ᱦᱮᱞᱳ᱾ ᱦᱮᱸ, ᱥᱟᱹᱨᱤ ᱫᱷᱚᱨᱚᱢ ᱡᱚᱦᱟᱨ ᱜᱚᱢᱠᱮ᱾ ᱦᱮᱸ, ᱥᱟᱹᱨᱤ ᱫᱷᱚᱨᱚᱢ, ᱥᱟᱹᱨᱤ ᱢᱚᱱᱮ ᱡᱚᱦᱟᱨ᱾ ᱦᱮᱸ? ᱠᱟᱥᱢᱤᱨ ᱠᱷᱚᱱ ᱤᱧ ᱞᱟᱹᱭ, ᱠᱟᱥᱢᱤᱨ ᱠᱷᱚᱱᱟᱜ᱾ ᱪᱮᱫ ᱪᱚ? ᱞᱟᱹᱭᱫᱟᱹᱧ ᱠᱟᱥᱢᱤᱨ ᱠᱷᱚᱱ ᱤᱧ ᱞᱟᱹᱭᱫᱟ ᱜᱚᱢᱠᱮ᱾ ᱠᱟᱥᱤ ᱠᱷᱚᱡ? ᱠᱟᱥᱢᱤᱨ ᱠᱷᱚᱱ᱾ ᱠᱟᱥᱢᱤᱨ ᱠᱷᱚᱱ CRPF ᱡᱚᱣᱟᱱ᱾ ᱟᱪᱪᱷᱟ, ᱟᱪᱪᱷᱟ, ᱴᱷᱤᱠ ᱜᱮᱭᱟ, ᱢᱟ ᱥᱟᱹᱨᱤ ᱫᱷᱚᱨᱚᱢ, ᱥᱟᱹᱨᱤ ᱢᱚᱱᱮ ᱡᱚᱦᱟᱨ᱾ ᱠᱟᱹᱴᱤᱡ ᱧᱩᱛᱩᱢ ᱠᱚ ᱞᱟᱹᱭ ᱛᱟᱞᱟᱝ ᱢᱮ᱾ ᱦᱮᱸ, ᱤᱧᱟᱹᱜ ᱧᱩᱛᱩᱢ ᱫᱚ ᱠᱟᱱᱟ ᱩᱡᱡᱚᱞ ᱥᱚᱨᱮᱱ᱾ ᱚ᱾ ᱟᱨ ᱟᱹᱛᱩ ᱫᱤᱥᱚᱢ ᱫᱚ ᱚᱱᱛᱮ ᱜᱮ? ᱵᱟᱝ, ᱵᱟᱝ, ᱤᱧ ᱫᱚ ᱦᱩᱜᱽᱞᱤ ᱰᱤᱥᱴᱨᱤᱠᱴ, ᱯᱚᱥᱪᱤᱢ ᱵᱟᱝᱜᱟᱞ ᱦᱩᱜᱽᱞᱤ ᱰᱤᱥᱴᱨᱤᱠᱴ, ᱢᱟᱨᱟᱝ ᱥᱚᱨᱥᱟ᱾ ᱚ᱾ ᱦᱮᱸ, ᱟᱫᱚ ᱛᱤᱱ ᱠᱷᱚᱡ ᱪᱚᱢ ᱯᱷᱳᱱᱮᱫ ᱛᱟᱦᱮᱱ, ᱟᱫᱚ ᱧᱤᱫᱟᱹ ᱠᱟᱱᱟ ᱛᱚ᱾ ᱵᱟᱝ, ᱯᱷᱳᱱ ᱟᱹᱰᱤ, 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 ᱟᱹᱰᱤ ᱵᱟᱨᱤᱧ ᱯᱷᱳᱱ ᱟᱠᱟᱫᱟ, ᱟᱫᱚ ᱵᱮᱥᱛᱚ ᱠᱟᱨᱚᱱ ᱛᱮ ᱵᱟᱢ ᱥᱟᱵ ᱠᱟᱫᱟ᱾ ᱦᱮᱸ, ᱟᱫᱚ ᱡᱟᱹᱯᱤᱫ ᱞᱤᱫᱟᱹᱧ, ᱵᱩᱡᱽ ᱫᱟ, ᱟᱨ ᱫᱟᱠᱟ ᱠᱚᱞᱮ ᱡᱚᱢ ᱵᱟᱲᱟ ᱠᱟᱫᱟ ᱦᱟᱱᱛᱮ ᱱᱟᱛᱮ᱾ ᱢᱤᱫᱴᱮᱱ ᱵᱟᱹᱵᱩ ᱚᱠᱚᱭ ᱪᱚᱠᱚ ᱢᱤᱛᱟᱹᱧ ᱠᱟᱱᱟ, ᱯᱷᱳᱱ ᱫᱟᱠᱚ᱾ ᱦᱮᱸ, ᱢᱟ, ᱟᱫᱚ ᱞᱟᱹᱭ᱾ ᱰᱤᱯᱷᱮᱱᱥ ᱨᱮ ᱢᱤᱱᱟᱹᱧᱟ, ᱵᱩᱡᱷᱟᱹᱣ ᱠᱮᱫᱟᱢ ᱛᱚ? ᱦᱮᱸ? ᱦᱮᱸ, ᱱᱚᱸᱰᱮ ᱦᱤᱡᱩᱜ ᱟᱹᱪᱩᱨᱚᱜ ᱠᱟᱱᱟ᱾ ᱰᱤᱯᱷᱮᱱᱥ ᱨᱮ ᱢᱤᱱᱟᱹᱧᱟ, CRPF᱾ ᱟᱪᱪᱷᱟ, ᱟᱪᱪᱷᱟ᱾ ᱵᱩᱡᱷᱟᱹᱣ ᱫᱟᱢ ᱥᱮ ᱵᱟᱝ ᱠᱟᱛᱷᱟ ᱟᱜᱮ ᱴᱷᱤᱠ ᱴᱷᱟᱠ ᱞᱟᱹᱭ ᱢᱮ᱾ ᱦᱮᱸ, ᱵᱩᱡᱷᱟᱹᱣ᱾ ᱟᱫᱚ ᱵᱟᱝ, ᱟᱢᱟᱜ, ᱤᱧ ᱫᱚ ᱠᱟᱥᱢᱤᱨ ᱨᱮ ᱢᱤᱱᱟᱹᱧᱟ, ᱟᱫᱚ ᱫᱚᱢᱮ ᱦᱳᱣᱟᱴᱥᱚᱯ ᱠᱚ, ᱚᱱᱟ ᱠᱚ, ᱯᱷᱮᱥᱵᱩᱠ ᱠᱚ, ᱛᱟᱨᱯᱚᱨᱮ ᱱᱚᱣᱟ ᱟᱢᱤᱧ ᱧᱮᱞ ᱜᱮᱭᱟ, ᱥᱟᱹᱨᱤ ᱫᱷᱚᱨᱚᱢ ᱱᱤᱭᱮ ᱟᱨᱠᱤ, ᱤᱧ ᱦᱚᱸ ᱥᱟᱹᱨᱤ ᱫᱷᱚᱨᱚᱢ ᱨᱤᱱᱤᱡ ᱜᱮ ᱠᱟᱹᱱᱟᱹᱧ ᱟᱨᱠᱤ, ᱦᱮᱸ᱾ ᱟᱪᱪᱷᱟ, ᱟᱪᱪᱷᱟ᱾ ᱦᱮᱸ, ᱟᱞᱮ ᱫᱚ ᱱᱚᱣᱟ ᱨᱟᱢᱜᱚᱲ ᱨᱮᱱ ᱠᱟᱱᱟᱞᱮ, ᱟᱫᱚ ᱚᱱᱮ ᱦᱩᱜᱽᱞᱤ ᱥᱮᱫ ᱨᱮ ᱯᱟᱹᱦᱤᱞ ᱡᱩᱜᱽ ᱨᱮ ᱟᱨᱠᱤ, ᱟᱞᱮ ᱨᱮᱱ ᱦᱩᱜᱽᱞᱤ ᱨᱮ᱾ ᱦᱮᱸ, ᱟᱪᱪᱷᱟ, ᱟᱪᱪᱷᱟ᱾ ᱦᱮᱞᱳ᱾ ᱦᱮᱸ, ᱦᱮᱸ, ᱦᱮᱸ᱾ ᱦᱮᱸ, ᱟᱫᱚ ᱟᱞᱮ ᱥᱟᱹᱨᱤ ᱫᱷᱚᱨᱚᱢ ᱨᱮ, ᱟᱫᱚ ᱟᱢᱟᱜ ᱠᱟᱛᱷᱟ ᱫᱚ ᱫᱚᱢᱮ ᱟᱸᱡᱚᱢ ᱜᱮᱭᱟ, ᱡᱚᱛᱚ ᱡᱟ ᱜᱮᱢ ᱞᱟᱹᱭ ᱜᱮᱭᱟ ᱟᱨᱠᱤ, ᱱᱤᱱᱟᱹᱜ ᱵᱷᱤᱰᱤᱭᱳ ᱩᱰᱩᱝ ᱠᱟᱛᱮ, ᱚᱱᱟ ᱦᱟᱡᱟᱨ ᱜᱚᱴᱟᱝ ᱵᱷᱤᱰᱤᱭᱳ ᱩᱰᱩᱝ ᱠᱟᱱᱟ, ᱟᱫᱚ ᱡᱚᱛᱚ ᱜᱮ ᱟᱸᱡᱚᱢ ᱛᱟᱢ ᱜᱮᱭᱟ ᱟᱨᱠᱤ, ᱟᱫᱚ ᱵᱷᱟᱜᱮᱧ ᱵᱩᱡᱷᱟᱹᱣ ᱜᱮᱭᱟ ᱟᱨᱠᱤ᱾ ᱡᱟᱨ ᱠᱟᱨᱚᱱ ᱛᱮ ᱟᱫᱚᱧ ᱯᱷᱳᱱ ᱠᱮᱫᱟ᱾ ᱦᱮᱸ᱾ ᱵᱟᱭᱨᱮ ᱰᱤᱭᱩᱴᱤ ᱢᱮᱱᱟᱭᱟ, ᱠᱟᱥᱢᱤᱨ ᱨᱮ ᱰᱤᱭᱩᱴᱤ ᱨᱮ ᱢᱮᱱᱟᱭᱟ, ᱛᱟᱦᱞᱮ ᱦᱟᱯᱮ ᱠᱟᱹᱴᱤᱡ ᱤᱧ ᱯᱷᱳᱱ ᱞᱮᱜᱮ᱾ ᱦᱮᱸ, ᱟᱫᱚ ᱠᱤᱥᱟᱹᱢᱩᱱᱤ ᱫᱚ ᱵᱚᱭᱮᱥ ᱫᱚ ᱯᱨᱟᱭ ᱢᱤᱫ ᱜᱮ, ᱤᱧ ᱦᱚᱸ 2003 ᱨᱮ ᱟᱨᱠᱤ ᱯᱷᱳᱨᱥ ᱨᱤᱧ ᱵᱚᱞᱚ ᱟᱠᱟᱱᱟ᱾ ᱦᱮᱸ᱾ ᱦᱮᱸ᱾ 78 ᱨᱮ, 78 ᱨᱮ ᱰᱮᱴ ᱚᱯᱷ ᱵᱟᱨᱛᱷ ᱠᱟᱱᱟ᱾ ᱟᱫᱚ ᱢᱚᱴᱟᱢᱩᱴᱤ ᱵᱚᱭᱮᱥ ᱫᱚ ᱯᱨᱟᱭ ᱠᱟᱪᱷᱟ ᱠᱟᱪᱷᱤ ᱜᱮ ᱟᱨᱠᱤ᱾ ᱟᱫᱚ ᱱᱤᱱᱟᱹᱜ ᱢᱟᱱᱮ ᱟᱢᱟᱜ ᱯᱚᱨᱤᱥᱨᱚᱢ ᱠᱚ ᱡᱚᱛᱚᱧ ᱵᱟᱲᱟᱭ ᱠᱟᱫᱟ ᱟᱨᱠᱤ, ᱟᱨ ᱱᱤᱱᱟᱹᱜ ᱮᱢ ᱞᱟᱹᱲᱦᱟᱹᱭ ᱠᱟᱱᱟ ᱟᱨᱠᱤ, ᱟᱹᱰᱤ ᱥᱟᱨᱦᱟᱣ ᱜᱮ᱾ ᱦᱮᱸ, ᱥᱟᱱᱟᱢ ᱠᱚᱜᱮ ᱥᱟᱨᱦᱟᱣ ᱜᱮ᱾ ᱟᱫᱚ ᱡᱤᱭᱚᱱ ᱜᱮ ᱱᱚᱝᱠᱟᱱ ᱜᱮ ᱛᱟᱵᱚᱱᱟ ᱛᱚ, ᱟᱯᱮ ᱡᱮᱢᱚᱱ ᱚᱱᱟ ᱰᱤᱯᱟᱨᱴᱢᱮᱱᱴ ᱯᱮ ᱞᱟᱹᱲᱦᱟᱹᱭ ᱠᱟᱱᱟ᱾ ᱟᱹᱰᱤ ᱥᱟᱨᱦᱟᱣ ᱜᱮ᱾ ᱟᱹᱰᱤ ᱨᱟᱹᱥᱠᱟᱹ ᱵᱩᱡᱷᱟᱹᱜ ᱜᱮᱭᱟ ᱟᱨᱠᱤ, ᱱᱚᱜᱼᱚᱭ ᱡᱮ ᱟᱢ ᱢᱟᱱᱮ ᱚᱱᱩᱯᱨᱮᱨᱚᱱᱟ ᱞᱟᱹᱭ ᱜᱟᱱᱚᱜᱼᱟ, ᱱᱩᱱᱟᱹᱜ ᱟᱨᱠᱤ ᱨᱟᱥᱛᱟ ᱰᱟᱦᱟᱨᱮᱢ ᱩᱫᱩᱜ ᱟᱞᱮ ᱠᱟᱱᱟ, ᱥᱮ ᱱᱚᱜᱼᱚᱭ ᱤᱭᱟᱹ ᱤᱫᱤᱭᱮᱫᱟ ᱟᱨᱠᱤ, ᱟᱞᱮᱢ ᱟᱹᱭᱩᱨᱮᱫ ᱞᱮᱭᱟ, ᱵᱷᱟᱜᱮ ᱵᱩᱡᱷᱟᱹᱜ ᱜᱮᱭᱟ ᱟᱨᱠᱤ᱾ ᱱᱚᱜᱼᱚᱭ ᱡᱮ ᱮᱠᱞᱟ ᱛᱮᱜᱮ ᱢᱚᱴᱟᱢᱩᱴᱤᱢ ᱞᱟᱹᱲᱦᱟᱹᱭ ᱠᱟᱱᱟ, ᱟᱹᱰᱤ ᱟᱢᱫᱟ ᱜᱮ ᱡᱟ ᱵᱟᱲᱟᱭ ᱜᱟᱱᱚᱜ ᱠᱟᱱᱟ ᱤᱧᱟᱹᱜ ᱟᱨᱠᱤ ᱫᱤᱥ ᱦᱩᱫᱤᱥ ᱛᱮ᱾ ᱦᱮᱸ, ᱟᱫᱚ ᱡᱟᱠ, ᱟᱯᱮ ᱫᱤᱥᱚᱢ ᱦᱚᱲ ᱦᱚᱸ ᱡᱚᱛᱚ ᱵᱟᱝ ᱨᱮᱦᱚᱸ ᱜᱚᱲᱚ ᱫᱚ ᱢᱮᱱᱟᱜ ᱵᱚᱱ ᱜᱮᱭᱟ ᱡᱚᱛᱚ ᱞᱮᱠᱟ ᱛᱮᱜᱮ᱾ ᱟᱨᱮ ᱜᱚᱲᱚ, ᱟᱵᱚ ᱳᱭᱮᱥᱴ ᱵᱮᱝᱜᱚᱞ, ᱤᱧ ᱫᱚ ᱦᱩᱜᱽᱞᱤ ᱨᱤᱱᱤᱡ ᱠᱟᱹᱱᱟᱹᱧ ᱛᱚ, ᱦᱩᱜᱽᱞᱤ ᱯᱟᱺᱰᱩᱣᱟᱹ᱾ ᱦᱮᱸ, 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 ᱦᱮᱸ᱾ ᱚᱱᱟ ᱫᱷᱟᱨᱟ ᱨᱤᱱᱤᱡ ᱠᱟᱹᱱᱟᱹᱧ᱾ ᱦᱮᱸ, ᱦᱮᱸ, ᱦᱮᱸ᱾ ᱟᱫᱚ ᱱᱚᱜᱼᱚᱭ ᱡᱮ ᱢᱚᱴᱟᱢᱩᱴᱤ ᱵᱷᱟᱜᱮ ᱜᱮ ᱟᱹᱭᱩᱨ ᱨᱟᱥᱛᱟ ᱢᱟ ᱟᱨᱠᱤ ᱟᱹᱰᱤ ᱯᱟᱹᱦᱤᱞ ᱠᱷᱚᱱ ᱜᱮᱢ ᱛᱮᱭᱟᱨ ᱠᱟᱫᱟ ᱟᱨᱠᱤ, 90 ᱥᱟᱞ ᱠᱷᱚᱱᱟᱜ ᱢᱚᱴᱟᱢᱩᱴᱤ ᱢᱟᱱᱮ ᱟᱹᱭᱩᱨ ᱤᱫᱤᱭᱮᱫ ᱞᱮᱭᱟ ᱥᱮ ᱟᱢ ᱦᱚᱸ᱾ ᱤᱧ ᱫᱚ 2000 ᱦᱮᱸ, ᱢᱟ ᱞᱟᱹᱭ ᱢᱮ᱾ ᱞᱟᱹᱭᱫᱟᱹᱧ ᱟᱢ ᱫᱚ ᱥᱠᱩᱞ ᱢᱟᱥᱴᱟᱨᱤ ᱠᱟᱱᱟᱢ, ᱤᱧ ᱫᱚᱧ ᱵᱟᱲᱟᱭᱟ᱾ ᱯᱨᱟᱭᱢᱟᱨᱤ ᱢᱟᱥᱴᱟᱨ ᱠᱟᱱᱟᱢ᱾ ᱦᱮᱸ, ᱦᱮᱸ, ᱦᱮᱸ᱾ ᱟᱨ ᱚᱠᱟᱴᱟᱜ ᱰᱤᱯᱞᱚᱭ ᱚᱠᱟ ᱥᱟᱞ ᱦᱩᱭ ᱠᱟᱱ ᱛᱟᱢᱟ? ᱤᱭᱟᱹ ᱠᱟᱱᱟᱢ, ᱢᱟᱥᱴᱟᱨᱤ ᱠᱟᱱᱟᱢ? ᱤᱧ ᱫᱚ ᱫᱩᱥᱨᱟᱹ 2010 ᱨᱤᱧ ᱡᱚᱭᱮᱱ ᱠᱟᱫᱟ᱾ ᱟᱪᱪᱷᱟ, 2010 ᱨᱮ, ᱤᱧ ᱫᱚ 2003 ᱨᱮ ᱯᱷᱳᱨᱥ ᱤᱧ ᱡᱚᱭᱮᱱ ᱠᱟᱫᱟ᱾ ᱚ, ᱟᱞᱮ ᱫᱚ 2006 ᱥᱟᱞ ᱨᱮ ᱩᱱᱠᱩ ᱟᱫᱚ ᱟᱠᱚ ᱯᱤᱰᱤ ᱴᱟᱭ ᱠᱚ ᱠᱮᱥ ᱵᱟᱲᱟ ᱠᱮᱫᱟ, ᱦᱮᱝᱜᱤᱝ ᱛᱟᱦᱮᱱ ᱛᱟᱞᱮᱭᱟ᱾ ᱦᱮᱸ, ᱛᱚ ᱳᱭᱮᱥᱴ ᱵᱮᱝᱜᱚᱞ ᱫᱚ ᱟᱹᱰᱤ ᱜᱮ ᱰᱟᱢᱟᱰᱳᱞ ᱜᱮᱛᱚ᱾ ᱦᱮᱸ, ᱦᱮᱸ, ᱦᱮᱸ᱾ ᱡᱟᱦᱟᱸ ᱫᱚ ᱫᱤᱱᱟᱹᱢ ᱫᱤᱱ ᱜᱤᱧ ᱢᱚᱱᱮ ᱜᱮᱭᱟ ᱡᱮ ᱜᱚᱢᱠᱮ ᱴᱷᱮᱱ ᱠᱟᱹᱴᱤᱡ ᱤᱧ ᱯᱷᱳᱱᱟ, ᱠᱟᱹᱴᱤᱡ ᱫᱤᱥ ᱦᱩᱫᱤᱥ ᱵᱟᱲᱟᱭ ᱦᱩᱭᱩᱜᱼᱟ᱾ ᱟᱫᱚ ᱵᱟᱲᱟᱭ ᱜᱤᱭᱟᱹᱧ ᱠᱤᱪᱷᱩ ᱥᱟᱹᱨᱤ ᱫᱷᱚᱨᱚᱢ ᱨᱮᱱᱟᱜ ᱫᱚ ᱡᱚᱛᱚ ᱠᱤᱪᱷᱩ ᱢᱟᱱᱮ ᱤᱧ ᱫᱚ ᱥᱟᱹᱨᱤ ᱫᱷᱚᱨᱚᱢ ᱥᱟᱯᱳর্ᱴᱟᱨ, ᱟᱨ ᱫᱚᱢᱮ ᱟᱢ ᱱᱚᱣᱟ ᱥᱟᱨᱱᱟ ᱫᱷᱚᱨᱚᱢ ᱟᱨ ᱱᱩᱠᱩ ᱵᱤᱫᱤᱱ ᱫᱷᱚᱨᱚᱢ ᱟᱨ ᱢᱩᱨᱩ ᱫᱷᱚᱨᱚᱢ ᱠᱚ ᱢᱮᱱᱟᱜ ᱠᱚᱣᱟ᱾ ᱤᱧ ᱦᱚᱸ ᱫᱚ ᱩᱱᱠᱩ ᱫᱚ ᱫᱚᱢᱮ ᱵᱤᱨᱳᱫᱷᱤ ᱜᱮᱭᱟ, ᱦᱮᱸ ᱥᱮ? ᱦᱮᱸ, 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 ᱦᱮᱸ᱾ ᱦᱮᱸ, ᱟᱫᱚ ᱟᱫᱚ ᱤᱧᱟᱹᱜ ᱠᱟᱛᱷᱟ ᱦᱩᱭᱩᱜ ᱠᱟᱱᱟ, ᱟᱢᱟᱜ ᱢᱟᱱᱮ ᱨᱮᱦᱮᱫ ᱪᱮᱫᱟᱜ ᱮᱢ ᱟᱫᱟ? ᱤᱧᱟᱹᱜ ᱠᱟᱛᱷᱟ ᱫᱚ ᱱᱚᱣᱟ᱾ ᱦᱮᱸ, ᱟᱨ ᱱᱩᱠᱩ ᱫᱚ ᱨᱮᱦᱮᱫ ᱠᱚ ᱟᱫ ᱠᱟᱫᱟ, ᱟᱫᱚ ᱮᱴᱟᱜ ᱦᱚᱲᱟᱜ ᱚᱨᱥᱚᱝ ᱛᱮᱠᱚ ᱚᱨᱥᱚᱝ ᱠᱟᱱᱟ, ᱩᱱᱠᱩ ᱥᱮᱫ ᱠᱚ ᱜᱚᱦᱚᱲ ᱪᱟᱞᱟᱜ ᱠᱟᱱᱟ᱾ ᱦᱮᱸ, ᱦᱮᱸ, ᱦᱮᱸ᱾ ᱟᱫᱚ ᱤᱧ ᱫᱚᱧ, ᱢᱟᱱᱮ, ᱠᱟᱛᱷᱟ ᱦᱩᱭᱩᱜ ᱠᱟᱱᱟ ᱡᱮ ᱤᱧ ᱟᱫ ᱠᱟᱫᱟ ᱴᱷᱤᱠ ᱜᱮᱭᱟ, ᱤᱧ ᱢᱚᱱᱮ ᱢᱮ ᱟᱫ ᱠᱟᱹᱧ ᱴᱷᱤᱠ ᱜᱮᱭᱟ, ᱟᱫ ᱠᱟᱫᱟ ᱡᱚᱠᱷᱚᱱᱤᱧ ᱵᱟᱲᱟᱭ ᱧᱟᱢ ᱠᱟᱫᱟ ᱤᱧ ᱫᱚᱧ ᱨᱩᱣᱟᱹᱲ ᱦᱤᱡᱩᱜᱼᱟ ᱛᱚ, ᱟᱫᱚ ᱩᱱᱠᱩᱣᱟᱜ ᱚᱨᱥᱚᱝ ᱛᱮ ᱪᱮᱫᱟᱜ ᱤᱧ ᱚᱨᱥᱚᱝ? ᱦᱮᱸ, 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 ᱦᱮᱸ᱾ ᱦᱮᱸ ᱥᱮ ᱵᱟᱝ? ᱦᱮᱸ, ᱦᱮᱸ, ᱦᱮᱸ᱾ ᱟᱫᱚ ᱠᱷᱨᱤᱥᱴᱟᱱ ᱫᱷᱚᱨᱚᱢ ᱠᱚ ᱚᱱᱠᱟ ᱠᱟᱱᱟ, ᱱᱩᱠᱩ ᱢᱟᱱᱮ ᱵᱤᱫᱤᱱ ᱫᱷᱚᱨᱚᱢ ᱠᱚ ᱚᱱᱠᱟ ᱠᱟᱱᱟ, ᱥᱟᱨᱱᱟ ᱫᱷᱚᱨᱚᱢ ᱠᱚ ᱚᱱᱠᱟ ᱠᱟᱱᱟ᱾ ᱦᱮᱸ, ᱦᱮᱸ᱾ ᱟᱫᱚ ᱚᱱᱟ ᱡᱟᱦᱟᱸᱢ ᱞᱟᱹᱭ ᱠᱮᱫᱟ, ᱚᱱᱟ ᱫᱚ ᱮᱠᱫᱚᱢ, ᱢᱟᱱᱮ, ᱪᱮᱫ ᱤᱧ ᱢᱮᱱᱟ, ᱮᱠᱫᱚᱢ ᱥᱟᱹᱨᱤ ᱪᱷᱟᱲᱟ ᱮᱲᱮ ᱜᱮ ᱵᱟᱹᱱᱩᱜᱼᱟ᱾ ᱢᱟᱱᱮ, ᱱᱩᱠᱩ ᱦᱚᱭ ᱱᱤᱡᱮᱨᱟᱜ ᱚᱥᱛᱤᱛᱛᱚ ᱜᱮ ᱟᱫ ᱪᱟᱵᱟ ᱟᱠᱟᱫᱟ ᱠᱚ, ᱮᱵᱚᱝ ᱡᱮ ᱟᱫ ᱟᱠᱟᱱᱟ, ᱚᱱᱟ ᱦᱚᱸ ᱵᱟᱭ ᱵᱟᱲᱟᱭᱟ ᱡᱮ ᱤᱧ ᱟᱫ ᱩᱛᱟᱹᱨ ᱟᱠᱟᱱᱟᱹᱧ᱾ ᱦᱮᱸ, ᱡᱟᱨ ᱡᱚᱱᱱᱮ ᱛᱚ ᱚᱱᱠᱟ ᱠᱚ ᱯᱟᱜᱚᱞ ᱞᱮᱠᱟ ᱠᱚ ᱵᱚᱠᱟᱜ ᱠᱟᱱᱟ ᱠᱚ᱾ ᱦᱮᱸ, ᱩᱱᱠᱩ ᱯᱟᱜᱚᱞ ᱠᱟᱱᱟ ᱠᱚ, ᱪᱮᱛᱟ ᱯᱟᱞᱚᱱ ᱢᱮ, ᱮᱴᱟᱜ ᱦᱚᱲ ᱚᱨᱥᱚᱝ ᱛᱮ ᱟᱠᱚ ᱠᱚ ᱜᱚᱦᱚᱲ ᱨᱟᱠᱟᱵ ᱠᱚ ᱦᱩᱭᱩᱜ ᱛᱮ ᱩᱱᱠᱩᱣᱟᱜ ᱟᱹᱭᱩᱨ ᱛᱮᱠᱚ ᱟᱹᱭᱩᱨᱚᱜ ᱠᱟᱱᱟ, ᱱᱚᱜᱼᱚ ᱱᱚᱝᱠᱟ᱾ ᱦᱮᱸ, ᱦᱮᱸ, ᱦᱮᱸ᱾ ᱟᱫᱚ ᱱᱤᱛᱚᱜ ᱜᱚᱝᱠᱮ, ᱫᱚᱢᱮ ᱜᱮ ᱵᱷᱟᱜᱮᱧ ᱵᱩᱡᱷᱟᱹᱣ ᱠᱮᱫᱟ᱾ ᱵᱩᱡᱷᱟᱹᱣ ᱠᱮᱫᱟ, ᱤᱧ ᱚᱠᱟ ᱨᱮ ᱢᱤᱱᱟᱹᱧ ᱵᱩᱡᱷᱟᱹᱣ ᱠᱮᱫᱟ, ᱤᱧ ᱠᱟᱥᱢᱤᱨ ᱨᱮ ᱢᱤᱱᱟᱹᱧᱟ, ᱵᱩᱡᱷᱟᱹᱣ ᱠᱮᱫᱟ? ᱦᱮᱸ, ᱦᱮᱸ, ᱦᱮᱸ᱾ ᱤᱧ ᱫᱚ CRPF ᱨᱮ ᱢᱤᱱᱟᱹᱧᱟ, ᱠᱟᱥᱢᱤᱨ ᱨᱮ᱾ ᱦᱮᱸ, ᱦᱮᱸ᱾ ᱟᱨ ᱫᱚᱢᱮ ᱜᱮ ᱟᱢᱟᱜ ᱟᱸᱡᱚᱢ ᱜᱮᱭᱟ᱾ ᱟᱫᱚ ᱵᱷᱟᱜᱮᱧ ᱵᱩᱡᱷᱟᱹᱣ ᱠᱮᱫᱟ᱾ ᱟᱨ ᱫᱚᱢᱮ ᱮᱠᱞᱟ ᱛᱮᱜᱮᱢ ᱞᱟᱹᱲᱦᱟᱹᱭ ᱠᱟᱱᱟ᱾ ᱟᱨ ᱮᱛᱚ CRP, ᱢᱟᱱᱮ ᱥᱟᱹᱨᱤ ᱫᱷᱚᱨᱚᱢ ᱮᱢ ᱞᱟᱹᱲᱦᱟᱹᱭ ᱠᱟᱱᱟ ᱥᱟᱹᱨᱤ ᱜᱮ᱾ ᱟᱨᱠᱤ ᱟᱹᱰᱤ ᱦᱟᱦᱟᱲᱟᱜ ᱜᱮ, ᱟᱨ ᱢᱟᱱᱮ ᱟᱹᱰᱤ ᱟᱢᱟᱜ ᱢᱮᱱᱟᱜ ᱠᱚᱣᱟ, ᱟᱢᱟᱜ ᱟᱹᱭᱩᱨ ᱨᱮ ᱫᱚᱢᱮ ᱢᱮᱱᱟᱜ ᱠᱚᱣᱟ, ᱟᱨ ᱟᱢᱟᱜ ᱥᱟᱨᱦᱟᱣ ᱨᱮ, ᱟᱢᱟᱜ ᱟᱹᱭᱩᱨ ᱰᱟᱦᱟᱨ ᱨᱮ ᱢᱮᱱᱟᱜ ᱠᱚᱣᱟ, ᱟᱹᱰᱤ ᱦᱚᱲ ᱵᱟᱝ ᱠᱚ ᱞᱟᱹᱭ᱾ ᱤᱧ ᱫᱚ ᱟᱹᱰᱤ ᱫᱤᱱ ᱠᱷᱚᱱᱟᱜ ᱤᱧ ᱱᱚᱝᱠᱟᱧ ᱢᱚᱱᱮ ᱜᱮᱭᱟ ᱡᱮ ᱠᱟᱹᱴᱤᱡ ᱤᱧ ᱵᱤᱠᱨᱚᱢ ᱫᱟᱫᱟᱧ ᱯᱷᱳᱱ ᱟᱭᱟ, ᱦᱮᱸ, ᱟᱫᱚ ᱵᱟᱝ ᱯᱷᱳᱱ ᱵᱟᱲᱟ ᱦᱩᱭ ᱠᱟᱱᱟ, ᱟᱹᱰᱤ ᱫᱤᱱ ᱠᱷᱚᱱᱟᱜ ᱜᱮᱧ ᱜᱮᱭᱟ, ᱵᱟᱨ ᱯᱮ ᱦᱮᱸ, ᱤᱧ ᱯᱟᱦᱴᱟ ᱥᱮᱱ ᱠᱷᱚᱱᱟᱜ ᱡᱟᱦᱟᱸ ᱛᱤᱱᱟᱹᱜ ᱟᱯᱮ ᱚᱰᱤᱭᱮᱱᱥ ᱠᱚ ᱵᱷᱤᱡᱩᱣᱟᱞ ᱠᱚ ᱢᱮᱱᱟᱜ ᱯᱮᱭᱟ, ᱥᱟᱱᱟᱢ ᱠᱚᱜᱮ ᱟᱹᱰᱤ ᱟᱹᱰᱤ ᱥᱟᱹᱨᱤ ᱫᱷᱚᱨᱚᱢ ᱥᱟᱹᱨᱤ ᱢᱟᱱᱚᱛ ᱟᱨ ᱡᱚᱦᱟᱨ ᱟᱨ ᱥᱟᱨᱦᱟᱣ ᱜᱮ᱾ ᱱᱚᱜᱼᱚᱭ ᱡᱮ ᱟᱯᱮ ᱦᱚᱸ ᱡᱮ ᱱᱚᱣᱟ ᱯᱮ, ᱱᱚᱜᱼᱚᱭ ᱡᱮ ᱱᱤᱛᱚᱜ ᱢᱤᱫᱴᱮᱱ ᱰᱤᱯᱟᱨᱴᱢᱮᱱᱴ ᱨᱮ ᱛᱟᱦᱮᱸ ᱠᱟᱛᱮ ᱱᱚᱜᱼᱚᱭ ᱡᱮ ᱱᱤᱛᱚᱜ ᱧᱤᱫᱟᱹ ᱨᱮᱦᱚᱸ ᱡᱮ ᱟᱢ ᱨᱟᱹᱥᱠᱟᱹ ᱥᱟᱞᱟᱜ ᱱᱚᱣᱟ ᱡᱮᱢ ᱟᱛᱟᱝ ᱫᱟᱨᱟᱢ ᱠᱟᱫᱟ, ᱟᱨ ᱛᱤᱱᱟᱹᱜ ᱫᱤᱱ ᱠᱷᱚᱱ ᱢᱤᱫᱴᱮᱱ ᱱᱚᱣᱟ ᱥᱟᱹᱨᱤ ᱨᱮᱢ ᱨᱚᱯᱚᱲ ᱜᱟᱯᱟᱞ ᱢᱟᱨᱟᱣ ᱞᱟᱹᱜᱤᱫ, ᱱᱚᱣᱟ ᱥᱟᱹᱨᱤ ᱛᱚᱢ ᱧᱮᱞᱮᱫ ᱜᱮᱭᱟ, ᱥᱟᱹᱨᱤᱭᱟᱜ ᱜᱮ ᱥᱟᱹᱨᱤ ᱫᱚ᱾ ᱦᱮᱸ, ᱥᱟᱹᱨᱤ ᱨᱮᱫᱚ ᱦᱮᱸᱪᱚᱝ ᱵᱟᱝᱪᱚᱝ, ᱮᱲᱮ ᱛᱮᱫ ᱜᱮ ᱵᱟᱹᱱᱩᱜᱼᱟ, ᱥᱟᱹᱨᱤ ᱛᱮᱫ ᱜᱮ ᱢᱮᱱᱟᱜᱼᱟ᱾ ᱛᱮᱦᱮᱧ ᱟᱵᱚ ᱥᱟᱹᱨᱤᱭᱟᱜ ᱵᱚᱱ ᱮᱲᱮ ᱠᱟᱜ ᱛᱮᱜᱮ ᱛᱚ ᱟᱵᱚ ᱮᱲᱮ ᱥᱮᱫ ᱵᱚᱱ ᱪᱟᱞᱟᱣ ᱠᱟᱱᱟ᱾ ᱮᱠᱫᱚᱢ᱾ ᱟᱫᱚ ᱱᱚᱣᱟ ᱠᱚᱜᱮ ᱤᱧᱟᱹᱜ ᱪᱷᱟᱛᱨᱚ ᱡᱤᱵᱚᱱ ᱠᱷᱚᱱ ᱩᱱ ᱥᱚᱢᱚᱭ ᱠᱩᱠᱢᱩ ᱛᱟᱦᱮᱸ ᱞᱮᱱ ᱛᱤᱧᱟᱹ, ᱡᱤᱣᱮᱫ ᱛᱮᱜᱮᱧ, ᱵᱮᱸᱜᱮᱫ ᱛᱮᱜᱮᱧ ᱠᱩᱠᱢᱩ ᱞᱮᱫᱟ ᱡᱮ ᱛᱮᱦᱮᱧ ᱦᱚᱭᱛᱳ ᱮᱠᱫᱚᱢ, ᱮᱠᱫᱚᱢ᱾ ᱤᱧᱤᱧ ᱫᱷᱩᱨᱟᱹᱣ ᱠᱟᱱᱟ 1985 ᱥᱟᱞ ᱠᱷᱚᱱ ᱱᱚᱣᱟ ᱨᱤᱥᱟᱨᱪ᱾ ᱟᱫᱚ ᱵᱟᱲᱟᱭ, ᱱᱚᱝᱠᱟ ᱜᱮ, ᱵᱟᱲᱟᱭ ᱠᱟᱹᱫᱟᱹᱧ, ᱡᱚᱛᱚᱧ ᱟᱸᱡᱚᱢ ᱠᱟᱜ ᱛᱟᱢᱟ, ᱡᱚᱛᱚᱧ ᱟᱸᱡᱚᱢ ᱠᱟᱜ ᱛᱟᱢᱟ᱾ ᱵᱟᱠᱚ ᱵᱩᱡᱟ ᱟᱹᱛᱩ ᱚᱲᱟᱜ ᱨᱮᱦᱚᱸ ᱱᱚᱝᱠᱟ, ᱪᱷᱟᱛᱨᱚ ᱡᱤᱵᱚᱱ ᱠᱷᱚᱱ ᱚᱞᱚᱜ ᱯᱟᱲᱦᱟᱣ ᱨᱮᱦᱚᱸ ᱟᱹᱛᱩ ᱚᱲᱟᱜ ᱨᱮᱱ ᱜᱤᱫᱽᱨᱟᱹ ᱠᱚ ᱰᱟᱨᱦᱟᱣ ᱦᱩᱭ ᱞᱮᱱᱟ᱾ ᱵᱟᱝ, ᱵᱟᱝᱠᱚ ᱞᱟᱦᱟ ᱞᱮᱱᱟ ᱠᱚ ᱟᱨ ᱪᱮᱫ᱾ ᱟᱫᱚ ᱱᱤᱛᱚᱜ ᱡᱚᱛᱚ ᱡᱟᱭᱜᱟ ᱨᱮ ᱵᱩᱡᱷᱟᱹᱣ ᱠᱮᱫᱟᱢ ᱜᱚᱢᱠᱮ, ᱡᱚᱛᱚ ᱡᱟᱭᱜᱟ ᱨᱮᱜᱮ, ᱢᱟᱱᱮ ᱟᱞᱮ ᱦᱩᱜᱽᱞᱤ ᱨᱮᱦᱚᱸ ᱴᱳᱴᱟᱞ ᱜᱮ ᱥᱟᱹᱨᱤ ᱫᱷᱚᱨᱚᱢ ᱨᱮ, ᱵᱩᱡᱷᱟᱹᱣ ᱠᱮᱫᱟᱢ? ᱦᱮᱸ, ᱦᱮᱸ, ᱦᱮᱸ᱾ ᱡᱚᱛᱚ ᱜᱮ ᱥᱟᱹᱨᱤ ᱫᱷᱚᱨᱚᱢ ᱨᱮ, ᱢᱟᱱᱮ ᱥᱚᱢᱟᱡᱽ ᱠᱤᱪᱷᱩ ᱜᱚᱢᱠᱮ ᱛᱟᱞᱮ ᱟᱹᱣᱨᱤ ᱧᱟᱯᱟᱢᱟ, ᱩᱱᱤ ᱴᱷᱮᱱ ᱧᱟᱯᱟᱢᱟ, ᱵᱩᱡᱷᱟᱹᱣ ᱠᱮᱫᱟᱢ? ᱦᱮᱸ, ᱦᱮᱸ, ᱦᱮᱸ᱾ ᱟᱨ ᱥᱚᱢᱟᱡᱽ ᱠᱤᱪᱷᱩ ᱟᱞᱮ ᱫᱚ, ᱤᱧ ᱫᱚ ᱦᱩᱜᱽᱞᱤ ᱨᱮ ᱢᱮᱱᱟᱹᱧᱟ ᱛᱚ, ᱢᱟᱱᱮ ᱦᱩᱜᱽᱞᱤ, ᱩᱱᱤ ᱥᱚᱢᱟᱡᱽ ᱠᱤᱪᱷᱩ ᱜᱚᱢᱠᱮ ᱛᱚ ᱦᱩᱜᱽᱞᱤ ᱨᱮᱜᱮ᱾ ᱟᱫᱚ ᱠᱷᱩᱵ ᱮᱠᱴᱟ ᱰᱤᱥᱴᱮᱱᱥ ᱫᱚ ᱵᱟᱹᱱᱩᱜ, ᱥᱚᱢᱟᱡᱽ ᱠᱤᱪᱷᱩ ᱜᱚᱢᱠᱮ ᱡᱟᱦᱟᱸ, ᱛᱟᱨᱯᱚᱨᱮ ᱥᱳᱫ ᱜᱚᱢᱠᱮ ᱠᱟᱪᱷᱟ ᱠᱟᱪᱷᱤ ᱜᱮ᱾ ᱟᱫᱚ ᱵᱟᱝ ᱪᱟᱞᱟᱣ ᱤᱧ ᱫᱚᱢᱮ ᱢᱟᱱᱮ ᱟᱥᱟ ᱢᱮᱱᱟᱜᱼᱟ ᱡᱮ ᱜᱚᱢᱠᱮ ᱠᱚ ᱛᱩᱞᱩᱡ ᱜᱟᱞᱢᱟᱨᱟᱣ ᱦᱩᱭᱩᱜᱼᱟ, ᱱᱚᱣᱟ ᱠᱚ ᱱᱤᱭᱮ ᱧᱟᱯᱟᱢ ᱦᱩᱭᱩᱜᱼᱟ, ᱥᱟᱹᱨᱤ ᱫᱷᱚᱨᱚᱢ ᱱᱤᱭᱮ ᱯᱨᱚᱪᱟᱨ ᱯᱨᱚᱥᱟᱨ ᱦᱩᱭᱩᱜᱼᱟ, ᱚᱱᱟ ᱠᱚ ᱫᱚᱢᱮ ᱟᱥᱟ ᱢᱮᱱᱟᱜᱼᱟ, ᱟᱹᱰᱤ ᱢᱟᱱᱮ ᱞᱟᱦᱟ ᱠᱷᱚᱱᱟᱜ ᱜᱮ ᱟᱨᱠᱤ᱾ ᱦᱮᱸ, ᱟᱫᱚ ᱟᱹᱰᱤ ᱫᱤᱱ ᱠᱷᱚᱱᱟᱜ ᱜᱮ᱾ ᱦᱮᱸ, ᱢᱟᱱᱮ ᱦᱮᱸ, ᱟᱫᱚ ᱛᱟᱦᱚᱞᱮ ᱠᱷᱟᱱ 2006 ᱥᱟᱞ ᱨᱮ ᱥᱤᱞᱫᱟᱹ ᱪᱚᱱᱫᱨᱚᱥᱮᱠᱷᱚᱨ ᱢᱚᱦᱟᱵᱤᱫᱽᱫᱟᱞᱚᱭ 73 ᱡᱚᱱ, ᱩᱱᱠᱩ ᱟᱞᱮ ᱥᱤᱞᱫᱟᱹ ᱠᱚᱞᱮᱡᱽ ᱨᱮᱱ ᱜᱤᱫᱽᱨᱟᱹ ᱠᱚ ᱟᱛᱮ ᱱᱚᱣᱟ ᱥᱟᱹᱨᱤ ᱫᱷᱚᱨᱚᱢ ᱠᱩᱵᱨᱟᱹ ᱜᱩᱨᱩ ᱴᱷᱟᱹᱠᱩᱨ ᱥᱮᱵᱟ ᱟᱥᱨᱚᱢ ᱤᱧ ᱵᱮᱱᱟᱣ ᱠᱮᱫᱟ᱾ ᱛᱟᱦᱚᱞᱮ ᱚᱱᱟ ᱠᱷᱚᱱ ᱦᱮᱸ, ᱚᱱᱟ ᱠᱚ ᱡᱚᱛᱚ ᱜᱮ ᱟᱸᱡᱚᱢ ᱠᱟᱫᱟ, ᱡᱚᱛᱚ ᱚᱱᱟ ᱠᱚ ᱟᱸᱡᱚᱢ ᱠᱟᱫᱟ᱾ ᱨᱳᱡᱽᱜᱟᱨ ᱦᱚᱸ ᱨᱳᱡᱽᱜᱟᱨ ᱦᱩᱭᱩᱜᱼᱟ, ᱟᱨ ᱥᱟᱹᱨᱤ ᱫᱷᱚᱨᱚᱢ ᱚᱸᱰᱮᱢ ᱫᱩᱲᱩᱵ ᱠᱟᱱᱟ, ᱚᱸᱰᱮ ᱦᱚᱸ ᱟᱥᱟᱱᱥᱳᱞ ᱨᱮᱢ ᱫᱩᱲᱩᱵ ᱠᱟᱱᱟ, ᱠᱳᱞᱠᱟᱛᱟ ᱨᱮ, ᱦᱮᱸ, ᱛᱟᱨᱯᱚᱨᱮ ᱱᱚᱜᱼᱚᱭ ᱟᱞᱮ ᱦᱩᱜᱽᱞᱤ ᱛᱟᱞᱟ ᱠᱚᱲᱟ ᱨᱮᱱᱟᱜ ᱵᱟᱨ ᱵᱟᱨ ᱠᱟᱛᱷᱟᱢ ᱞᱟᱹᱭ ᱠᱮᱫᱟ, ᱦᱩᱜᱽᱞᱤ ᱛᱟᱞᱟ ᱠᱚᱲᱟ ᱨᱮᱱᱟᱜ᱾ ᱦᱮᱸ, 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 ᱦᱮᱸ᱾ ᱱᱤᱛᱭᱟᱱᱚᱱᱫᱚ ᱩᱱ ᱥᱚᱢᱚᱭ ᱟᱨᱠᱤ, ᱱᱚᱣᱟ, ᱢᱟᱱᱮ, ᱱᱚᱣᱟ ᱤᱭᱟᱹ ᱫᱷᱚᱨᱚᱢᱮ ᱯᱨᱚᱪᱟᱨ ᱠᱮᱫ ᱵᱚᱱᱟ, ᱪᱮᱫ ᱠᱚ ᱞᱟᱹᱭᱟ? ᱥᱟᱨᱱᱟ ᱫᱷᱚᱨᱚᱢ, ᱥᱟᱨᱱᱟ ᱫᱷᱚᱨᱚᱢ, ᱟᱹᱫᱤᱵᱟᱹᱥᱤ ᱫᱷᱚᱨᱚᱢ᱾ ᱦᱮᱸ, ᱟᱹᱫᱤᱵᱟᱹᱥᱤ ᱫᱷᱚᱨᱚᱢ ᱵᱚᱞᱚᱠ ᱮ ᱯᱨᱚᱪᱟᱨ ᱠᱟᱫᱟ᱾ ᱩᱱᱤ ᱫᱚ ᱚᱞᱚᱜ ᱯᱟᱲᱦᱟᱣ ᱠᱟᱱᱟ, ᱴᱷᱤᱠ ᱜᱮᱭᱟ, ᱚᱞᱚᱜ ᱯᱟᱲᱦᱟᱣ ᱞᱮᱠᱷᱟᱱ ᱜᱮ ᱟᱢ ᱡᱚᱛᱚ ᱠᱤᱪᱷᱩ ᱜᱮᱢ ᱵᱟᱲᱟᱭᱟ, ᱚᱱᱠᱟ ᱫᱚ ᱪᱮᱫ ᱦᱚᱸ ᱵᱟᱝ᱾ ᱦᱮᱸ ᱥᱮ ᱵᱟᱝ? ᱫᱷᱚᱨᱚᱢ ᱫᱚ ᱢᱤᱫᱴᱟᱝ ᱢᱩᱨᱠᱷᱚ ᱦᱚᱲ ᱦᱚᱸ ᱫᱷᱚᱨᱚᱢᱮ ᱟᱹᱭᱩᱨ ᱤᱫᱤᱭᱮᱫ ᱛᱟᱵᱚᱱᱟ, ᱩᱱᱤ ᱵᱟᱲᱟᱭ ᱤᱫᱤᱭᱮᱫᱟ᱾ ᱦᱮᱸ ᱥᱮ ᱵᱟᱝ? ᱟᱢ ᱡᱟᱱᱟᱢ ᱠᱷᱚᱱᱟᱜ ᱡᱟᱦᱟᱸᱢ ᱪᱟᱞᱟᱣ ᱤᱫᱤᱭᱮᱫᱟ, ᱡᱟᱱᱟᱢᱚᱜ ᱠᱟᱱᱟᱭ, ᱪᱟᱪᱚᱜ ᱠᱟᱱᱟᱭ, ᱪᱷᱟᱹᱴᱭᱟᱹᱨᱚᱜ ᱠᱟᱱᱟᱭ, ᱥᱮ ᱚᱱᱠᱟ ᱠᱟᱛᱮ ᱡᱟᱦᱟᱸ ᱪᱟᱞᱟᱣ ᱤᱫᱤᱜ ᱠᱟᱱᱟ, ᱢᱟᱹᱡᱷᱤ ᱢᱟᱯᱟᱡᱤ ᱡᱟᱦᱟᱸ ᱠᱚ ᱠᱟᱹᱢᱤ ᱤᱫᱤᱭᱮᱫᱟ, ᱚᱱᱟ ᱜᱮ ᱥᱟᱹᱨᱤ ᱫᱷᱚᱨᱚᱢ ᱠᱟᱱᱟ᱾ ᱟᱨ ᱱᱩᱠᱩ ᱫᱚ ᱚᱱᱟ ᱡᱤᱱᱤᱥ ᱠᱚ ᱢᱟᱱᱮ ᱵᱤᱠᱨᱤ ᱤᱫᱤᱭᱮᱫᱟ᱾ ᱦᱮᱸ, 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 ᱦᱮᱸ᱾ ᱟᱨ ᱱᱚᱜᱼᱚᱭ ᱫᱷᱚᱨᱚᱢ ᱧᱩᱛᱩᱢ ᱵᱟᱹᱠᱤᱱ ᱜᱚᱴᱟ ᱦᱚᱴᱚ ᱞᱮᱫᱟ᱾ ᱦᱮᱸ, ᱢᱤᱫᱴᱮᱱ ᱟᱨ ᱢᱟᱱᱮ ᱚᱱᱟᱛᱮ ᱱᱩᱠᱩ ᱫᱚ ᱪᱮᱫ ᱤᱧ ᱢᱮᱛᱟ ᱠᱚᱣᱟ, ᱱᱩᱠᱩ ᱫᱚ ᱫᱩᱯᱩᱫ ᱫᱷᱚᱨᱚᱢ ᱨᱮᱱ ᱢᱟᱹᱡᱷᱤ ᱠᱚ ᱛᱟᱦᱮᱸ ᱞᱮᱱᱟ, ᱯᱟᱨᱜᱟᱱᱟ ᱠᱚ ᱛᱟᱦᱮᱸ ᱞᱮᱱᱟ, ᱵᱩᱡᱽ ᱫᱟᱢ? ᱟᱫᱚ ᱚᱠᱟ ᱫᱷᱚᱨᱚᱢ ᱫᱚ ᱴᱷᱤᱠᱟᱹ ᱵᱩᱴᱟᱹ ᱵᱟᱹᱱᱩᱜ ᱛᱟᱠᱚᱣᱟ᱾ ᱢᱤᱫ ᱫᱷᱟᱣ ᱞᱟᱹᱭᱫᱟ ᱥᱟᱨᱱᱟ, ᱢᱤᱫ ᱫᱷᱟᱣ ᱞᱟᱹᱭᱫᱟ ᱟᱹᱫᱤᱵᱟᱹᱥᱤ᱾ ᱦᱮᱸ, ᱟᱨ ᱱᱚᱜᱼᱚᱭ ᱡᱮ ᱱᱩᱱᱟᱹᱜ ᱜᱟᱱ ᱜᱟᱞᱢᱟᱨᱟᱣ ᱦᱩᱭᱱᱟ, ᱤᱧ ᱛᱚ ᱮᱦᱚᱵ ᱠᱷᱚᱡ ᱢᱤᱱᱟᱹᱧᱟ ᱛᱚ, ᱪᱷᱟᱛᱨᱚ ᱡᱤᱵᱚᱱ ᱠᱷᱚᱱ ᱡᱟᱦᱟᱸ ᱴᱷᱮᱡ ᱜᱮ ᱫᱷᱚᱨᱚᱢ ᱨᱮᱱᱟᱜ ᱠᱟᱛᱷᱟ ᱠᱚ ᱞᱟᱹᱭ ᱠᱟᱫᱟ, ᱚᱸᱰᱮ ᱜᱤᱧ ᱫᱟᱹᱲ ᱥᱩᱨ ᱠᱟᱱᱟ, ᱠᱤᱱᱛᱩ ᱯᱨᱚᱛᱤᱵᱟᱫ ᱞᱤᱫᱤᱧᱟ ᱠᱚ᱾ ᱟᱨ ᱫᱟᱹᱲ ᱥᱩᱨ ᱢᱟ ᱡᱚᱛᱚ ᱡᱟᱭᱜᱟ ᱨᱮ ᱥᱟᱹᱨᱤ ᱫᱷᱚᱨᱚᱢ ᱞᱟᱹᱭ ᱠᱟᱫᱟ, ᱩᱱᱠᱩ ᱫᱚ ᱠᱤᱱᱛᱩ ᱠᱚ ᱦᱟᱱᱛᱮ ᱱᱟᱛᱮᱭᱮᱫᱟ᱾ ᱦᱮᱸ, ᱦᱟᱱᱛᱮ ᱟᱢᱟᱜ ᱫᱚ ᱢᱤᱫ ᱡᱟᱭᱜᱟ ᱨᱮᱜᱮ ᱜᱚᱢᱠᱮ ᱢᱮᱱᱟᱜ ᱛᱟᱢᱟ, ᱟᱢᱟᱜ ᱠᱟᱛᱷᱟ ᱫᱚ ᱦᱟᱱᱮ 50 ᱵᱚᱪᱷᱚᱨ ᱠᱷᱚᱱ ᱢᱤᱫ ᱫᱷᱟᱣ ᱢᱟᱱᱮ ᱤᱫ ᱩᱨᱤᱡ ᱢᱮᱱᱟᱜ ᱛᱟᱢᱟ, ᱟᱨ ᱱᱩᱠᱩ ᱫᱚᱠᱚ ᱦᱟᱱᱛᱮ ᱱᱟᱛᱮᱭᱮᱫᱟ᱾ ᱡᱮ ᱚᱠᱟ ᱨᱮᱵᱚᱱ ᱥᱟᱹᱨᱤᱜᱼᱟ, ᱚᱠᱟ ᱨᱮᱵᱚᱱ ᱥᱟᱨᱱᱟᱜᱼᱟ, ᱚᱠᱟ ᱨᱮᱵᱚᱱ ᱵᱤᱵᱷᱤᱱᱱᱚᱜᱼᱟ, ᱚᱠᱟ ᱨᱮᱵᱚᱱ ᱢᱟᱱᱮ ᱟᱹᱫᱤᱵᱟᱹᱥᱤᱜᱼᱟ᱾ ᱦᱮᱸ᱾ ᱦᱮᱸ, ᱦᱮᱸ, ᱦᱮᱸ᱾ 2007 ᱥᱟᱞ ᱨᱮᱱᱟᱜ, ᱜᱚᱢᱠᱮ᱾ ᱦᱮᱸ, 2007 ᱥᱟᱞ ᱨᱮᱱᱟᱜ ᱮᱯᱨᱤᱞ ᱨᱮᱱᱟᱜ ᱥᱮ, ᱢᱟᱱᱮ, 22 ᱛᱟᱹᱨᱤᱠᱷ ᱨᱮ ᱥᱤᱞᱫᱟᱹ ᱪᱚᱱᱫᱨᱚ ᱢᱚᱦᱟᱵᱤᱫᱽᱫᱟᱞᱚᱭ ᱨᱮ ᱟᱞᱮ ᱚᱱᱟ ᱥᱤᱞᱫᱟᱹ ᱠᱚᱨᱮᱱ ᱥᱟᱱᱟᱢ ᱜᱤᱫᱽᱨᱟᱹ ᱠᱚ ᱟᱛᱮᱫ ᱟᱞᱮ ᱚᱸᱰᱮ ᱠᱚᱞᱮᱡᱽ ᱨᱮ ᱱᱤᱛᱟᱹᱭ ᱵᱟᱹᱵᱩ ᱰᱟᱠᱟ ᱞᱮᱫᱮᱭᱟ, ᱥᱚᱵᱷᱟᱯᱚᱛᱤ ᱞᱮᱫᱮᱭᱟᱞᱮ ᱡᱮ ᱫᱷᱚᱨᱚᱢ ᱯᱟᱥᱱᱟᱣ ᱪᱮᱫ ᱞᱮᱠᱟ ᱠᱟᱛᱮ ᱞᱮ ᱯᱟᱥᱱᱟᱣᱟ, ᱮᱵᱚᱝ ᱡᱩᱫᱤ ᱫᱚᱨᱠᱟᱨ ᱦᱩᱭᱩᱜ ᱠᱷᱟᱱ ᱡᱩᱫᱤ ᱵᱷᱟᱨᱚᱛ ᱡᱟᱠᱟᱛ ᱢᱟᱹᱡᱷᱤ ᱢᱟᱰᱣᱟ ᱠᱷᱚᱱ ᱡᱩᱫᱤ ᱯᱟᱥᱱᱟᱜᱼᱟ, ᱛᱟᱦᱚᱞᱮ ᱚᱱᱟ ᱠᱷᱚᱡ ᱜᱮ ᱦᱩᱭ ᱦᱚᱪᱚ, ᱢᱮᱱᱠᱷᱟᱱ ᱟᱞᱮ ᱫᱷᱚᱨᱚᱢ ᱯᱟᱥᱱᱟᱣ ᱠᱚᱢᱤᱴᱤ ᱞᱮ ᱵᱮᱱᱟᱣ ᱨᱮᱱᱟᱜ ᱞᱮ ᱪᱮᱥᱴᱟᱭᱮᱫᱟ᱾ ᱩᱱᱨᱮ ᱯᱨᱚᱛᱤ ᱵᱟᱝ ᱮ ᱦᱚᱨ ᱵᱟᱭ ᱮᱢᱟᱦᱟᱫ ᱞᱮᱭᱟ, ᱫᱤᱥᱟᱹ ᱦᱩᱫᱤᱥ ᱵᱟᱭ ᱮᱢᱟᱦᱟᱫ ᱞᱮᱭᱟ᱾ ᱦᱮᱸ, ᱟᱫᱚ ᱱᱚᱝᱠᱟ ᱡᱤᱭᱚᱱ ᱨᱮ ᱯᱨᱚᱛᱮᱠᱴᱟ ᱱᱩᱠᱩ ᱟᱵᱚ ᱯᱚᱥᱪᱤᱢ ᱵᱚᱝᱜᱚ ᱮᱥᱮᱠᱟ ᱦᱚᱸ 2006 ᱥᱟᱞ ᱢᱩᱨᱥᱤᱫᱟᱵᱟᱫ ᱯᱚᱞᱚᱥᱚᱝᱜᱟ ᱮᱥᱮᱠᱟ ᱥᱴᱮᱴ ᱠᱚᱱᱯᱷᱟᱨᱮᱱᱥ ᱚᱸᱰᱮ ᱢᱤᱫᱴᱤᱡ ᱫᱷᱚᱨᱚᱢ ᱨᱮᱱᱟᱜ ᱴᱚᱯᱤᱠ ᱠᱚ ᱫᱚᱦᱚ ᱞᱮᱫᱟ᱾ ᱱᱩᱠᱩ ᱵᱟᱫᱚᱞ ᱵᱟᱹᱵᱩ, ᱠᱮᱥᱚᱵ ᱵᱟᱹᱵᱩ, ᱟᱨᱚ ᱡᱟᱦᱟᱸᱭ ᱠᱚᱠᱚ ᱛᱟᱦᱮᱸ ᱞᱮᱱᱟ, ᱱᱩᱠᱩ ᱱᱤᱛᱟᱹᱭ ᱵᱟᱹᱵᱩ᱾ ᱠᱮᱥᱚᱵ ᱵᱟᱹᱵᱩ ᱡᱟᱦᱟᱸᱢ ᱞᱟᱹᱭ ᱠᱮᱫᱟ ᱜᱚᱢᱠᱮ, ᱩᱱᱤ ᱫᱚ ᱟᱞᱮ ᱯᱟᱥ ᱟᱹᱛᱩ ᱨᱤᱱᱤᱡ ᱠᱟᱱᱟᱭ᱾ ᱠᱮᱥᱚᱵ ᱵᱟᱹᱵᱩ ᱡᱟᱦᱟᱸᱢ ᱞᱟᱹᱭ ᱠᱮᱫᱟ᱾ ᱚᱱᱟ ᱦᱩᱜᱽᱞᱤ ᱛᱟᱞᱟ ᱯᱟᱲ, ᱚᱸᱰᱮ ᱠᱷᱚᱱ ᱥᱟᱨᱱᱟ ᱠᱚ ᱯᱟᱥᱱᱟᱣ ᱠᱟᱜᱼᱟ᱾ ᱦᱳᱭ ᱛᱚ᱾ ᱦᱮᱸ, ᱦᱮᱸ᱾ ᱟᱫᱚ ᱛᱟᱦᱚᱞᱮ ᱤᱧ ᱫᱚ ᱪᱮᱫ ᱤᱧ ᱢᱟᱱᱟᱣ ᱯᱮ? ᱱᱩᱠᱩ ᱫᱚ ᱦᱟᱹᱱᱠᱩᱣᱟᱜ ᱟᱹᱪᱩᱨ ᱛᱮᱠᱚ ᱟᱹᱪᱩᱨ ᱞᱮᱱᱟ, ᱢᱟᱱᱮ ᱤᱭᱟᱹ ᱛᱮᱠᱚ ᱟᱹᱭᱩᱨ ᱞᱮᱱᱟ, ᱚᱱᱟ ᱠᱚ ᱥᱟᱨᱱᱟ ᱠᱚ ᱯᱟᱥᱱᱟᱣ ᱞᱮᱫᱟ᱾ ᱚᱸᱰᱮ ᱚᱱᱟ ᱵᱟᱝ, ᱵᱷᱩᱞ ᱵᱟᱝ ᱛᱮᱫᱚ ᱵᱟᱝ, ᱠᱟᱛᱷᱟ ᱨᱮᱱᱟᱜ ᱠᱳᱱᱳ ᱵᱷᱩᱞ ᱵᱟᱝ ᱛᱮ ᱦᱩᱭ ᱫᱟᱲᱮᱭᱟᱜᱼᱟ᱾ ᱦᱮᱸ, ᱩᱱ ᱥᱚᱢᱚᱭ ᱩᱱᱠᱩ ᱵᱟᱝᱠᱚ ᱩᱭᱦᱟᱹᱨ ᱧᱟᱢ ᱠᱟᱫᱟ, ᱵᱟᱝᱠᱚ ᱵᱟᱲᱟᱭ ᱧᱟᱢ ᱠᱟᱫᱟ, ᱚᱱᱟ ᱛᱮ ᱥᱟᱨᱱᱟ ᱠᱚ ᱯᱟᱥᱱᱟᱣ ᱞᱮᱫᱟ᱾ ᱠᱤᱱᱛᱩ ᱡᱚᱠᱷᱚᱱ ᱟᱢᱮᱢ ᱵᱟᱲᱟᱭ ᱧᱟᱢᱟ ᱱᱤᱡᱮᱨᱟᱜ, ᱦᱮᱸ᱾ ᱛᱚᱠᱷᱚᱱ ᱫᱚ ᱢᱤᱫᱴᱟᱝ ᱠᱟᱛᱷᱟ ᱨᱮᱱᱟᱜ ᱤᱧ ᱞᱟᱹᱭᱫᱟ, ᱢᱤᱫᱴᱟᱝ ᱡᱮᱢᱚᱱ ᱜᱤᱫᱽᱨᱟᱹ ᱡᱟᱱᱟᱢ, ᱢᱤᱫᱴᱟᱝ ᱜᱤᱫᱽᱨᱟᱹ ᱡᱟᱱᱟᱢ ᱮᱱᱟ, ᱡᱟᱱᱟᱢ ᱯᱚᱨᱮ ᱦᱚᱭᱛᱚ ᱚᱸᱰᱮ ᱦᱚᱭᱛᱚ ᱮᱴᱟᱜ ᱠᱩᱲᱤ ᱦᱚᱯᱚᱱ ᱛᱤᱸᱜᱩ ᱞᱮᱱ ᱠᱟᱱᱟ, ᱦᱚᱭᱛᱚ ᱩᱱᱤ ᱟᱡ ᱡᱟᱱᱟᱢ ᱟᱭᱳ ᱫᱚᱠᱚ ᱮᱴᱟᱜ ᱠᱮᱫᱮᱭᱟ, ᱮᱴᱟᱜ ᱟᱭᱳ ᱠᱚ ᱚᱸᱰᱮ ᱠᱚ ᱞᱟᱦᱟ ᱠᱮᱫᱮᱭᱟ᱾ ᱛᱟᱦᱞᱮ ᱩᱱᱤ ᱜᱤᱫᱽᱨᱟᱹ ᱡᱚᱠᱷᱚᱱ ᱩᱱᱤ ᱴᱷᱮᱱ ᱦᱟᱨᱟ ᱵᱩᱨᱩᱜᱼᱟ, ᱩᱱᱤ ᱫᱚ ᱞᱟᱹᱭᱟᱭ, "ᱱᱩᱭ ᱜᱮ ᱤᱧᱤᱡ ᱟᱭᱳ ᱠᱟᱱᱟᱭ᱾" ᱩᱱᱤ ᱜᱤᱫᱽᱨᱟᱹ ᱫᱚ ᱵᱟᱭ ᱵᱟᱲᱟᱭᱟ᱾ ᱦᱮᱸ, ᱦᱮᱸ, ᱦᱮᱸ᱾ ᱡᱚᱠᱷᱚᱱᱮ ᱦᱟᱨᱟ ᱵᱩᱨᱩᱜᱼᱟ, ᱛᱚᱠᱷᱚᱱ ᱩᱱᱤ ᱵᱟᱲᱟᱭᱟ, "ᱮᱠᱪᱩᱭᱟᱞᱤ ᱤᱧᱤᱡ ᱟᱭᱳ ᱫᱚ ᱮᱴᱟᱜ ᱟᱭᱳ ᱠᱟᱱᱟᱭ᱾" ᱦᱮᱸ, ᱦᱮᱸ᱾ ᱛᱚᱠᱷᱚᱱ ᱫᱚ ᱩᱱᱤ ᱞᱟᱹᱭᱫᱟ, "ᱵᱟᱝ, ᱤᱧ ᱚᱠᱚᱭ ᱟᱭᱳ ᱴᱷᱮᱱ ᱡᱟᱱᱟᱢ ᱠᱟᱹᱫᱤᱧ, ᱤᱧ ᱫᱚ ᱩᱱᱤ ᱟᱭᱳ ᱤᱧᱤᱡ ᱜᱤᱫᱽᱨᱟᱹ ᱠᱟᱱᱟᱭ᱾" ᱚᱱᱟ ᱛᱚ ᱞᱟᱹᱭᱟᱭ ᱥᱮ ᱵᱟᱝ? ᱦᱮᱸ, ᱦᱮᱸ, ᱦᱮᱸ᱾ ᱤᱱᱟᱹ ᱠᱟᱛᱷᱟ᱾ ᱟᱫᱚ ᱚᱸᱰᱮ ᱛᱟᱦᱞᱮ ᱤᱧ ᱡᱚᱛᱚ ᱦᱚᱲ ᱛᱮᱠᱚ ᱛᱩᱞᱟᱹ ᱫᱷᱚᱱᱰᱟ ᱠᱤᱫᱤᱧᱟ ᱠᱚ, ᱢᱤᱛᱟᱹᱧ ᱠᱟᱱᱟ ᱠᱚ, "ᱥᱤᱠᱟᱹᱨ ᱵᱟᱹᱵᱩ, ᱵᱷᱩᱞᱮᱢ ᱞᱟᱹᱭᱫᱟ, ᱡᱟᱦᱟᱸ ᱜᱮ ᱡᱟᱹᱱᱩᱢ ᱵᱤᱞᱤ ᱚᱱᱟ ᱜᱮ ᱰᱟᱹᱰᱷᱟᱹᱲ ᱵᱤᱞᱤ, ᱠᱚᱠᱷᱚᱱᱳ ᱵᱟᱝ ᱦᱩᱭ ᱫᱟᱲᱮᱭᱟᱜᱼᱟ᱾ ᱥᱟᱱᱛᱟᱲ ᱫᱚ ᱥᱟᱱᱛᱟᱲ ᱜᱮ, ᱥᱟᱱᱟᱢ ᱥᱟᱱᱛᱟᱲ ᱟᱹᱫᱤᱵᱟᱹᱥᱤ ST category ᱠᱚ ᱯᱟᱲᱟᱜᱼᱟ, ᱢᱮᱱᱠᱷᱟᱱ ᱥᱟᱱᱟᱢ ᱟᱹᱫᱤᱵᱟᱹᱥᱤ ᱫᱚ ᱥᱟᱱᱛᱟᱲ ᱫᱚ ᱵᱟᱝ ᱠᱟᱱᱟ ᱠᱚ᱾" ᱱᱚᱣᱟ ᱠᱟᱛᱷᱟ ᱫᱚᱧ ᱚᱰᱚᱠ ᱞᱮᱫᱟ 9-10 ᱨᱮᱱᱟᱜ ᱠᱷᱟᱨ ᱢᱟᱛᱨᱮ ᱠᱷᱟᱨᱚᱠ, ᱠᱤᱱᱛᱩ ᱥᱚᱵ ᱠᱷᱟᱨᱚᱠ ᱠᱷᱟᱨ ᱱᱟ, ᱚᱱᱮ ᱚᱸᱰᱮ ᱠᱷᱚᱱ ᱱᱚᱣᱟ ᱠᱚᱢᱯᱮᱭᱟᱨᱤᱧ ᱩᱰᱩᱠ ᱞᱮᱫᱟ᱾ ᱟᱨ ᱱᱤᱛᱚᱜ ᱫᱚ ᱧᱮᱞᱚᱜ ᱠᱟᱱᱟ, ᱦᱮᱸ, ᱟᱥᱟᱢ ᱨᱮᱱ ᱥᱟᱱᱛᱟᱲ ᱦᱚᱸ ᱟᱨᱚ ᱵᱟᱠᱚ ᱟᱹᱫᱤᱵᱟᱹᱥᱤ ᱟᱠᱟᱫ ᱠᱚᱣᱟ᱾ ᱛᱟᱦᱞᱮ ᱱᱚᱣᱟ ᱟᱹᱫᱤᱵᱟᱹᱥᱤ ᱫᱚ ᱵᱟᱠᱚ ᱟᱹᱫᱤᱵᱟᱹᱥᱤ ᱜᱮᱭᱟ ᱚᱱᱟ ᱫᱚ᱾ ᱵᱟᱠᱚ ᱟᱹᱫᱤ ᱟᱠᱟᱫ ᱠᱚᱣᱟ, ᱛᱟᱦᱞᱮ ᱴᱤ ᱴᱨᱟᱭᱤᱵᱽ ᱠᱚ, ᱩᱱᱠᱩ ᱠᱚ ᱞᱟᱹᱲᱦᱟᱹᱭ ᱠᱟᱱᱟ, ᱟᱹᱫᱤᱵᱟᱹᱥᱤ ᱜᱮᱠᱚ ᱞᱟᱹᱲᱦᱟᱹᱭ ᱠᱟᱱᱟ᱾ ᱩᱱᱠᱩ ᱫᱚ ᱟᱹᱣᱨᱤ ᱠᱚ ᱟᱹᱫᱤᱵᱟᱹᱥᱤ, ᱩᱱᱠᱩ ᱫᱚ ᱴᱤ ᱴᱨᱟᱭᱤᱵᱽ ᱨᱮᱜᱮ ᱢᱮᱱᱟᱜ ᱠᱚᱣᱟ, ᱩᱱᱠᱩ ᱞᱟᱹᱲᱦᱟᱹᱭ ᱠᱟᱱᱟ ᱠᱚ᱾ ᱦᱮᱸ, ᱛᱟᱦᱞᱮ ᱛᱮᱦᱮᱧ ᱡᱩᱫᱤ ᱟᱵᱚ ᱥᱟᱱᱛᱟᱲ ᱥᱟᱹᱨᱤᱜᱮ ᱟᱹᱫᱤᱵᱟᱹᱥᱤ ᱱᱤᱭᱮ ᱛᱮᱵᱚᱱ ᱜᱚᱨᱚᱵᱟ, ᱛᱟᱦᱞᱮ ᱪᱮᱫᱟᱜ ᱟᱵᱚᱨᱮᱱ ᱥᱟᱱᱛᱟᱲ, ᱟᱥᱟᱢ ᱨᱮᱱ ᱥᱟᱱᱛᱟᱲ ᱵᱟᱠᱚ ᱟᱹᱫᱤᱵᱟᱹᱥᱤ ᱥᱮᱞᱮᱫ ᱠᱚ, ᱵᱟ ᱟᱹᱫᱤᱵᱟᱹᱥᱤ ᱞᱮᱫ ᱠᱚᱣᱟ ᱥᱚᱨᱠᱟᱨ? ᱛᱟᱦᱞᱮ ᱟᱹᱫᱤᱵᱟᱹᱥᱤ ᱫᱚ ᱱᱚᱣᱟ ᱫᱚ ᱥᱚᱨᱠᱟᱨᱟᱜ ᱦᱟᱲᱮᱫ ᱯᱟᱴᱮᱫ ᱧᱩᱛᱩᱢ ᱠᱟᱱᱟ᱾ ᱠᱳᱱᱳ ᱥᱚᱢᱚᱭ ᱮᱵᱚᱨᱤᱡᱤᱱᱟᱞ, ᱠᱳᱱᱳ ᱮᱱᱤᱢᱤᱥᱴ, ᱪᱤᱞᱤ ᱠᱚ ᱴᱨᱟᱭᱤᱵᱽ, ᱱᱤᱛᱚᱜ ᱫᱚ ᱱᱚᱝᱠᱟᱭ ᱧᱩᱛᱩᱢ ᱠᱟᱜ ᱵᱚᱱᱟ, ᱤᱱᱰᱤᱡᱤᱱᱤᱭᱟᱥ, ᱢᱟᱱᱮ ᱟᱡ ᱞᱮᱠᱟ ᱠᱟᱛᱮ ᱡᱚᱠᱷᱚᱱ ᱡᱮᱢᱚᱱ ᱡᱟᱦᱟᱸ ᱞᱮᱠᱟᱭ ᱧᱮᱞ ᱠᱟᱜ ᱵᱚᱱᱟ, ᱚᱱᱠᱟ ᱞᱮᱠᱟᱭ ᱧᱩᱛᱩᱢ ᱟᱞᱟᱝ ᱠᱟᱱᱟ᱾ ᱛᱟᱦᱞᱮ ᱱᱚᱣᱟ ᱩᱱᱟᱹᱜ ᱵᱷᱟᱨᱚᱛ ᱵᱚᱨᱥᱚ ᱨᱮ 720 ᱜᱳᱥᱴᱤ ᱟᱹᱫᱤᱵᱟᱹᱥᱤ ᱢᱮᱱᱟᱜ ᱠᱚᱣᱟ, ᱢᱮᱱᱠᱷᱟᱱ 720 ᱜᱳᱥᱴᱤ ᱜᱮ ᱥᱟᱱᱛᱟᱲ ᱠᱟᱱᱟ ᱠᱚ ᱡᱚᱛᱚ? ᱵᱟᱝ ᱠᱟᱱᱟ ᱠᱚ᱾ ᱛᱟᱦᱞᱮ ᱵᱩᱨᱩ ᱨᱮ ᱡᱚᱛᱚ ᱜᱮ ᱫᱟᱨᱮ ᱠᱟᱱᱟ, ᱠᱤᱱᱛᱩ ᱡᱚᱛᱚ ᱫᱟᱨᱮ ᱠᱤ ᱥᱟᱨᱡᱚᱢ ᱫᱟᱨᱮ ᱠᱟᱱᱟ? ᱵᱟᱝ ᱠᱟᱱᱟ᱾ ᱛᱟᱦᱞᱮ ᱡᱚᱛᱚ ᱫᱟᱨᱮ ᱜᱮ ᱡᱩᱫᱤ ᱥᱟᱨᱡᱚᱢ ᱫᱟᱨᱮ ᱦᱩᱭ ᱠᱚᱜᱼᱟ᱾ ᱱᱩᱠᱩ ᱜᱚᱝᱠᱮ ᱫᱚᱢᱮ ᱮᱜᱮᱨ ᱥᱟᱱᱟᱧ ᱠᱟᱱᱟ᱾ ᱱᱩᱠᱩ ᱪᱤᱠᱟᱹ ᱞᱮᱠᱟᱛᱮ ᱵᱟᱝ ᱠᱚ ᱵᱩᱡᱷᱟᱹᱣ ᱫᱟ? ᱟᱨᱮ ᱢᱟᱹᱱᱢᱤ ᱠᱟᱱᱟᱢ ᱫᱚ, ᱟᱢ ᱛᱚ ᱢᱟᱹᱱᱢᱤ ᱠᱟᱱᱟᱢ, ᱟᱢᱟᱜ ᱛᱚ ᱢᱤᱫᱴᱟᱝ ᱵᱩᱡᱷᱟᱹᱣ ᱥᱚᱠᱛᱤ ᱢᱮᱱᱟᱜ ᱛᱟᱢᱟ᱾ ᱦᱮᱸ, ᱦᱮᱸ᱾ ᱟᱢ ᱪᱤᱠᱟᱹ ᱞᱮᱠᱟᱛᱮ ᱵᱟᱢ ᱵᱩᱡᱷᱟᱹᱣ? ᱟᱫᱚ ᱱᱮᱛᱟᱨ ᱠᱚ ᱢᱤᱛᱟᱹᱧᱟ, ᱢᱤᱛᱟᱹᱧᱟ ᱠᱚ᱾ ᱤᱧ ᱞᱟᱹᱭᱫᱟ ᱴᱷᱤᱠ ᱜᱮᱭᱟ, ᱟᱢ ᱞᱟᱹᱭᱫᱟ ᱤᱧᱟᱹᱜ ᱥᱟᱨᱱᱟ ᱠᱟᱱᱟ, ᱴᱷᱤᱠ ᱜᱮᱭᱟ᱾ ᱟᱢ ᱚᱠᱟ ᱡᱩᱠᱛᱤ ᱨᱮ ᱥᱟᱨᱱᱟᱢ ᱞᱟᱹᱭ ᱠᱮᱫᱟ? ᱟᱢ ᱛᱚ ᱚᱱᱟ ᱡᱩᱠᱛᱤ ᱩᱫᱩᱜ ᱦᱩᱭᱩᱜ ᱛᱟᱢᱟ᱾ ᱟᱢ ᱫᱚ ᱟᱹᱣᱦᱟᱹ ᱜᱮᱢ ᱞᱟᱹᱭ ᱠᱮᱫᱟ ᱤᱧ ᱫᱚ ᱥᱟᱨᱱᱟ ᱠᱟᱱᱟ᱾ ᱚᱠᱟ ᱡᱩᱠᱛᱤ ᱛᱮ ᱥᱟᱨᱱᱟᱢ ᱞᱟᱹᱭ, ᱚᱠᱟ ᱡᱩᱠᱛᱤ ᱛᱮ ᱥᱟᱨᱱᱟᱢ ᱞᱟᱹᱭᱫᱟ ᱟᱨ ᱚᱱᱟ ᱥᱟᱨᱱᱟ ᱧᱩᱛᱩᱢ ᱛᱮ ᱥᱟᱱᱛᱟᱲᱟᱜ ᱪᱮᱫ ᱚᱥᱛᱤᱛᱛᱚᱢ ᱨᱚᱠᱠᱷᱟ ᱫᱟᱲᱮᱭᱟᱜ ᱠᱟᱱᱟ, ᱚᱱᱟ ᱞᱟᱹᱭ ᱢᱮ᱾ ᱪᱮᱫ ᱦᱚᱸ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱱᱩᱠᱩ ᱫᱚ ᱟᱹᱣᱟᱹ ᱛᱮᱠᱚ ᱚᱱᱠᱟᱜ ᱠᱟᱱᱟ᱾ ᱵᱤᱥᱮᱥ ᱠᱚᱨᱮ ᱢᱟᱱᱮ ᱳᱭᱮᱥᱴ ᱵᱮᱝᱜᱚᱞ ᱟᱲᱟᱜ ᱠᱟᱛᱮ, ᱢᱟᱱᱮ ᱩᱲᱤᱥᱥᱟ ᱦᱩᱭᱱᱟ ᱮᱵᱚᱝ ᱡᱷᱟᱲᱠᱷᱚᱸᱰ ᱦᱩᱭᱱᱟ᱾ ᱦᱮᱸ, ᱦᱮᱸ, ᱟᱨ ᱱᱩᱠᱩ ᱫᱚ ᱚᱱᱮ ᱟᱥᱟᱢ ᱨᱮᱱ ᱫᱚ ᱱᱚᱨᱛᱷ ᱤᱥᱴ ᱡᱟᱦᱟᱸ ᱠᱚ ᱞᱟᱹᱭᱫᱟ, ᱟᱥᱟᱢ ᱨᱮᱱ ᱫᱚ ᱟᱫ ᱨᱮᱜᱮ ᱢᱮᱱᱟᱜ ᱠᱚᱣᱟ᱾ ᱦᱮᱸ, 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 ᱦᱮᱸ᱾ ᱟᱫᱚ ᱱᱚᱣᱟ ᱠᱟᱨᱚᱱ ᱛᱮ ᱱᱤᱛᱚᱜ ᱫᱚ ᱦᱩᱭᱩᱜ ᱠᱟᱱᱟ Santal is a caste, not sub caste. ᱦᱮᱸ, ᱢᱟᱱᱮ ᱥᱟᱱᱛᱟᱞ, all Santals, ᱢᱟᱱᱮ born up from the Pilchu Haram, Pilchu Buri, there are different kinds of 12 brother and sister. Those who has their names indicated there, Hansda, Kisku, Mandi, Hembrom, Soren, Tudu, Baske, Besra, Chore, Paria, Dotka, Murmu. This title is not be similar to other tribal people and other human society in this world. So far we declared proudly as a Santals, our religion name is Sari Dharam. ᱦᱮᱸ, ᱱᱚᱜᱼᱚ ᱱᱟ ᱠᱚ ᱢᱤᱫᱴᱮᱱ ᱢᱤᱫᱴᱮᱱ ᱟᱵᱚᱣᱟᱜ ᱡᱮ ᱴᱚᱯᱤᱠᱥ, ᱱᱚᱜᱼᱚᱭ ᱡᱮᱢᱚᱱ ᱞᱮᱝᱜᱩᱭᱮᱡᱽ, ᱦᱮᱸ, ᱱᱚᱣᱟ ᱞᱮᱝᱜᱩᱭᱮᱡᱽ ᱢᱤᱫᱴᱮᱡ ᱠᱟᱱᱟ ᱟᱵᱚᱣᱟᱜ ᱩᱯᱨᱩᱢ᱾ ᱦᱮᱸ, ᱱᱚᱣᱟ ᱥᱟᱱᱛᱟᱞᱤ ᱠᱟᱞᱪᱟᱨ, ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱠᱟᱨᱟᱢ, ᱨᱤᱡᱟᱹ, ᱢᱟᱛᱟᱨ, ᱜᱚᱞᱟᱨᱤ, ᱰᱟᱱᱴᱟ, ᱞᱩᱦᱩᱨᱤ, ᱥᱤᱸᱜᱟᱹᱨ, ᱥᱤᱝᱨᱟᱹᱭ, ᱢᱟᱱᱮ ᱫᱩᱸᱜᱟᱹᱲ, ᱵᱷᱩᱣᱟᱹᱝ, ᱫᱟᱸᱥᱟᱭ, ᱠᱟᱨᱟᱢ, all these different kinds of, ᱢᱟᱱᱮ, cultural program is not very similar to other tribal people and other human society in this world. ᱱᱚᱣᱟ ᱠᱚ ᱚᱠᱟ ᱦᱚᱸ ᱵᱟᱝ ᱢᱮᱥᱟᱜ ᱛᱟᱵᱚᱱᱟ᱾ ᱛᱟᱦᱞᱮ ᱫᱚᱝ, ᱢᱟᱱᱮ ᱫᱚᱝ ᱣᱟᱨᱰ, ᱫᱚᱝ ᱰᱮᱱᱥ, ᱟᱨ ᱱᱚᱣᱟ ᱪᱮᱫ ᱤᱧ ᱢᱮᱱᱟ, ᱱᱚᱣᱟ ᱢᱟᱱᱮ ᱮᱱᱮᱡ ᱥᱮᱨᱮᱧ, ᱱᱚᱣᱟ ᱫᱚᱝ ᱫᱚ ᱥᱟᱱᱛᱟᱲ ᱴᱷᱮᱡ ᱜᱮ ᱵᱟᱯᱞᱟ ᱵᱤᱦᱟᱹᱜ ᱥᱚᱢᱚᱭ ᱵᱚᱱ ᱮᱱᱮᱡᱟ, ᱮᱴᱟᱜ ᱡᱟᱹᱛᱤ ᱠᱚ ᱮᱱᱮᱡᱟ, ᱫᱚᱝ ᱠᱚ ᱮᱱᱮᱡ, ᱟᱵᱚ ᱞᱮᱠᱟ ᱠᱚ ᱫᱟᱲᱮᱭᱟᱜᱼᱟ? ᱦᱮᱸ? ᱵᱟᱝ, ᱵᱟᱝ᱾ ᱦᱮᱸ? ᱟᱫᱚ ᱱᱤᱛᱚᱜ ᱦᱩᱭᱩᱜ ᱠᱟᱱᱟ ᱱᱚᱜᱼᱚ ᱱᱟ ᱠᱚ᱾ ᱟᱵᱚᱣᱟᱜ ᱫᱚ ᱮᱢᱚᱱ ᱠᱟᱞᱪᱟᱨ ᱠᱟᱱᱟ, ᱟᱵᱚᱣᱟᱜ ᱫᱚ ᱜᱚᱢᱠᱮ ᱮᱢᱚᱱ ᱠᱟᱞᱪᱟᱨ ᱠᱟᱱᱟ, ᱠᱟᱛᱷᱟ ᱨᱮᱱᱟᱜ, ᱦᱮᱸ, ᱦᱮᱸ, ᱢᱟᱱᱮ ᱡᱟᱦᱟᱸ ᱨᱮ ᱢᱤᱫᱴᱟᱝ ᱟᱛᱳ ᱨᱮ ᱡᱩᱫᱤ ᱡᱟᱦᱟᱱᱟᱜ ᱜᱮ ᱦᱩᱭᱩᱜᱼᱟ, ᱜᱚᱡ ᱜᱩᱨ ᱦᱩᱭᱩᱜ ᱠᱟᱱᱟ, ᱚᱱᱟ ᱡᱩᱫᱤ 5 ᱠᱤᱞᱳᱢᱤᱴᱟᱨ, 7 ᱠᱤᱞᱳᱢᱤᱴᱟᱨ ᱡᱩᱫᱤ ᱥᱟᱺᱜᱤᱧ ᱦᱩᱭᱩᱜ ᱠᱟᱱᱟ, ᱢᱟᱱᱮ ᱱᱚᱣᱟ ᱟᱛᱳ ᱨᱮ ᱪᱮᱫ ᱦᱩᱭᱩᱜ ᱠᱟᱱᱟ, ᱚᱱᱟ ᱛᱮᱜᱮ ᱦᱟᱱᱮ 5 ᱠᱤᱞᱳᱢᱤᱴᱟᱨ ᱥᱟᱺᱜᱤᱧ ᱨᱮᱠᱚ ᱵᱟᱲᱟᱭ ᱧᱟᱢᱟ ᱡᱮ ᱱᱚᱣᱟ ᱟᱛᱳ ᱨᱮ ᱪᱮᱫ ᱦᱩᱭᱩᱜ ᱦᱮᱸ, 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 ᱦᱮᱸ᱾ ᱜᱚᱡ ᱠᱟᱱᱟᱭ, ᱥᱮ ᱵᱚᱸᱜᱟ ᱵᱩᱨᱩ ᱦᱩᱭᱩᱜ ᱠᱟᱱᱟ, ᱥᱮ ᱵᱟᱯᱞᱟ ᱦᱩᱭᱩᱜ ᱠᱟᱱᱟ, ᱥᱮ ᱵᱷᱟᱸᱰᱟᱱ ᱦᱩᱭᱩᱜ ᱠᱟᱱᱟ, ᱥᱮ ᱢᱚᱬᱮ ᱢᱟᱦᱟ ᱪᱷᱟᱹᱴᱭᱟᱹᱨ, ᱥᱮ ᱫᱚᱝ ᱞᱟᱜᱽᱲᱮ ᱦᱩᱭᱩᱜ ᱦᱮᱸ, ᱦᱮᱸ, ᱦᱮᱸ᱾ ᱚᱱᱟ ᱫᱚ ᱞᱟᱹᱭ ᱫᱚ ᱵᱟᱝ ᱦᱩᱭᱩᱜᱼᱟ᱾ ᱢᱟᱱᱮ ᱚᱸᱰᱮᱱᱟᱜ ᱦᱟᱣᱟ ᱡᱟᱦᱟᱸ ᱪᱟᱞᱟᱜᱼᱟ, ᱚᱸᱰᱮᱱᱟᱜ ᱦᱟᱣᱟ ᱢᱟᱱᱮ ᱚᱨᱥᱚᱝ ᱡᱟᱦᱟᱸᱴᱟᱜ ᱟᱡ ᱛᱮᱜᱮ ᱠᱚ ᱵᱩᱡᱷᱟᱹᱣ ᱧᱟᱢᱟ, ᱚᱠᱚᱭ ᱦᱚᱸ ᱞᱟᱹᱭ ᱵᱟᱝ ᱦᱩᱭᱩᱜᱼᱟ᱾ ᱵᱟᱝ᱾ ᱚᱱᱟ ᱠᱟᱞᱪᱟᱨ ᱛᱮᱜᱮ ᱵᱚᱱ᱾ ᱦᱮᱸ, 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 ᱦᱮᱸ᱾ ᱦᱮᱸ ᱥᱮ ᱵᱟᱝ? ᱦᱮᱸ᱾ ᱟᱫᱚ ᱱᱩᱠᱩ ᱫᱚ, ᱟᱫᱚ ᱱᱮᱛᱟᱨ ᱤᱧ ᱠᱚ ᱢᱤᱛᱟᱹᱧᱟ ᱫᱚ ᱢᱟᱹᱡᱷᱤ ᱯᱟᱨᱜᱟᱱᱟ ᱯᱟᱸᱡᱟ ᱠᱚᱢ᱾ ᱟᱫᱚ ᱢᱟᱹᱡᱷᱤ ᱯᱟᱨᱜᱟᱱᱟ ᱫᱚ ᱪᱮᱫ ᱤᱧ ᱯᱟᱸᱡᱟ ᱠᱚᱣᱟ? ᱢᱟᱹᱡᱷᱤ ᱯᱟᱨᱜᱟᱱᱟ ᱤᱧ ᱠᱚ ᱯᱟᱸᱡᱟᱧ ᱢᱟ᱾ ᱡᱟᱦᱟᱸ ᱚᱠᱛᱚ ᱟᱠᱚᱧ ᱯᱟᱸᱡᱟ ᱞᱮᱫ ᱠᱚᱣᱟ, ᱩᱱ ᱥᱚᱢᱚᱭ ᱛᱚ ᱤᱧ ᱜᱩᱨᱩᱛᱛᱚ ᱵᱟᱠᱚ ᱮᱢ ᱠᱟᱫᱤᱧᱟ᱾ ᱟᱠᱚ ᱜᱮ ᱢᱟᱹᱡᱷᱤ ᱯᱟᱨᱜᱟᱱᱟ ᱪᱮᱫ ᱫᱷᱚᱨᱚᱢ ᱟᱹᱨᱤ ᱛᱮ, ᱚᱠᱟ ᱥᱚᱢᱟᱡᱽ ᱵᱮᱵᱚᱥᱛᱷᱟ ᱨᱮᱱᱟᱜ, ᱚᱠᱟ ᱫᱷᱚᱨᱚᱢ ᱟᱹᱨᱤ ᱛᱮᱠᱚ ᱛᱟᱲᱟᱢ ᱠᱟᱱᱟ, ᱚᱱᱟᱜᱮ ᱢᱟᱱᱮ ᱢᱟᱫᱽᱞᱤ ᱛᱮᱫ ᱵᱟᱠᱚ ᱦᱟᱹᱛᱲᱟᱹᱣ ᱫᱚᱦᱚ, ᱯᱟᱸᱡᱟ ᱠᱟᱛᱮ, ᱦᱟᱹᱛᱲᱟᱹᱣ ᱠᱟᱛᱮ ᱵᱟᱠᱚ ᱫᱚᱦᱚ ᱠᱟᱫᱟ ᱴᱷᱤᱠ ᱵᱩᱴᱟᱹ᱾ ᱟᱨ ᱩᱱᱠᱩᱧ ᱯᱟᱸᱡᱟ ᱠᱚᱣᱟ? ᱯᱟᱸᱡᱟᱧ ᱢᱟᱠᱚ, ᱤᱧ ᱠᱚ ᱯᱟᱸᱡᱟᱧ ᱢᱟ᱾ ᱵᱟᱝ, ᱵᱟᱝ, ᱦᱮᱸ, ᱚᱱᱟ ᱫᱚ ᱴᱷᱤᱠ ᱜᱮᱭᱟ᱾ ᱟᱫᱚ ᱠᱟᱛᱷᱟ ᱦᱩᱭᱩᱜ ᱠᱟᱱᱟ ᱪᱮᱫᱠᱟ, ᱢᱟᱱᱮ ᱢᱤᱫᱴᱟᱝ ᱟᱛᱳ ᱨᱮᱱ ᱢᱟᱹᱡᱷᱤ ᱯᱟᱨᱜᱟᱱᱟ ᱡᱩᱫᱤ ᱡᱟᱦᱟᱱᱟᱜ ᱜᱮ ᱮᱴᱠᱮᱴᱚᱬᱮ, ᱚᱱᱟ ᱢᱚᱫᱽᱫᱷᱮ ᱨᱮ ᱯᱩᱨᱟᱹ ᱢᱟᱱᱮ ᱟᱵᱚ ᱥᱟᱹᱨᱤ ᱫᱷᱚᱨᱚᱢ ᱨᱮᱱ ᱢᱟᱱᱮ ᱢᱟᱹᱡᱷᱤ ᱠᱚ, ᱚᱱᱟ ᱦᱚᱸ ᱫᱳᱥᱟᱨᱳᱯ ᱫᱚ ᱴᱷᱤᱠ ᱫᱚ ᱵᱟᱝ ᱠᱟᱱᱟ᱾ ᱦᱮᱸ? ᱦᱮᱸ, ᱟᱫᱚ ᱚᱱᱟ ᱦᱚᱸᱧ ᱞᱟᱹᱭᱫᱟ, ᱦᱮᱸ, ᱚᱱᱮ ᱡᱟᱦᱟᱸᱢ ᱞᱟᱹᱭᱫᱟ, ᱚᱱᱟ ᱫᱳᱥᱟᱨᱳᱯ ᱫᱚ ᱢᱟᱱᱮ ᱡᱚᱛᱚ ᱜᱮ, ᱢᱟᱱᱮ ᱡᱚᱛᱚ ᱜᱮᱠᱚ ᱵᱟᱹᱲᱤᱡᱼᱟ, ᱚᱱᱟ ᱠᱟᱛᱷᱟ ᱫᱚ ᱵᱟᱹᱧ ᱞᱟᱹᱭᱫᱟ᱾ ᱛᱚᱵᱮ ᱱᱚᱣᱟ ᱠᱟᱨᱚᱱ ᱛᱮᱜᱤᱧ ᱞᱟᱹᱞᱟᱹᱭ ᱠᱟᱱᱟ, ᱡᱟᱦᱟᱸ ᱯᱚᱨᱤᱥᱛᱷᱤᱛᱤ ᱛᱮ, ᱡᱮᱢᱚᱱ ᱤᱧᱟᱹᱜ ᱡᱟᱱᱟᱢ ᱟᱹᱛᱩ ᱨᱮᱱ ᱜᱮ, ᱤᱧ ᱫᱟᱫᱟ ᱢᱟᱹᱡᱷᱤ, ᱥᱮ ᱢᱟᱱᱮ ᱤᱧ, ᱟᱞᱮ ᱫᱚᱞᱮ ᱵᱟᱲᱟᱭᱟ, ᱟᱞᱮ ᱥᱟᱹᱨᱤ ᱫᱷᱚᱨᱚᱢ ᱨᱮ ᱢᱟᱹᱡᱷᱤ ᱠᱟᱱᱟᱞᱮ, ᱟᱞᱮ ᱵᱟᱦᱨᱮ ᱠᱚᱞᱮ ᱚᱞᱚᱜ ᱯᱟᱲᱦᱟᱜ᱾ 83 ᱢᱚᱣᱡᱟᱹ ᱨᱮᱱ ᱥᱟᱱᱛ ᱢᱟᱹᱡᱷᱤ ᱠᱚ ᱟᱛᱮᱫ ᱤᱧ ᱠᱚ ᱵᱟᱯᱞᱟᱧ ᱠᱟᱱᱟ, ᱰᱮᱞᱤᱵᱷᱟᱨᱤ ᱛᱟᱦᱮᱱ ᱛᱮ, ᱟᱭᱟᱜ ᱡᱟᱱᱟᱢ ᱟᱭᱟᱜ ᱵᱷᱟᱸᱰᱟᱱ ᱪᱷᱩᱛ ᱛᱟᱦᱮᱱ ᱛᱮ᱾ ᱛᱟᱦᱞᱮ ᱮᱠ ᱵᱟᱸᱫᱚᱨ ᱨᱮ ᱢᱩ ᱯᱚᱲᱟ ᱛᱚ ᱥᱚᱵ ᱵᱟᱸᱫᱚᱨ ᱨᱮ ᱢᱩ ᱯᱚᱲᱟ ᱛᱚ ᱵᱟᱢ ᱢᱮᱛᱟᱜᱼᱟ? ᱛᱟᱦᱞᱮ ᱱᱚᱣᱟ ᱫᱚ ᱚᱠᱟ ᱫᱷᱚᱨᱚᱢ ᱟᱹᱨᱤ? ᱦᱮᱸ᱾ ᱮᱠᱫᱚᱢ, ᱮᱠᱫᱚᱢ᱾ ᱟᱢᱟᱜ ᱦᱤᱥᱴᱨᱤ ᱚᱱᱟ ᱡᱟᱦᱟᱸᱢ ᱞᱟᱹᱭ ᱠᱟᱫᱟ, ᱤᱧ ᱵᱟᱨ ᱵᱟᱨᱤᱧ ᱟᱸᱡᱚᱢ ᱠᱟᱫᱟ, ᱚᱱᱟ ᱫᱚ ᱵᱚᱦᱚᱛ ᱟᱨᱠᱤ ᱜᱚᱞᱚᱛ ᱦᱩᱭ ᱠᱟᱱᱟ, ᱜᱚᱞᱚᱛ ᱢᱟᱱᱮ ᱵᱟᱹᱲᱤᱡ ᱦᱩᱭ ᱠᱟᱱᱟ, ᱚᱱᱟ ᱫᱚ ᱴᱷᱤᱠ ᱫᱚ ᱵᱟᱝ ᱠᱟᱱᱟ᱾ ᱤᱱᱠᱟᱹ ᱵᱤᱪᱟᱹᱨ ᱫᱷᱟᱨᱟ ᱫᱚ ᱩᱪᱤᱛ ᱵᱟᱝ ᱠᱟᱱᱟ᱾ ᱚᱸᱰᱮ ᱫᱚ ᱢᱟᱱᱮ ᱟᱢᱟᱜ ᱡᱟᱦᱟᱸ ᱡᱟᱭᱜᱟ ᱨᱮ ᱤᱱᱟᱹ ᱟᱹᱛᱩ ᱫᱤᱥᱚᱢ ᱛᱟᱢ ᱥᱮ ᱚᱱᱠᱟ ᱦᱩᱭ ᱠᱟᱱᱟ, ᱵᱚᱭᱦᱟ ᱩᱱᱤ ᱢᱟᱱᱮ ᱥᱟᱨᱱᱟ ᱫᱷᱚᱨᱚᱢ ᱨᱮ ᱪᱟᱞᱟᱣ ᱠᱟᱛᱮ ᱥᱮ ᱱᱚᱝᱠᱟ ᱟᱨᱠᱤ ᱩᱱᱠᱩᱣᱟᱜ ᱟᱹᱨᱤ ᱛᱮ ᱥᱮ ᱡᱚᱵᱚᱨᱫᱚᱥᱛᱤ ᱚᱸᱰᱮ ᱟᱯᱮ ᱥᱟᱨᱱᱟ ᱨᱮᱱᱟᱜ ᱯᱨᱚᱵᱷᱟᱵᱽ ᱵᱮᱥᱤ ᱢᱮᱱᱟᱜᱼᱟ, ᱚᱱᱟ ᱠᱷᱟᱹᱛᱤᱨ ᱛᱮ ᱟᱢ ᱠᱚ ᱚᱱᱠᱟ ᱦᱚᱪᱚ ᱠᱟᱱᱟ, ᱚᱱᱟ ᱠᱚᱫᱚ ᱴᱷᱤᱠ ᱫᱚ ᱵᱟᱝ ᱠᱟᱱᱟ᱾ ᱡᱟᱦᱟᱸ ᱱᱤᱭᱚᱢ ᱱᱤᱛᱤ ᱢᱮᱱᱟᱜᱼᱟ, ᱚᱱᱟ ᱫᱚ ᱢᱟᱱᱟᱣ ᱵᱟᱛᱟᱣ ᱦᱩᱭᱩᱜ ᱛᱟᱢᱟ ᱥᱟᱱᱛᱟᱲ ᱥᱚᱢᱟᱡᱽ᱾ ᱟᱪᱪᱷᱟ, ᱩᱱᱠᱩ ᱥᱟᱱᱛᱟᱲ ᱜᱮ, ᱟᱸᱡᱚᱢ, ᱦᱮᱸ, ᱩᱱᱠᱩ ᱥᱟᱱᱛᱟᱲ ᱜᱮ ᱟᱞᱮ ᱵᱤᱥᱥᱚ ᱨᱮ ᱯᱨᱚᱛᱷᱚᱢ ᱤᱧᱟᱹᱜ ᱡᱟᱱᱟᱢ ᱟᱹᱛᱩ ᱨᱮ, ᱤᱧᱟᱹᱜ ᱡᱟᱱᱟᱢ ᱵᱚᱝᱥᱚ ᱨᱮ ᱱᱩᱭ ᱠᱚ ᱥᱟᱨᱱᱟ ᱠᱮᱫᱮᱭᱟ᱾ ᱟᱞᱮ ᱚᱲᱟᱜ ᱨᱮᱜᱮ ᱥᱟᱹᱨᱤ ᱥᱟᱨᱱᱟ, ᱟᱞᱮ ᱚᱲᱟᱜ ᱠᱷᱚᱡ ᱜᱮ ᱟᱹᱛᱩ ᱨᱮ ᱥᱟᱹᱨᱤ ᱥᱟᱨᱱᱟ ᱵᱟᱯᱞᱟ ᱠᱚ ᱦᱮᱡ ᱮᱱᱟ᱾ ᱡᱟᱹᱦᱟᱹᱭ ᱥᱟᱱᱛᱟᱲ ᱩᱱ ᱥᱚᱢᱚᱭ ᱟᱞᱮ ᱟᱠᱚ ᱜᱮ ᱵᱟᱠᱚ ᱵᱟᱲᱟᱭ ᱠᱟᱱ ᱛᱟᱦᱮᱱᱟ, ᱟᱞᱮ ᱥᱟᱨᱱᱟ ᱫᱷᱚᱨᱚᱢ ᱛᱮ ᱱᱚᱝᱠᱟ ᱞᱮ ᱠᱚᱨᱟᱣ ᱮᱫᱟ ᱥᱮ ᱥᱟᱹᱨᱤ ᱫᱷᱚᱨᱚᱢ ᱞᱮ ᱠᱚᱨᱟᱣ ᱮᱫᱟ, ᱠᱤᱱᱛᱩ ᱵᱷᱤᱛᱨᱤ ᱛᱮᱫᱚ ᱥᱟᱨᱱᱟ, ᱮᱵᱚᱝ ᱱᱤᱛᱚᱜ ᱫᱚ ᱯᱩᱨᱟᱹ ᱠᱚ ᱳᱯᱮᱱ ᱩᱛᱟᱹᱨ ᱠᱟᱱᱟ ᱡᱮ ᱟᱞᱮ ᱫᱚᱞᱮ ᱥᱟᱨᱱᱟ ᱠᱟᱱᱟ᱾ ᱱᱚᱣᱟ ᱠᱟᱨᱚᱱ ᱛᱮ ᱛᱟᱨᱯᱚᱨᱮ ᱡᱚᱠᱷᱚᱱ ᱠᱚ ᱵᱩᱡᱽ ᱵᱟᱲᱟ ᱠᱮᱫᱟ, 2015 ᱥᱟᱞ ᱨᱮ ᱟᱞᱮ ᱵᱟᱨᱦᱟ ᱢᱩᱞᱩᱠ ᱯᱩᱱᱚᱨᱟᱵᱨᱤᱛᱛᱤ ᱵᱮᱱᱟᱣ ᱨᱟᱠᱟᱵ ᱮᱱᱟ ᱱᱚᱰᱮ, ᱱᱚᱣᱟ ᱤᱭᱟᱹ ᱨᱮ᱾ ᱮᱵᱚᱝ ᱤᱧ ᱨᱮᱱ ᱦᱮᱰᱢᱟᱥᱴᱟᱨ ᱢᱟᱱᱚᱛᱟᱱ ᱪᱤᱛᱛᱚᱨᱚᱧᱡᱚᱱ ᱴᱩᱰᱩ ᱠᱚ ᱯᱟᱨᱜᱟᱱᱟ ᱠᱮᱫᱮᱭᱟ ᱠᱚ᱾ ᱱᱩᱭ ᱢᱤᱫᱴᱮᱱ ᱱᱚᱝᱠᱟᱱ ᱠᱚᱯᱚᱴᱚᱛᱟ ᱯᱟᱨᱜᱟᱱᱟ ᱟᱨ ᱱᱚᱝᱠᱟᱱ ᱢᱤᱫᱴᱮᱱ, ᱪᱮᱫ ᱤᱧ ᱢᱮᱱᱟ, ᱢᱟᱱᱮ ᱠᱩᱢᱩᱱᱤᱭᱟᱹ, ᱡᱮ ᱯᱟᱨᱜᱟᱱᱟ ᱠᱚ ᱵᱮᱱᱟᱣ ᱮ ᱠᱟᱱᱟ, ᱯᱟᱨᱜᱟᱱᱟ ᱠᱚ ᱱᱚᱰᱮ ᱵᱟᱨᱦᱟ ᱢᱩᱞᱩᱠ ᱵᱮᱱᱟᱜ ᱠᱟᱱᱟ, ᱵᱟᱨᱦᱟ ᱢᱩᱞᱩᱠ ᱨᱮᱱ ᱥᱟᱱᱛᱟᱲ ᱢᱤᱫ, ᱤᱧ ᱧᱮᱞᱤᱧ ᱠᱟᱱᱟ ᱠᱚ ᱵᱤᱥᱥᱚ ᱨᱮ ᱥᱟᱹᱨᱤ ᱫᱷᱚᱨᱚᱢᱤᱧ ᱯᱟᱥᱱᱟᱣ ᱮᱫᱟ, ᱚᱠᱚᱭ ᱦᱚᱸ ᱢᱚᱪᱟ ᱛᱮ ᱵᱟᱠᱚ ᱢᱮᱱ ᱠᱟᱫᱤᱧᱟ, ᱴᱤᱠᱟᱹᱨᱟᱢ ᱵᱟᱹᱵᱩ, ᱟᱢ ᱫᱚ ᱠᱚᱢᱤᱴᱤ ᱨᱮᱫᱚ ᱵᱟᱞᱮ ᱫᱚᱦᱚ ᱠᱟᱜ ᱢᱮ ᱨᱮᱦᱚᱸ, ᱛᱟᱦᱞᱮ ᱱᱚᱣᱟ ᱠᱚᱞᱮ ᱠᱟᱹᱢᱤ ᱵᱟᱲᱟᱭᱮᱫᱟ, ᱫᱮᱞᱟ ᱟᱢ ᱦᱚᱸ ᱥᱮᱴᱮᱨ ᱛᱟᱦᱮᱱ ᱛᱟᱵᱚᱱ ᱢᱮ᱾ ᱵᱩᱡᱽ ᱫᱟᱢ? ᱤᱧ ᱨᱮᱱ ᱦᱮᱰᱢᱟᱥᱴᱟᱨ 5 ᱵᱚᱪᱷᱚᱨ ᱯᱟᱨᱜᱟᱱᱟ ᱯᱚᱫᱮ ᱪᱟᱞᱟᱣ ᱠᱮᱫᱟ᱾ ᱤᱧ ᱱᱚᱰᱮ ᱢᱤᱫᱴᱮᱱ ᱱᱚᱰᱮ ᱵᱮᱱᱟᱢᱤ ᱠᱤᱫᱤᱧᱟ ᱠᱚ, ᱱᱚᱰᱮ ᱥᱚᱵᱚᱨ ᱵᱟᱡᱟᱨ ᱢᱳᱲ ᱨᱮ ᱢᱤᱫᱴᱮᱱ ᱡᱟᱭᱜᱟᱧ ᱦᱟᱛᱟᱣ ᱫᱟ, ᱮᱯᱞᱤᱠᱮᱥᱚᱱ ᱤᱧ ᱮᱢᱟᱫᱮ ᱛᱟᱦᱮᱱᱟ᱾ ᱟᱫᱚᱧ ᱢᱮᱛᱟᱭ ᱠᱟᱱᱟ, "ᱛᱟᱦᱞᱮ ᱫᱟᱫᱟ, ᱛᱟᱦᱞᱮ ᱱᱚᱝᱠᱟ ᱡᱟᱭᱜᱟ ᱠᱚᱧ ᱦᱟᱛᱟᱣ ᱞᱮᱫᱟ, ᱴᱟᱠᱟ ᱯᱚᱭᱥᱟ ᱵᱟᱠᱚ ᱨᱩᱣᱟᱹᱲ ᱟᱹᱫᱤᱧᱟ, ᱟᱨ ᱡᱟᱭᱜᱟ ᱠᱚᱦᱚᱸ ᱠᱚ, ᱚᱲᱟᱜ ᱠᱚ ᱢᱟᱜ ᱠᱟᱛᱮ ᱠᱚ ᱞᱟᱜᱟ ᱠᱤᱫᱤᱧᱟ, ᱛᱟᱦᱞᱮ ᱱᱚᱣᱟ ᱠᱟᱹᱴᱤᱡ ᱧᱮᱞ ᱞᱮᱠᱷᱟᱱ ᱵᱷᱟᱹᱞᱤ ᱠᱚᱜᱼᱟ᱾" ᱩᱱᱤ ᱱᱚᱝᱠᱟᱭ ᱩᱛᱛᱚᱨ ᱟᱹᱫᱤᱧᱟ, ᱢᱮᱱᱫᱟ, "ᱴᱤᱠᱟᱹᱨᱟᱢ ᱵᱟᱹᱵᱩ," ᱢᱮᱱᱫᱟ, "ᱟᱢ ᱫᱚ ᱵᱟᱨᱦᱟ ᱢᱩᱞᱩᱠ ᱨᱮ ᱢᱮᱢᱵᱟᱨ ᱵᱟᱹᱱᱩᱜ ᱠᱟᱜ ᱢᱮᱭᱟ, ᱚᱱᱟᱛᱮ ᱵᱟᱠᱚ ᱧᱮᱞ ᱛᱟᱢᱟ᱾" ᱟᱫᱚᱧ ᱢᱮᱱᱫᱟ, "ᱦᱮᱸ ᱫᱟᱫᱟ, ᱤᱧ ᱡᱩᱫᱤ ᱵᱟᱨᱦᱟ ᱢᱩᱞᱩᱠ ᱨᱮ ᱢᱮᱢᱵᱟᱨ ᱵᱟᱹᱱᱩᱜ ᱠᱟᱫᱤᱧ ᱛᱮ ᱠᱷᱟᱡ ᱫᱚ ᱤᱧᱟᱹᱜ ᱵᱤᱪᱟᱹᱨ ᱵᱟᱠᱚ ᱧᱮᱞᱟ, ᱛᱚ ᱤᱧᱟᱹᱜ ᱫᱩᱣᱟᱹᱨ ᱯᱮ ᱦᱮᱡ ᱞᱮᱱᱟ ᱤᱧ ᱢᱮᱢᱵᱟᱨ ᱞᱟᱹᱜᱤᱫ, ᱮ ᱴᱤᱠᱟᱹᱨᱟᱢ ᱵᱟᱹᱵᱩ, ᱟᱢ ᱫᱚᱢ ᱥᱤᱠᱠᱷᱚᱠ ᱦᱚᱸ ᱠᱟᱱᱟ, ᱛᱟᱦᱞᱮ 200-100 ᱴᱟᱠᱟ ᱵᱟᱹᱲᱛᱤ ᱮᱢ ᱢᱮ, ᱢᱮᱢᱵᱟᱨ ᱛᱟᱦᱮᱱ ᱢᱮ᱾" ᱛᱚ ᱤᱧ ᱢᱮᱱᱫᱟᱹᱧ, ᱡᱩᱫᱤ ᱤᱧ ᱢᱮᱢᱵᱟᱨ ᱵᱟᱹᱱᱩᱜ ᱛᱤᱧ ᱠᱷᱟᱹᱛᱤᱨ ᱛᱮ ᱤᱧᱟᱹᱜ ᱫᱚ ᱵᱟᱯᱮ ᱧᱮᱞᱟ, ᱛᱟᱦᱞᱮ ᱠᱚᱲᱟ ᱠᱩᱲᱤᱭᱟᱜ ᱡᱟᱦᱟᱸᱭ ᱯᱮ ᱵᱤᱪᱟᱹᱨ ᱮᱫᱟ ᱟᱨ 1 ᱞᱟᱠᱷ 1.5 ᱞᱟᱠᱷ ᱴᱟᱠᱟ ᱯᱮ ᱯᱷᱩᱨᱟᱹᱱᱮᱫ ᱠᱚᱣᱟ, ᱩᱱ ᱫᱚ ᱢᱟᱲᱟᱝ ᱨᱮᱯᱮ ᱢᱮᱢᱵᱟᱨ ᱟᱠᱟᱫ ᱠᱚᱣᱟ, ᱛᱟᱨᱯᱚᱨ ᱯᱮ ᱵᱤᱪᱟᱹᱨᱮᱫ ᱛᱟᱠᱚᱣᱟ᱾ ᱟᱫᱚ ᱪᱮᱫ ᱦᱚᱸ ᱵᱟᱭ ᱢᱮᱱ ᱞᱮᱫᱟ᱾ ᱟᱫᱚ ᱛᱟᱦᱞᱮ ᱠᱚᱲᱟ ᱠᱩᱲᱤ ᱵᱤᱪᱟᱹᱨ ᱥᱚᱢᱚᱭ ᱫᱚ ᱠᱳᱱᱳ ᱢᱮᱢᱵᱟᱨ ᱵᱟᱝ ᱞᱟᱜᱟᱜ ᱠᱟᱱᱟ, ᱚᱸᱰᱮ ᱫᱚ ᱯᱷᱩᱨᱟᱹᱱ ᱧᱟᱢᱚᱜ ᱠᱟᱱᱟ᱾ ᱢᱤᱫ ᱫᱷᱟᱣ ᱯᱷᱩᱨᱟᱹᱱ ᱞᱮᱠᱷᱟᱱ, ᱯᱷᱩᱨᱟᱹᱱ ᱠᱮᱴᱠᱮᱴᱮ ᱞᱮᱠᱷᱟᱱ, 1 ᱴᱟᱠᱟ ᱨᱮ 25 ᱯᱚᱭᱥᱟ ᱟᱢᱮᱢ ᱯᱷᱩᱨᱟᱹᱱ ᱴᱟᱠᱟᱢ ᱧᱟᱢᱟ᱾ ᱛᱟᱦᱞᱮ 1 ᱞᱟᱠᱷ ᱴᱟᱠᱟᱢ ᱯᱷᱩᱨᱟᱹᱱ ᱞᱮᱠᱷᱟᱱ 25,000 ᱴᱟᱠᱟ ᱟᱢᱮᱢ ᱧᱟᱢᱟ᱾ ᱛᱟᱦᱞᱮ ᱟᱫᱚ ᱪᱮᱫ ᱟᱫᱚ ᱯᱮᱱᱥᱚᱱ ᱨᱮᱱᱟᱜ ᱠᱤᱪᱷᱩ ᱫᱚᱨᱠᱟᱨ ᱢᱮᱱᱟᱜ ᱛᱟᱢᱟ ᱠᱤᱪᱷᱩ? ᱦᱳᱭ ᱛᱚ᱾ ᱦᱮᱸ, ᱟᱫᱚ ᱱᱚᱝᱠᱟ ᱠᱟᱛᱮ ᱟᱫᱚ ᱜᱳᱯᱚᱱ ᱜᱳᱯᱚᱱ ᱛᱮᱠᱚ ᱪᱟᱞᱟᱣᱟ᱾ ᱦᱮᱸ, ᱟᱫᱚ ᱱᱚᱣᱟ ᱠᱚᱨᱮ ᱠᱚ ᱯᱟᱥᱱᱟᱣᱟ ᱡᱮ ᱦᱮᱸ, ᱟᱫᱚ ᱚᱱᱟ ᱠᱚᱜᱮ, ᱚᱱᱟ ᱠᱚ ᱜᱚᱝᱠᱮ, ᱚᱱᱟ ᱠᱚᱫᱚ ᱜᱚᱞᱚᱛ ᱡᱤᱱᱤᱥ ᱠᱟᱱᱟ᱾ ᱪᱮᱫᱟᱜ ᱥᱮ ᱟᱫᱚ ᱠᱟᱛᱷᱟ ᱦᱩᱭᱩᱜ ᱠᱟᱱᱟ, ᱱᱚᱝᱠᱟ ᱟᱨᱠᱤ ᱚᱱᱟ ᱡᱤᱱᱤᱥ ᱠᱚᱵᱚᱱ ᱠᱚᱨᱟᱣ ᱮᱫᱟ, ᱟᱵᱚ ᱵᱷᱤᱛᱨᱤ ᱠᱷᱚᱱᱟᱜ ᱠᱚ ᱠᱚᱨᱟᱣ ᱮᱫᱟ, ᱥᱟᱹᱨᱤ ᱫᱷᱚᱨᱚᱢ ᱵᱷᱤᱛᱨᱤ ᱠᱷᱚᱱᱟᱜ ᱠᱚ, ᱚᱱᱟ ᱫᱚ ᱜᱚᱞᱚᱛ ᱡᱤᱱᱤᱥ ᱠᱟᱱᱟ᱾ ᱦᱮᱸ, ᱚᱱᱟ ᱠᱚᱫᱚ ᱮᱵᱟᱨ ᱦᱚᱭᱛᱳ ᱟᱢ ᱮᱢ ᱪᱟᱞᱟᱜᱼᱟ, ᱤᱧ ᱵᱟᱹᱧ ᱪᱟᱞᱟᱜᱼᱟ, ᱚᱱᱟ ᱡᱟᱭᱜᱟ ᱫᱚ ᱟᱢ ᱜᱚᱞᱚᱛ ᱠᱟᱱᱟ᱾ ᱱᱚᱜᱼᱚ ᱱᱚᱝᱠᱟ ᱡᱤᱱᱤᱥ ᱠᱟᱱᱟ᱾ ᱦᱮᱸ, ᱟᱫᱚ ᱱᱚᱣᱟ ᱠᱚᱨᱮ ᱫᱚ ᱪᱮᱫ ᱠᱚ ᱥᱤᱠᱷᱟᱹᱣ ᱠᱚᱣᱟ ᱡᱮ ᱩᱱᱤᱭᱟᱜ ᱫᱚ ᱵᱮᱠᱛᱤᱜᱚᱛᱚ ᱥᱟᱹᱨᱤ ᱫᱷᱚᱨᱚᱢ ᱠᱟᱱᱟ᱾ ᱦᱮᱸ, ᱩᱱᱤ ᱫᱚ ᱢᱟᱹᱡᱷᱤ ᱯᱟᱨᱟᱱᱤᱠ ᱫᱚ ᱢᱮᱱᱟᱜ ᱠᱚᱣᱟ, ᱢᱟᱹᱡᱷᱤ ᱯᱟᱨᱟᱱᱤᱠ ᱤᱧ ᱵᱟᱹᱱᱩᱜ ᱠᱚᱣᱟ ᱥᱮ ᱟᱯᱮ ᱨᱮᱱ ᱵᱟᱹᱱᱩᱜ ᱠᱟᱜ ᱠᱚᱣᱟ? ᱛᱤᱨᱮ ᱥᱤᱢ ᱢᱚᱦᱤᱡᱟᱹ ᱨᱮ ᱢᱤᱫᱴᱮᱱ ᱠᱚᱲᱟ, ᱢᱤᱫ ᱟᱹᱛᱩ ᱨᱮᱱ ᱠᱚᱲᱟ, ᱢᱤᱫ ᱟᱹᱛᱩ ᱨᱮᱱ ᱠᱩᱲᱤ ᱵᱟᱯᱞᱟ ᱞᱟᱹᱜᱤᱫ ᱫᱚ ᱛᱤᱨᱮ ᱥᱤᱢ ᱢᱚᱦᱤᱡᱟᱹ ᱨᱮ ᱢᱟᱹᱡᱷᱤ ᱠᱚ ᱞᱟᱜᱟᱜᱼᱟ ᱥᱮ ᱵᱟᱨ ᱟᱹᱛᱩ ᱨᱮᱱ ᱢᱟᱹᱡᱷᱤ ᱯᱟᱨᱟᱱᱤᱠ ᱛᱮᱠᱚ ᱠᱚᱨᱟᱣᱟ? ᱛᱟᱦᱞᱮ ᱵᱟᱨ ᱟᱹᱛᱩ ᱨᱮᱱ ᱠᱚ ᱦᱩᱭᱩᱜᱼᱟ᱾ ᱛᱟᱦᱞᱮ ᱮᱴᱟᱜ ᱦᱚᱲ ᱞᱟᱹᱜᱤᱫ ᱫᱚ ᱵᱟᱨ ᱟᱹᱛᱩ ᱨᱮᱱ ᱢᱟᱹᱡᱷᱤ ᱯᱟᱨᱟᱱᱤᱠ ᱠᱷᱟᱡ ᱜᱮ ᱠᱚᱲᱟ ᱠᱩᱲᱤᱭᱟᱜ ᱵᱟᱯᱞᱟ ᱦᱩᱭᱩᱜᱼᱟ, ᱟᱨ ᱤᱧ ᱞᱟᱹᱜᱤᱫ ᱫᱚ ᱛᱤᱨᱮ ᱥᱤᱢ ᱢᱚᱦᱤᱡᱟᱹ ᱨᱮᱱ ᱢᱟᱹᱡᱷᱤ ᱠᱚ ᱫᱚᱨᱠᱟᱨᱚᱜᱼᱟ ᱤᱧ ᱵᱟᱯᱞᱟ ᱞᱟᱹᱜᱤᱫ? ᱚᱱᱟ ᱦᱚᱸ ᱰᱮᱞᱤᱵᱷᱟᱨᱤ ᱛᱟᱦᱮᱱ ᱛᱮ, ᱵᱷᱟᱸᱰᱟᱱ ᱛᱟᱦᱮᱱ ᱛᱮ᱾ ᱛᱟᱦᱞᱮ ᱛᱮᱦᱮᱧ ᱤᱧ ᱩᱱ ᱥᱚᱢᱚᱭ ᱫᱚ ᱜᱚᱢᱠᱮ, ᱟᱯᱮ ᱡᱟᱦᱟᱸ ᱚᱱᱟᱢ ᱞᱟᱹᱭᱫᱟ, ᱚᱱᱟ ᱫᱚ ᱚᱠᱟ ᱥᱟᱹᱨᱤ ᱫᱷᱚᱨᱚᱢ ᱨᱮ ᱠᱚ ᱛᱟᱦᱮᱱᱟ ᱥᱮ ᱥᱟᱨᱱᱟ ᱫᱷᱚᱨᱚᱢ ᱟᱨ ᱨᱮ? ᱱᱩᱠᱩ ᱥᱟᱹᱨᱤ ᱫᱷᱚᱨᱚᱢ ᱦᱚᱲ ᱜᱮᱛᱚ ᱠᱚ ᱥᱟᱨᱱᱟ ᱫᱷᱚᱨᱚᱢᱚᱜ ᱠᱟᱱᱟ᱾ ᱦᱮᱸ, ᱥᱟᱹᱨᱤ ᱫᱷᱚᱨᱚᱢ ᱦᱚᱲ ᱜᱮᱛᱚ ᱥᱟᱨᱱᱟ ᱛᱚ ᱱᱚᱣᱟ ᱠᱚᱨᱮ ᱥᱟᱨᱱᱟ ᱜᱮ ᱵᱟᱠᱚ ᱛᱟᱦᱮᱸ ᱞᱮᱱᱟ᱾ ᱟᱫᱚ ᱯᱟᱹᱴᱤ ᱞᱮᱠᱟᱭ ᱫᱟᱹᱲ ᱵᱚᱞᱚᱜ ᱠᱟᱱᱟ ᱟᱨ ᱛᱟᱯᱟᱢ ᱠᱟᱱᱟᱭ ᱩᱱᱤ ᱜᱮ᱾ ᱥᱟᱹᱨᱤ ᱟᱭ ᱮᱲᱮᱭᱮᱫᱟ᱾ ᱦᱳᱭ ᱛᱚ᱾ ᱤᱧᱟᱹᱜ ᱡᱟᱦᱟᱸ 2010 ᱨᱮ ᱡᱟᱦᱟᱸ ᱰᱟᱝᱜᱚᱡᱩᱲᱤ ᱟᱹᱛᱩ ᱨᱮ ᱥᱠᱩᱞ ᱨᱮ ᱚᱸᱰᱮᱧ ᱮᱯᱚᱭᱮᱱᱴᱢᱮᱱᱴ ᱮᱱᱟ, ᱛᱚ ᱚᱸᱰᱮ ᱥᱟᱹᱨᱤ ᱫᱷᱚᱨᱚᱢ ᱜᱮ ᱥᱟᱱᱛᱟᱲ ᱠᱚ ᱛᱟᱦᱮᱸ ᱞᱮᱱᱟ, ᱡᱚᱛᱚ ᱥᱟᱨᱱᱟ ᱫᱷᱚᱨᱚᱢ ᱠᱚ ᱪᱟᱞᱟᱣ᱾ ᱪᱤᱞᱤ ᱠᱟᱱᱟ? ᱦᱮᱸ, ᱟᱪᱪᱷᱟ᱾ ᱩᱱᱠᱩ ᱤᱧᱟᱹᱜ ᱥᱚᱨᱠᱟᱨᱤ ᱥᱠᱩᱞ ᱨᱮ, ᱦᱮᱸ, ᱥᱚᱨᱠᱟᱨᱤ ᱥᱠᱩᱞ ᱨᱮ ᱜᱤᱫᱽᱨᱟᱹ ᱵᱟᱠᱚ ᱵᱷᱚᱨᱛᱤ ᱠᱚᱣᱟ᱾ ᱦᱮᱸ, ᱟᱨ ᱡᱚᱛᱚ ᱠᱚ ᱥᱟᱨᱱᱟ ᱪᱟᱵᱟᱭᱮᱱᱟ, ᱚᱱᱟ ᱩᱲᱤᱥᱥᱟ ᱥᱮᱫ ᱠᱚ ᱪᱟᱞᱟᱜᱼᱟ᱾ ᱦᱳᱭ᱾ ᱦᱮᱸ, ᱟᱫᱚ ᱱᱤᱛᱚᱜ ᱫᱚᱠᱚ ᱧᱮᱞ ᱮᱫᱟ ᱡᱮ ᱢᱟᱹᱡᱷᱤ ᱯᱟᱨᱟᱱᱤᱠ ᱴᱷᱮᱡ ᱜᱮ ᱥᱟᱹᱨᱤ ᱫᱷᱚᱨᱚᱢ ᱫᱚ ᱢᱮᱱᱟᱜᱼᱟ᱾ ᱟᱫᱚ ᱛᱟᱦᱚᱞᱮ ᱥᱟᱹᱨᱤ ᱫᱷᱚᱨᱚᱢ ᱢᱮᱱᱟᱜ ᱠᱷᱟᱱ ᱫᱚ ᱛᱟᱦᱚᱞᱮ ᱤᱧ ᱫᱚ ᱚᱠᱟ ᱫᱷᱚᱨᱚᱢ ᱟᱹᱨᱤ ᱛᱮᱯᱮ ᱵᱟᱯᱞᱟ ᱠᱤᱫᱤᱧᱟ, ᱛᱤᱨᱮ ᱥᱤᱢ ᱢᱚᱦᱤᱡᱟᱹ ᱨᱮᱱ ᱢᱟᱹᱡᱷᱤ ᱠᱚ ᱟᱛᱮᱫ? ᱡᱩᱫᱤ ᱩᱱᱠᱩ ᱴᱷᱮᱡ ᱜᱮ ᱡᱮ ᱫᱷᱚᱨᱚᱢ ᱢᱮᱱᱟᱜᱼᱟ, ᱥᱟᱹᱨᱤ ᱫᱷᱚᱨᱚᱢ ᱢᱮᱱᱟᱜᱼᱟ᱾ ᱦᱳᱭ ᱛᱚ, ᱟᱫᱚ ᱞᱟᱡᱟᱣ ᱛᱮ ᱵᱟᱠᱚ ᱥᱩᱨ ᱫᱟᱲᱮᱭᱟᱜᱼᱟ᱾ ᱟᱢᱟᱜ ᱡᱟᱦᱟᱸ ᱤᱭᱟᱹ ᱦᱩᱭ ᱠᱟᱱᱟ ᱟᱨᱠᱤ, ᱱᱚᱝᱠᱟ ᱵᱟᱯᱞᱟ ᱟᱹᱨᱤᱪᱟᱹᱞᱤ ᱠᱚ ᱠᱟᱱᱟ, ᱟᱹᱰᱤ ᱜᱚᱞᱚᱛ ᱦᱩᱭ ᱠᱟᱱᱟ, ᱟᱹᱰᱤ ᱜᱚᱞᱚᱛ᱾ ᱟᱨ ᱞᱟᱹᱭ ᱵᱟᱲᱟ ᱠᱟᱫᱟ ᱱᱤᱭᱟᱹ ᱱᱚᱰᱮ ᱦᱳᱣᱟᱴᱥᱚᱯ ᱨᱮ, ᱯᱷᱮᱥᱵᱩᱠ ᱨᱮ ᱟᱸᱡᱚᱢᱚᱜ ᱠᱟᱱᱟ, ᱫᱚᱢᱮ ᱵᱟᱹᱲᱤᱡ ᱦᱩᱭ ᱠᱟᱱᱟ ᱟᱨᱠᱤ, ᱱᱚᱝᱠᱟ ᱫᱚ ᱦᱩᱭ ᱫᱚ ᱩᱪᱤᱛ ᱵᱟᱝ ᱠᱟᱱᱟ᱾ ᱮᱵᱚᱝ ᱡᱟᱦᱟᱸᱭ ᱫᱟᱫᱟ ᱤᱧ ᱨᱮᱱ ᱛᱟᱞᱟ ᱫᱟᱫᱟ ᱠᱚ ᱢᱟᱹᱡᱷᱤ ᱞᱮᱫᱮᱭᱟ᱾ ᱵᱟᱹᱠᱤ ᱢᱮᱱᱟᱜᱼᱟ, ᱵᱟᱹᱠᱤ ᱢᱮᱱᱟᱜᱼᱟ, ᱱᱤᱡᱮ ᱢᱟᱱᱮ ᱦᱤᱞᱤ ᱜᱮ ᱢᱟᱱᱮ ᱥᱮ ᱵᱚᱠᱚᱧ ᱵᱟᱹᱦᱩ ᱜᱮ ᱢᱟᱱᱮ ᱱᱚᱝᱠᱟ ᱟᱨᱠᱤ, ᱜᱤᱫᱽᱨᱟᱹ ᱢᱮᱱᱟᱭᱟ, ᱱᱚᱣᱟ ᱨᱮ ᱚᱱᱠᱟ ᱚᱱᱩᱥᱴᱷᱟᱱ ᱠᱚᱨᱮ ᱫᱚᱢᱮ ᱵᱟᱹᱲᱤᱡ ᱡᱤᱱᱤᱥ ᱠᱟᱱᱟ᱾ ᱟᱪᱪᱷᱟ, ᱚᱱᱟᱧ ᱞᱟᱹᱭᱫᱟ᱾ ᱦᱮᱸ, ᱠᱟᱹᱴᱤᱡ ᱤᱧ ᱞᱟᱹᱭ ᱞᱮᱜᱮ᱾ ᱤᱧ ᱫᱟᱫᱟ ᱡᱟᱦᱟᱸᱭ ᱠᱚ ᱥᱟᱨᱱᱟ ᱢᱟᱹᱡᱷᱤ ᱠᱟᱫᱟ, ᱤᱧ ᱫᱚ ᱵᱟᱹᱧ ᱵᱟᱲᱟᱭ ᱠᱟᱫᱟ, ᱤᱧ ᱫᱚ ᱵᱟᱲᱟᱭᱟ ᱥᱟᱹᱨᱤ ᱫᱷᱚᱨᱚᱢ ᱢᱟᱹᱡᱷᱤ ᱠᱟᱱ ᱜᱮᱭᱟᱭ᱾ ᱠᱤᱱᱛᱩ ᱵᱷᱤᱛᱤᱨ ᱵᱷᱤᱛᱤᱨ ᱛᱮ ᱡᱮ ᱱᱩᱱᱟᱹᱜ ᱜᱟᱱ ᱯᱟᱠᱥᱟ ᱠᱟᱫᱟ, ᱡᱚᱠᱷᱚᱱ ᱤᱧᱟᱹᱜ ᱚᱱᱠᱟ ᱜᱷᱚᱴᱚᱱᱟ ᱜᱷᱚᱴᱟᱣ ᱠᱟᱛᱮ ᱡᱮ ᱦᱤᱞᱳᱜ ᱠᱚ ᱵᱟᱯᱞᱟᱭᱮᱫ ᱞᱤᱧᱟ, ᱮᱱ ᱦᱤᱞᱳᱜ ᱛᱟᱞᱟ ᱫᱟᱫᱟ ᱦᱚᱸ ᱵᱟᱭ ᱞᱟᱹᱭᱫᱟ ᱡᱮ ᱟᱞᱮᱭᱟᱜ ᱵᱚᱝᱥᱚ ᱨᱮ ᱟᱭᱳᱣᱟᱜ ᱵᱷᱟᱸᱰᱟᱱ ᱪᱷᱩᱛ ᱢᱮᱱᱟᱜᱼᱟ, ᱦᱮᱸ, ᱩᱱᱤᱭᱟᱜ ᱵᱟᱞᱮ ᱯᱟᱨᱚᱢ ᱞᱮᱠᱷᱟᱱ ᱟᱞᱮᱭᱟᱜ ᱵᱟᱯᱞᱟ ᱠᱚᱫᱚ ᱵᱟᱝ ᱪᱟᱞᱟᱜᱼᱟ, ᱱᱚᱣᱟ ᱠᱚᱞᱮ ᱯᱟᱨᱚᱢ ᱞᱮᱜᱮ᱾ ᱩᱱᱤ ᱦᱚᱸ ᱟᱹᱰᱤ ᱪᱮᱦᱨᱟ ᱥᱟᱹᱣᱠᱟᱹᱨᱤ ᱠᱟᱛᱮᱫ ᱤᱧᱮ ᱵᱟᱯᱞᱟ ᱠᱤᱫᱤᱧᱟ, ᱵᱟᱯᱞᱟ ᱦᱚᱪᱚ ᱠᱮᱫ ᱠᱚᱣᱟᱭ᱾ ᱟᱛᱳ ᱨᱮᱱ, ᱟᱛᱳ ᱦᱚᱲ ᱦᱚᱸ, ᱟᱛᱳ ᱦᱚᱲ, ᱩᱱᱤ ᱫᱚ ᱵᱚᱠᱟ ᱜᱮᱭᱟ ᱛᱚ, ᱩᱱᱟᱹᱜ ᱵᱟᱭ ᱵᱩᱡᱟ, ᱛᱤᱸᱜᱩ ᱛᱮᱫ ᱠᱚ ᱛᱤᱸᱜᱩ ᱠᱟᱫᱮᱭᱟ᱾ ᱦᱮᱸ, ᱢᱟᱱᱮ ᱩᱱᱤ ᱠᱚ ᱯᱨᱮᱥᱟᱨ, ᱩᱱᱤ ᱠᱚ ᱯᱨᱮᱥᱟᱨ ᱠᱟᱫᱮᱭᱟ, ᱥᱟᱱᱟᱢ ᱤᱧᱟᱹᱜ ᱱᱚᱣᱟ, ᱤᱧᱟᱹᱜ ᱜᱷᱚᱴᱚᱱᱟ᱾ ᱩᱱᱤ ᱟᱭᱟᱜ ᱦᱤᱥᱟᱹᱵ ᱛᱮ ᱩᱱᱤ ᱠᱚᱨᱟᱣ ᱮᱫᱟᱭ ᱟᱨᱠᱤ, ᱤᱧ ᱫᱚ ᱴᱷᱤᱠ ᱜᱤᱧ ᱠᱚᱨᱟᱣ ᱮᱫᱟ᱾ ᱦᱮᱸ, ᱛᱟᱨᱯᱚᱨᱮ ᱦᱩᱭᱩᱜ ᱠᱟᱱᱟ, ᱜᱚᱞᱚᱛ ᱠᱚᱨᱟᱣ ᱮᱫᱟ, ᱩᱱᱤ ᱫᱚ ᱵᱟᱭ ᱵᱩᱡᱷᱟᱹᱣ ᱧᱟᱢ ᱮᱫᱟ᱾ ᱤᱧᱟᱹᱜ ᱜᱷᱚᱴᱚᱱᱟ 8 ᱢᱟᱥ ᱯᱚᱨᱮ ᱡᱚᱠᱷᱚᱱ ᱟᱛᱳ ᱨᱮ ᱟᱡᱨᱮᱱ ᱠᱩᱲᱤ ᱜᱤᱫᱽᱨᱟᱹᱭ ᱡᱟᱶᱟᱭ ᱠᱟᱱᱟ, ᱟᱨ ᱤᱧ ᱨᱮᱱ ᱟᱞᱮ ᱵᱷᱟᱹᱜᱽᱱᱟᱹ ᱴᱷᱮᱡ ᱜᱮ, ᱩᱱ ᱫᱚ ᱩᱱᱠᱩ ᱟᱛᱳ ᱦᱚᱲ ᱠᱚ ᱢᱮᱛᱟᱭ ᱠᱟᱱᱟ, "ᱟᱢ ᱟᱭᱳᱣᱟᱜ ᱵᱷᱟᱸᱰᱟᱱ ᱵᱟᱢ ᱯᱟᱨᱚᱢ ᱞᱮᱠᱷᱟᱱ ᱫᱚ ᱟᱢᱨᱮᱱ ᱠᱩᱲᱤ ᱜᱤᱫᱽᱨᱟᱹ ᱵᱟᱦᱟ ᱥᱟᱦᱟ ᱵᱟᱢ ᱧᱟᱢᱟ᱾" ᱩᱱ ᱫᱚ ᱤᱧᱟᱹᱜ ᱜᱷᱚᱴᱚᱱᱟ ᱡᱟᱦᱟᱸᱭ ᱥᱮ ᱟᱛᱳ ᱨᱮᱱ ᱥᱟᱱᱛᱟᱲ, ᱱᱩᱠᱩ ᱤᱧᱟᱹᱜ ᱡᱟᱱᱟᱢ ᱟᱛᱳ ᱨᱮᱱ, ᱢᱟᱱᱮ ᱯᱚᱱᱰᱤᱛ ᱮᱢ ᱢᱮᱛᱟ ᱠᱚᱣᱟ ᱟᱨ ᱵᱚᱠᱟ ᱪᱳᱫᱟᱢ ᱢᱮᱛᱟ ᱠᱚ, ᱡᱟᱦᱟᱸᱭ ᱩᱱᱠᱩ ᱥᱟᱱᱛᱟᱲ ᱤᱧᱟᱹᱜ ᱞᱟᱹᱜᱤᱫ ᱛᱮᱫᱚ ᱯᱩᱞᱤᱥ ᱴᱷᱮᱡ ᱯᱟᱨᱢᱤᱥᱚᱱ ᱠᱟᱛᱮ 30 ᱢᱩᱡᱟᱹ ᱨᱮᱱ ᱢᱟᱹᱡᱷᱤ ᱠᱚ ᱟᱛᱮ ᱤᱧ ᱠᱚ ᱵᱟᱯᱞᱟᱧ ᱠᱟᱱᱟ, ᱵᱷᱟᱸᱰᱟᱱ ᱛᱟᱦᱮᱱ ᱛᱮ, ᱟᱨ 4 ᱢᱟᱥ ᱰᱮᱞᱤᱵᱷᱟᱨᱤ ᱛᱟᱦᱮᱱ ᱛᱮ, ᱚᱱᱟ ᱫᱚ ᱤᱧ ᱦᱟᱸᱜ, ᱚᱱᱟ ᱠᱚᱧ ᱟᱲᱟᱜᱟ ᱦᱟᱸᱜ ᱟᱥᱛᱮ ᱟᱥᱛᱮ, ᱡᱟᱦᱟᱸ ᱰᱚᱠᱩᱢᱮᱱᱴᱥ ᱤᱧ ᱚᱱᱟ ᱡᱟᱦᱟᱸ ᱢᱮᱱᱟᱜᱼᱟ, ᱱᱤᱛ ᱦᱚᱸ ᱢᱮᱱᱟᱜᱼᱟ᱾ ᱟᱫᱚ ᱛᱟᱦᱞᱮ ᱩᱱ ᱥᱚᱢᱚᱭ ᱤᱧᱟᱹᱜ ᱜᱷᱚᱴᱚᱱᱟ 8 ᱢᱟᱥ ᱯᱚᱨᱮ ᱡᱚᱠᱷᱚᱱ ᱟᱨ ᱟᱛᱳ ᱨᱮ ᱠᱩᱲᱤ ᱜᱤᱫᱽᱨᱟᱹᱭ ᱡᱟᱶᱟᱭ ᱠᱟᱱᱟ, ᱟᱞᱮᱨᱮᱱ ᱵᱚᱝᱥᱚ ᱱᱤᱡᱮ ᱵᱷᱟᱹᱜᱽᱱᱟᱹ ᱛᱟᱞᱮ ᱴᱷᱮᱡ ᱜᱮ, ᱩᱱ ᱫᱚ ᱩᱱᱤ ᱫᱚᱠᱚ ᱢᱮᱛᱟᱭ ᱠᱟᱱᱟ, "ᱟᱢ ᱟᱭᱳᱣᱟᱜ ᱵᱷᱟᱸᱰᱟᱱ ᱪᱷᱩᱛ ᱵᱟᱢ ᱯᱟᱨᱚᱢ, ᱵᱟᱢ ᱢᱮᱴᱟᱣ ᱞᱮᱠᱷᱟᱱ ᱟᱢᱨᱮᱱ ᱠᱩᱲᱤ ᱜᱤᱫᱽᱨᱟᱹ ᱵᱟᱦᱟ ᱥᱟᱦᱟ ᱵᱟᱢ ᱧᱟᱢᱟ᱾" ᱩᱱᱠᱩ ᱵᱚᱠᱟ ᱪᱳᱫᱟ ᱥᱟᱱᱛᱟᱲ ᱜᱮ ᱩᱱ ᱫᱚ 30 ᱢᱩᱡᱟᱹ ᱨᱮᱦᱚᱸ ᱵᱟᱠᱚ ᱦᱚᱦᱚ ᱞᱮᱫ ᱠᱚᱣᱟ ᱟᱨ 100 ᱢᱩᱡᱟᱹ ᱨᱮᱦᱚᱸ ᱵᱟᱝ᱾ ᱯᱳᱭᱞᱳ ᱩᱱᱤ ᱠᱚ, ᱤᱧ ᱟᱭᱳ ᱠᱚ ᱵᱷᱟᱸᱰᱟᱱ ᱦᱚᱪᱚ ᱠᱮᱫᱮᱭᱟ, ᱢᱟᱱᱮ ᱡᱟᱦᱟᱸᱭ ᱢᱟᱹᱡᱷᱤ ᱠᱚ ᱫᱚᱦᱚ ᱠᱟᱫᱮᱭᱟ ᱩᱱᱤ ᱦᱚᱸ ᱤᱧᱤᱡ ᱮᱸᱜᱟᱛ ᱨᱮᱱ ᱠᱟᱱ ᱜᱮᱭᱟ ᱟᱨ ᱤᱧ ᱦᱚᱸ ᱩᱱᱤ ᱮᱸᱜᱟᱛ ᱨᱮᱱ ᱠᱟᱱ ᱜᱤᱭᱟᱹᱧ᱾ ᱛᱟᱨᱯᱚᱨᱮ ᱟᱡ ᱨᱮᱱ ᱠᱩᱲᱤ ᱜᱤᱫᱽᱨᱟᱹ ᱠᱚ ᱵᱟᱦᱟ ᱥᱟᱦᱟ ᱠᱮᱫᱮᱭᱟ᱾ ᱛᱟᱦᱞᱮ ᱚᱠᱟ ᱫᱷᱚᱨᱚᱢ ᱟᱹᱨᱤ ᱛᱮ ᱩᱱᱤ ᱫᱚ ᱤᱧᱟᱹᱜ ᱜᱷᱚᱴᱚᱱᱟ 8 ᱢᱟᱥ ᱯᱚᱨᱮ ᱯᱮ ᱯᱳᱭᱞᱳ ᱯᱮ ᱵᱷᱟᱸᱰᱟᱱᱮ ᱠᱟᱱᱟ ᱟᱨ ᱛᱟᱨᱯᱚᱨᱮ ᱠᱩᱲᱤ ᱜᱤᱫᱽᱨᱟᱹ ᱯᱮ ᱵᱟᱦᱟ ᱥᱟᱦᱟ ᱦᱚᱪᱚᱭᱮ ᱠᱟᱱᱟ ᱵᱚᱠᱟ ᱪᱳᱫᱟ ᱠᱚ? ᱤᱧ ᱴᱷᱮᱱ ᱢᱟᱹᱡᱷᱤ ᱯᱮ ᱫᱮᱠᱷᱟᱣ ᱮᱫᱟ? ᱦᱮᱸ᱾ ᱥᱟᱹᱨᱤ ᱠᱟᱛᱷᱟ ᱠᱟᱱ ᱜᱮᱭᱟ᱾ ᱟᱫᱚ ᱚᱱᱟ ᱦᱚᱛᱮᱡ ᱛᱮ, ᱟᱹᱰᱤ ᱫᱩᱠ ᱨᱮᱱᱟᱜ ᱠᱟᱛᱷᱟ ᱜᱚᱢᱠᱮ᱾ ᱟᱫᱚ ᱚᱱᱟ ᱦᱚᱛᱮᱡ ᱛᱮ ᱡᱮᱦᱮᱛᱩ ᱤᱧᱤᱧ ᱯᱟᱸᱡᱟ ᱞᱮᱫᱮᱭᱟ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ, ᱩᱱᱤ ᱫᱤᱥᱚᱢ ᱯᱟᱨᱜᱟᱱᱟ ᱦᱚᱸᱭ ᱛᱟᱦᱮᱸ ᱞᱮᱱᱟ᱾ ᱛᱟᱦᱞᱮ ᱩᱱᱤ ᱛᱚ ᱥᱩᱯᱨᱤᱢᱳ ᱠᱟᱱᱟ, ᱚᱞ, ᱦᱮᱸ, ᱚᱞ᱾ ᱟᱞᱮ ᱥᱮᱫ ᱦᱩᱜᱽᱞᱤ ᱨᱮ ᱪᱟᱞᱟᱣ ᱠᱟᱱᱟ, ᱛᱟᱞᱟ ᱪᱟᱞᱟᱣ ᱠᱟᱱᱟ, ᱚᱸᱰᱮ ᱠᱚᱧᱟᱱ, ᱯᱳᱞᱳ, ᱚᱱᱟ ᱠᱚᱨᱮ ᱪᱟᱞᱟᱣ ᱠᱟᱱᱟ᱾ ᱛᱟᱦᱞᱮ ᱡᱟᱦᱟᱸᱭ ᱵᱷᱟᱨᱚᱛᱵᱚᱨᱥᱚ ᱨᱮᱱ ᱡᱟᱦᱟᱸᱭ ᱢᱟᱹᱡᱷᱤ, ᱫᱤᱥᱚᱢ ᱢᱟᱹᱡᱷᱤ, ᱫᱤᱥᱚᱢ ᱯᱟᱨᱜᱟᱱᱟ ᱱᱤᱛᱭᱟᱱᱚᱱᱫᱚ ᱦᱮᱢᱵᱨᱚᱢ ᱵᱟᱵᱩᱣᱟᱜ ᱟᱹᱭᱩᱨ ᱥᱩᱛᱩᱜ ᱛᱮ ᱢᱤᱫ ᱠᱟᱛᱷᱟ ᱛᱮᱵᱚᱱ ᱩᱴ ᱵᱚᱥᱚᱜ ᱠᱟᱱ ᱛᱟᱦᱮᱱᱟ, ᱩᱱᱤᱧ ᱯᱟᱸᱡᱟ ᱞᱮᱫᱮᱭᱟ᱾ ᱛᱚ ᱩᱱᱤ ᱡᱩᱫᱤ ᱵᱚᱠᱟ ᱪᱚᱫᱟᱜ ᱠᱷᱟᱡ ᱫᱚ ᱛᱟᱦᱞᱮ ᱵᱟᱹᱠᱤ ᱵᱟᱯᱮ ᱵᱚᱠᱟ ᱪᱚᱫᱟᱜᱼᱟ ᱢᱟᱹᱡᱷᱤ ᱯᱟᱨᱟᱱᱤᱠ ᱠᱚ? ᱮᱠᱫᱚᱢ, ᱮᱠᱫᱚᱢ᱾ ᱟᱨ ᱱᱤᱛᱚᱜ ᱩᱱᱤ ᱤᱭᱟᱹ ᱨᱚᱵᱤᱱ, ᱢᱮᱫᱤᱱᱤᱯᱩᱨ ᱨᱤᱱᱤᱡ ᱨᱚᱵᱤᱱ ᱴᱩᱰᱩ ᱥᱮ ᱚᱠᱚᱭ ᱨᱚᱵᱤᱱ? ᱦᱮᱸ, ᱨᱚᱵᱤᱱ ᱴᱩᱰᱩ ᱵᱟᱝᱢᱟ ᱠᱚ ᱞᱟᱹᱭᱟ ᱦᱟᱭ ᱥᱠᱩᱞ ᱨᱮ ᱢᱟᱥᱴᱟᱨ ᱠᱟᱱᱟ, ᱩᱱᱤ ᱱᱤᱛᱚᱜ ᱟᱹᱫᱤᱵᱟᱹᱥᱤ ᱫᱷᱚᱨᱚᱢᱮ ᱯᱟᱥᱱᱟᱣ ᱮᱫᱟ᱾ ᱟᱫᱚ ᱟᱡ ᱫᱚ ᱵᱟᱝ ᱫᱚ ᱟᱹᱫᱤᱵᱟᱹᱥᱤ ᱨᱮᱱ ᱯᱚᱱᱚᱛ ᱯᱟᱨᱜᱟᱱᱟ ᱠᱟᱱᱟᱭ, ᱵᱟᱝ ᱫᱚ ᱱᱤᱛᱭᱟᱱᱚᱱᱫᱚ ᱨᱮᱱ ᱪᱮᱞᱟ ᱟᱨᱠᱤ ᱞᱟᱹᱭᱚᱜ ᱠᱟᱱᱟ᱾ ᱦᱮᱸ, ᱟᱫᱚ ᱡᱮᱢᱚᱱ ᱜᱩᱨᱩ ᱛᱮᱢᱚᱱ ᱪᱮᱞᱟᱭ ᱧᱟᱢ ᱠᱟᱫᱮᱭᱟ᱾ ᱡᱮᱢᱱᱤ ᱵᱟᱯ ᱛᱮᱢᱱᱤ ᱵᱮᱴᱟ, ᱡᱮᱢᱱᱤ ᱜᱩᱨᱩ ᱛᱮᱢᱱᱤ ᱪᱮᱞᱟ᱾ ᱮᱠᱫᱚᱢ᱾ ᱟᱫᱚ ᱵᱟᱝ ᱫᱚ ᱟᱫᱚ ᱤᱧ ᱦᱚᱸ ᱥᱟᱹᱨᱤ ᱫᱷᱚᱨᱚᱢ ᱱᱤᱭᱮ ᱫᱚᱢᱮ ᱯᱟᱹᱨᱩᱠᱷᱤᱭᱟᱹ ᱜᱮ, ᱟᱫᱚ ᱟᱢᱮᱢ ᱮᱜᱮᱨᱮᱫ ᱠᱚᱣᱟ, ᱤᱧ ᱦᱚᱸ ᱮᱜᱮᱨᱤᱧ᱾ ᱟᱫᱚ ᱱᱚᱜᱼᱚᱭ ᱛᱮᱦᱮᱧ ᱯᱨᱚᱛᱷᱚᱢᱤᱧ ᱯᱷᱳᱱᱟᱫ ᱢᱮᱭᱟ, ᱵᱩᱡᱷᱟᱹᱣ ᱠᱮᱫᱟᱢ ᱛᱚ? ᱟᱹᱰᱤ ᱫᱤᱱ ᱠᱷᱚᱱ ᱤᱧ ᱟᱸᱡᱚᱢᱮᱫ ᱛᱟᱢᱟ, 8-10 ᱵᱚᱪᱷᱚᱨ ᱦᱩᱭᱩᱜ ᱠᱟᱱᱟ ᱟᱢᱟᱜ ᱯᱨᱳᱜᱨᱟᱢ ᱠᱚ ᱟᱸᱡᱚᱢᱮᱫ ᱛᱟᱢᱟ, ᱵᱩᱡᱷᱟᱹᱣ ᱠᱮᱫᱟᱢ ᱛᱚ? ᱦᱮᱸ, ᱦᱮᱸ᱾ ᱟᱫᱚ ᱱᱚᱜᱼᱚᱭ ᱟᱢᱟᱜ ᱯᱨᱳᱜᱨᱟᱢ ᱟᱸᱡᱚᱢ ᱟᱸᱡᱚᱢ ᱛᱮᱜᱮ ᱤᱧᱟᱹᱜ ᱦᱚᱸ ᱮᱠᱫᱚᱢ ᱢᱟᱭᱟᱢ ᱨᱮ ᱟᱢᱟᱜ ᱯᱨᱳᱜᱨᱟᱢ ᱨᱮᱱᱟᱜ ᱡᱟᱦᱟᱸ ᱠᱟᱛᱷᱟ, ᱟᱢᱟᱜ ᱠᱟᱛᱷᱟ ᱛᱮ ᱡᱟᱦᱟᱸ, ᱟᱫᱚ ᱤᱧ ᱦᱚᱸ ᱟᱨᱠᱤ ᱦᱚᱲᱢᱚ ᱟᱨᱠᱤ ᱫᱷᱤᱨᱮ ᱫᱷᱤᱨᱮ ᱞᱚᱞᱚᱜ ᱠᱟᱱ ᱛᱤᱧᱟ᱾ ᱱᱩᱠᱩ ᱦᱚᱲ ᱫᱚ ᱚᱠᱟ ᱞᱮᱠᱟ ᱪᱤᱠᱟᱹᱜ ᱠᱟᱱᱟ ᱠᱚ ᱟᱨᱠᱤ? ᱟᱫᱚ ᱚᱱᱟ ᱠᱷᱟᱹᱛᱤᱨ ᱛᱮ ᱟᱨᱠᱤ ᱦᱟᱯᱮ ᱱᱩᱠᱩ ᱠᱚᱫᱚ ᱵᱷᱟᱜᱮ ᱴᱷᱤᱠ ᱜᱮ, ᱟᱫᱚ ᱤᱧ ᱦᱚᱸ ᱰᱤᱯᱷᱮᱱᱥ ᱨᱮ ᱢᱤᱱᱟᱹᱧᱟ, ᱚᱱᱟ ᱠᱟᱥᱢᱤᱨ ᱨᱮ ᱢᱤᱱᱟᱹᱧᱟ, ᱵᱟᱨ ᱵᱟᱨᱤᱧ ᱢᱮᱛᱟᱢ ᱠᱟᱱᱟ᱾ ᱦᱮᱸ, ᱚᱱᱟ ᱠᱟᱛᱷᱟ ᱠᱚᱧ ᱟᱸᱡᱚᱢ ᱛᱟᱢ ᱜᱮᱭᱟ, ᱟᱫᱚ ᱦᱮᱸ, ᱦᱳᱣᱟᱴᱥᱚᱯ, ᱯᱷᱮᱥᱵᱩᱠ ᱠᱚᱨᱮᱧ ᱟᱸᱡᱚᱢ ᱜᱮᱭᱟ᱾ ᱦᱟᱯᱮ ᱱᱩᱠᱩ ᱠᱚᱫᱚ ᱡᱷᱩᱲᱟᱹᱣ ᱦᱩᱭᱩᱜᱼᱟ, ᱟᱫᱚ ᱜᱚᱢᱠᱮ ᱛᱚ ᱴᱷᱤᱠ ᱨᱚᱝ ᱜᱚᱢᱠᱮ ᱛᱚ ᱯᱨᱚᱛᱷᱚᱢ ᱜᱟᱞᱢᱟᱨᱟᱣ ᱦᱩᱭ ᱞᱮᱱ ᱜᱮ, ᱩᱨᱩᱢ ᱩᱯᱨᱩᱢ ᱦᱩᱭ ᱞᱮᱱ ᱜᱮ, ᱜᱟᱞᱢᱟᱨᱟᱣ ᱦᱩᱭ ᱞᱮᱱ ᱜᱮ, ᱛᱟᱨᱯᱚᱨᱮ ᱫᱷᱤᱨᱮ ᱫᱷᱤᱨᱮ ᱤᱧ ᱡᱷᱩᱲᱟᱹᱜ ᱠᱟᱱᱟ ᱯᱷᱟᱭᱴᱟᱨ ᱜᱨᱩᱯ ᱨᱮᱦᱚᱸ, ᱟᱢ ᱛᱩᱞᱩᱡ ᱦᱚᱸ, ᱛᱟᱨ ᱱᱩᱭ ᱟᱵᱚᱭᱤᱡ ᱥᱤᱞᱫᱟᱹ ᱨᱤᱱᱤᱡ ᱩᱱᱤ ᱤᱭᱟᱹ, ᱪᱮᱫ ᱛᱟᱭ ᱧᱩᱛᱩᱢ ᱟᱨᱠᱤ? ᱱᱩᱭ ᱜᱚᱢᱠᱮ ᱜᱚ᱾ ᱚᱠᱚᱭᱴᱟᱜ? ᱦᱮᱞᱳ᱾ ᱦᱮᱸ, ᱚᱠᱚᱭᱴᱟᱜ? ᱥᱤᱞᱫᱟᱹ ᱨᱤᱱᱤᱡ ᱱᱩᱭ᱾ ᱥᱤᱞᱫᱟᱹ? ᱥᱤᱞᱫᱟᱹ ᱨᱤᱱᱤᱡ ᱱᱩᱭ, ᱪᱮᱫ ᱛᱟᱭ ᱧᱩᱛᱩᱢ? ᱦᱮᱸ᱾ ᱯᱩᱨᱱᱚ ᱪᱚᱱᱫᱨᱚ ᱥᱚᱨᱮᱱ? ᱵᱟᱝ, ᱵᱟᱝ, ᱩᱱᱤ ᱫᱚ ᱵᱟᱝ, ᱩᱱᱤ ᱫᱚ ᱵᱟᱝ᱾ ᱱᱩᱭ ᱤᱭᱟᱹ, ᱪᱮᱫ ᱛᱟᱭ ᱩᱱᱤ ᱦᱳᱣᱟᱴᱥ ᱤᱭᱟᱹ ᱢᱮᱱᱟᱜ ᱛᱟᱭ ᱫᱚ, ᱪᱮᱱᱮᱞ ᱢᱮᱱᱟᱜ ᱛᱟᱭ ᱫᱚ᱾ ᱥᱤᱞᱫᱟᱹ, ᱥᱤᱞᱫᱟᱹ? ᱩᱭᱦᱟᱹᱨ ᱫᱟ᱾ ᱦᱮᱸ, ᱦᱮᱸ, ᱦᱮᱸ᱾ ᱚᱠᱚᱭᱴᱟᱜ ᱮᱢ ᱞᱟᱹᱭᱫᱟ? ᱪᱮᱫ ᱮ ᱪᱤᱠᱟᱹᱭᱟ? ᱨᱟᱭᱱᱟᱛᱷ, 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 ᱚ, ᱦᱮᱸ, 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 ᱦᱮᱸ᱾ ᱦᱮᱸ, ᱩᱱᱤᱭᱟᱜ ᱠᱟᱛᱷᱟ ᱠᱚ ᱫᱚᱢᱮᱧ ᱠᱩᱥᱤᱭᱟᱜ ᱜᱮᱭᱟ᱾ ᱦᱮᱸ, ᱦᱮᱸ᱾ ᱮᱠᱫᱚᱢ, ᱮᱠᱫᱚᱢ ᱥᱟᱹᱨᱤ ᱫᱷᱚᱨᱚᱢ ᱨᱤᱱᱤᱡ ᱮᱠᱫᱚᱢ ᱢᱟᱥᱴᱟᱨ ᱠᱟᱱᱟᱭ᱾ ᱟᱫᱚ, ᱨᱟᱭᱱᱟᱛᱷ ᱜᱚᱢᱠᱮ, ᱦᱮᱸ, ᱦᱮᱸ, ᱦᱮᱸ᱾ ᱩᱱᱤ ᱠᱤᱱ ᱡᱚᱲᱟᱜᱼᱟ, ᱟᱨ ᱯᱷᱟᱭᱴᱟᱨ ᱜᱨᱩᱯ ᱯᱨᱚᱥᱟᱱᱛᱚ ᱠᱩᱢᱟᱨ ᱥᱟᱶ ᱵᱮᱝᱜᱚᱞ ᱴᱟᱭᱜᱟᱨ ᱡᱟᱦᱟᱸᱭ᱾ ᱦᱮᱸ, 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 ᱦᱮᱸ᱾ ᱟᱫᱚ ᱵᱷᱟᱜᱮ ᱵᱷᱟᱜᱮ ᱴᱟᱭᱜᱟᱨ ᱢᱮᱱᱟᱜ ᱠᱚᱣᱟ ᱟᱨᱠᱤ, ᱠᱩᱥᱤ, ᱟᱹᱰᱤ ᱨᱟᱹᱥᱠᱟᱹ ᱠᱩᱥᱤᱧ ᱵᱩᱡᱷᱟᱹᱣ ᱜᱮᱭᱟ ᱟᱨᱠᱤ᱾ ᱱᱚᱜᱼᱚᱭ ᱡᱮ ᱱᱩᱠᱩ ᱞᱟᱹᱲᱦᱟᱹᱭ ᱠᱟᱱᱟ, ᱤᱧ ᱫᱚ ᱫᱤᱥᱚᱢ ᱱᱤᱭᱮᱧ ᱞᱟᱹᱲᱦᱟᱹᱭ ᱠᱟᱱᱟ, ᱟᱯᱮ ᱫᱚ ᱥᱟᱶᱛᱟ ᱱᱤᱭᱮ ᱯᱮ ᱞᱟᱹᱲᱦᱟᱹᱭ ᱠᱟᱱᱟ᱾ ᱟᱨ ᱥᱟᱶᱛᱟ ᱱᱤᱭᱮ ᱮᱵᱚᱝ ᱥᱟᱱᱛᱟᱞ ᱱᱤᱭᱮ᱾ ᱦᱮᱸ, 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 ᱦᱮᱸ᱾ ᱥᱟᱶᱛᱟ ᱮᱵᱚᱝ ᱥᱟᱱᱛᱟᱞ ᱱᱤᱭᱮ ᱛᱮ ᱞᱟᱹᱲᱦᱟᱹᱭ ᱠᱟᱱᱟ, ᱟᱨ ᱤᱧ ᱦᱚᱸᱧ ᱞᱟᱹᱲᱦᱟᱹᱭ ᱠᱟᱱᱟ ᱫᱤᱥᱚᱢ ᱱᱤᱭᱮ᱾ ᱦᱮᱸ᱾ ᱟᱫᱚ ᱮᱱᱛᱮ ᱨᱮᱦᱚᱸ ᱢᱟᱱᱮ ᱠᱟᱹᱴᱤᱡ ᱴᱟᱭᱤᱢ ᱯᱟᱥ ᱞᱮᱠᱟ ᱚᱠᱚᱭ ᱠᱚ ᱠᱟᱛᱷᱟᱧ ᱟᱸᱡᱚᱢ ᱮᱫᱟ, ᱚᱱᱩᱯᱨᱮᱨᱚᱱᱟᱧ ᱧᱟᱢ ᱜᱮᱭᱟ ᱥᱮ ᱫᱤᱥ ᱦᱩᱫᱤᱥ ᱤᱧ ᱧᱟᱢ ᱜᱮᱭᱟ, ᱵᱷᱟᱜᱮᱧ ᱵᱩᱡᱷᱟᱹᱣ ᱜᱮᱭᱟ᱾ ᱦᱮᱸ, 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 ᱦᱮᱸ᱾ ᱵᱤᱥᱮᱥ ᱠᱚᱨᱮ ᱟᱢᱟᱜ ᱠᱟᱛᱷᱟ ᱠᱚ ᱫᱚᱢᱮ ᱜᱮ ᱟᱨᱠᱤ ᱪᱚᱨᱪᱟ ᱨᱮ ᱢᱮᱱᱟᱜᱼᱟ ᱟᱨᱠᱤ ᱯᱷᱮᱥᱵᱩᱠ ᱨᱮ᱾ ᱦᱮᱸ, ᱯᱷᱮᱥᱵᱩᱠ, ᱦᱳᱣᱟᱴᱥᱮᱯ ᱨᱮ ᱫᱚᱢᱮ, ᱟᱫᱚ ᱵᱷᱟᱜᱮ ᱵᱩᱡᱷᱟᱹᱜ ᱜᱮᱭᱟ ᱟᱨᱠᱤ᱾ ᱟᱫᱚ ᱢᱮᱱᱫᱟ ᱦᱟᱯᱮ ᱫᱷᱩᱱᱟᱹᱣ ᱦᱩᱭᱩᱜ ᱜᱮᱭᱟ, ᱱᱩᱠᱩ ᱰᱩᱢᱠᱟᱹ ᱫᱤᱥᱚᱢ ᱠᱚ ᱩᱱᱠᱩ ᱫᱷᱩᱱᱟᱹᱣ ᱦᱩᱭᱩᱜᱼᱟ, ᱩᱲᱤᱥᱥᱟ ᱫᱚ ᱩᱱᱠᱩᱧ ᱫᱷᱩᱱᱟᱹᱣ ᱠᱚᱣᱟ᱾ ᱦᱮᱸ, ᱦᱮᱸ, ᱦᱮᱸ᱾ ᱟᱫᱚ ᱡᱟᱠ, ᱟᱹᱰᱤ ᱟᱹᱰᱤ ᱥᱟᱨᱦᱟᱣ ᱱᱚᱜᱼᱚᱭ ᱡᱮ ᱦᱮᱸ, ᱚᱠᱟ ᱞᱮᱠᱟᱱ ᱪᱤᱱᱛᱟᱹ ᱫᱷᱟᱨᱟ, ᱚᱠᱟ ᱞᱮᱠᱟᱱ ᱫᱤᱥ ᱦᱩᱫᱤᱥ ᱛᱟᱠᱚ᱾ ᱤᱧ ᱫᱚ ᱚᱱᱮ ᱰᱩᱢᱠᱟᱹ ᱫᱤᱥᱚᱢ ᱨᱮᱱ ᱱᱩᱠᱩ ᱠᱷᱨᱤᱥᱴᱟᱱ ᱫᱷᱚᱨᱚᱢ ᱠᱚ ᱫᱚᱢᱮ ᱠᱚ ᱯᱨᱚᱪᱟᱨ ᱯᱨᱚᱥᱟᱨ ᱫᱚ ᱩᱱᱠᱩ ᱧᱟᱢᱮᱫ ᱠᱚᱣᱟ, ᱟᱫᱚ ᱩᱱᱠᱩ ᱛᱩᱞᱩᱡ ᱦᱚᱸ ᱡᱚᱯᱲᱟᱣ ᱦᱩᱭᱩᱜᱼᱟ᱾ ᱦᱮᱸ, ᱦᱮᱸ, ᱦᱮᱸ᱾ ᱟᱫᱚ ᱱᱚᱜᱼᱚᱭ ᱛᱮᱦᱮᱧ ᱜᱮ ᱯᱳᱭᱞᱳ ᱵᱟᱨ, ᱟᱫᱚ ᱛᱟᱭᱱᱚᱢ ᱫᱟᱨᱟᱢ ᱡᱚᱯᱲᱟᱣ ᱦᱩᱭᱩᱜᱼᱟ᱾ ᱩᱱᱠᱩ ᱫᱚ ᱵᱷᱟᱜᱮ ᱴᱷᱤᱠ ᱨᱮ ᱫᱷᱩᱱᱟᱹᱣ ᱦᱩᱭᱩᱜᱼᱟ᱾ ᱵᱷᱟᱜᱮ ᱴᱷᱤᱠ ᱨᱚᱰᱚᱡ ᱦᱩᱭᱩᱜᱼᱟ, ᱢᱟᱱᱮ ᱵᱷᱟᱜᱮ ᱴᱷᱤᱠ ᱛᱮ ᱨᱚᱰᱚᱡ ᱦᱩᱭᱩᱜᱼᱟ ᱟᱨᱠᱤ᱾ ᱮᱢᱚᱱ ᱨᱚᱰᱚᱡ ᱦᱩᱭᱩᱜᱼᱟ, ᱩᱱᱤ ᱡᱟᱦᱟᱸᱭ ᱢᱟᱱᱮ ᱡᱟᱦᱟᱸ ᱞᱮᱠᱟ ᱜᱮ ᱫᱷᱚᱨᱚᱢ ᱨᱮ ᱢᱮᱱᱟᱭᱟ, ᱥᱟᱨᱱᱟ ᱫᱷᱚᱨᱚᱢ ᱪᱟᱦᱮ ᱠᱷᱨᱤᱥᱴᱟᱱ ᱫᱷᱚᱨᱚᱢ, ᱮᱢᱚᱱ ᱨᱚᱰᱚᱡ ᱦᱩᱭᱩᱜᱼᱟ, ᱨᱚᱰᱚᱡ ᱠᱟᱛᱮ, ᱵᱷᱟᱜᱮ ᱴᱷᱤᱠᱮᱢ ᱡᱩᱫᱤᱢ ᱨᱚᱰᱚᱡ ᱠᱷᱟᱱ ᱮᱠᱵᱟᱨᱮ ᱟᱡ ᱛᱮᱜᱮ ᱥᱟᱹᱨᱤ ᱫᱷᱚᱨᱚᱢ ᱨᱮ ᱦᱮᱡ ᱩᱛᱟᱹᱨᱚᱜᱼᱟ᱾ ᱟᱫᱚ ᱱᱤᱛᱚᱜ ᱫᱚ ᱩᱲᱤᱥᱥᱟ ᱨᱮᱱ ᱡᱩᱫᱤ 100 ᱡᱚᱱ, ᱱᱤᱛᱚᱜ ᱠᱤᱪᱷᱩ ᱠᱷᱚᱱ ᱞᱟᱦᱟ ᱜᱮ ᱩᱲᱤᱥᱥᱟ ᱨᱮ ᱢᱤᱫᱴᱮᱱ ᱥᱟᱱᱛᱟᱲ ᱵᱚᱭᱦᱟ, ᱩᱱᱤ ᱦᱚᱸ ᱢᱟᱱᱟᱣ ᱥᱟᱨᱱᱟ ᱜᱮᱭ ᱢᱟᱱᱟᱣ ᱛᱟᱦᱮᱱᱟ᱾ ᱱᱤᱛᱚᱜ ᱫᱚ ᱩᱱᱤ ᱦᱚᱸ ᱩᱲᱤᱥᱥᱟ ᱨᱮᱱ ᱡᱩᱫᱤ 100 ᱡᱚᱱ ᱠᱚ ᱯᱷᱳᱱ ᱠᱟᱫᱤᱧᱟ, 50 ᱡᱚᱱ ᱫᱚ ᱚᱱᱟ ᱯᱷᱳᱱ ᱛᱟᱞᱟ ᱛᱮᱜᱮ ᱥᱟᱹᱨᱤ ᱫᱷᱚᱨᱚᱢ ᱨᱮᱧ ᱟᱹᱜᱩ ᱟᱠᱟᱫ ᱠᱚᱣᱟ᱾ ᱦᱳᱭ ᱫᱟᱢ᱾ ᱩᱱᱠᱩ ᱵᱟᱛᱟᱣ ᱟᱠᱟᱫᱟ ᱠᱚ᱾ ᱟᱹᱰᱤ, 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 ᱟᱹᱰᱤ ᱥᱟᱨᱦᱟᱣ᱾ ᱟᱨ ᱡᱟᱦᱟᱸᱭ ᱥᱟᱨᱱᱟ ᱵᱟᱝ ᱠᱚ ᱦᱤᱡᱩᱜ ᱠᱟᱱᱟ, ᱤᱧ ᱦᱚᱧ ᱡᱚᱯᱲᱟᱜᱼᱟ ᱛᱚ ᱜᱚᱢᱠᱮ, ᱟᱫᱚ ᱱᱚᱜᱼᱚᱭ ᱛᱮᱦᱮᱧ ᱯᱨᱚᱛᱷᱚᱢ ᱵᱟᱨ ᱠᱟᱱᱟ ᱜᱚᱢᱠᱮ᱾ ᱦᱮᱸ, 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 ᱦᱮᱸ᱾ ᱤᱧ ᱫᱚ ᱵᱟᱲᱟᱭ ᱠᱟᱱᱟ ᱦᱟᱱᱮ ᱯᱩᱞᱣᱟᱢᱟ ᱰᱤᱥᱴᱨᱤᱠᱴ, ᱯᱩᱞᱣᱟᱢᱟ ᱨᱮ ᱢᱮᱱᱟᱭᱟ, ᱵᱩᱡᱷᱟᱹᱣ ᱠᱮᱫᱟᱢ? ᱦᱮᱸ, ᱦᱮᱸ, ᱦᱮᱸ᱾ ᱥᱨᱤᱱᱚᱜᱚᱨ, ᱠᱟᱥᱢᱤᱨ, ᱯᱩᱞᱣᱟᱢᱟ ᱰᱤᱥᱴᱨᱤᱠᱴ ᱨᱮ ᱡᱟᱦᱟᱱᱟᱜ ᱟᱞᱮᱭᱟᱜ ᱵᱚᱥᱛᱩ ᱩᱰᱟᱹᱣ ᱠᱮᱫ ᱫᱚ, ᱵᱩᱡᱷᱟᱹᱣ ᱠᱮᱫᱟᱢ ᱛᱚ? ᱦᱮᱸ, ᱟᱫᱚ ᱚᱱᱟᱛᱮ ᱱᱤᱛᱚᱜ ᱫᱚ ᱱᱚᱣᱟ, ᱢᱟᱱᱮ, ᱤᱧᱟᱹᱜ ᱴᱟᱨᱜᱮᱴ ᱛᱟᱦᱮᱸ ᱞᱮᱱᱟ ᱡᱮ ᱥᱟᱱᱛᱟᱲ ᱥᱚᱢᱟᱡᱽ ᱥᱟᱹᱨᱤ ᱫᱷᱚᱨᱚᱢ ᱯᱨᱚᱪᱟᱨ ᱥᱚᱢᱤᱛᱤ᱾ ᱢᱮᱱᱠᱷᱟᱱ ᱚᱱᱟ ᱡᱩᱫᱤ ᱚᱱᱟᱛᱤᱧ ᱠᱚᱨᱟᱣᱟ, ᱛᱟᱦᱚᱞᱮ ᱤᱧ ᱢᱟ ᱵᱚᱭᱚᱥ ᱛᱤᱧ ᱠᱚᱢ ᱠᱷᱟᱱ ᱜᱮ ᱥᱤᱱᱤᱭᱟᱨ ᱥᱟᱱᱛᱟᱲ ᱠᱚᱠᱷᱚᱱᱳ ᱡᱩᱱᱤᱭᱟᱨ ᱥᱟᱱᱛᱟᱲᱟᱜ ᱮᱢ ᱮᱱᱰ ᱚᱵᱡᱮᱠᱴ ᱟᱨ ᱚᱱᱟ ᱢᱟᱱᱮ ᱨᱤᱭᱮᱞᱤᱴᱤ ᱵᱟᱠᱚ ᱢᱟᱱᱟᱣ ᱵᱟᱛᱟᱣ ᱞᱟᱜᱟᱜᱼᱟ᱾ ᱢᱟᱱᱮ ᱩᱱᱠᱩ ᱠᱚ ᱢᱟᱱᱮ more and more little than compare little ᱩᱱᱠᱩ ᱤᱭᱟᱹ ᱪᱮᱫ ᱤᱧ ᱢᱮᱱᱟ, ᱢᱟᱱᱮ ᱡᱩᱱᱤᱭᱟᱨ ᱥᱟᱱᱛᱟᱲ ᱠᱚ ᱢᱚᱱᱮ ᱠᱚᱣᱟ ᱟᱨ ᱪᱮᱫ᱾ ᱠᱤᱱᱛᱩ ᱡᱩᱱᱤᱭᱟᱨ ᱦᱳᱠ ᱥᱤᱱᱤᱭᱟᱨ ᱦᱳᱠ, ᱚᱱᱟ ᱨᱮᱱᱟᱜ ᱵᱟᱯ ᱟᱨ ᱵᱟᱛ, ᱢᱟᱱᱮ ᱵᱟᱵᱟ ᱟᱨ ᱢᱤᱫᱴᱤᱡ ᱠᱟᱛᱷᱟ ᱫᱚ ᱥᱚᱢᱟᱱ ᱜᱮᱭᱟ᱾ ᱵᱟᱯ ᱟᱨ ᱵᱟᱛ, ᱵᱟᱯ ᱮᱠ ᱟᱨ ᱵᱟᱛ ᱮᱠ, ᱢᱟᱱᱮ ᱵᱟᱵᱟ ᱦᱚᱸᱭ ᱢᱤᱫᱴᱟᱱ ᱜᱮᱭᱟ ᱟᱨ ᱥᱟᱹᱨᱤ ᱠᱟᱛᱷᱟ ᱦᱚᱸ ᱢᱤᱫᱴᱟᱱ ᱜᱮᱭᱟ᱾ ᱟᱫᱚ ᱛᱟᱛᱮ ᱩᱱᱤ ᱥᱤᱱᱤᱭᱟᱨ ᱮ ᱦᱩᱭᱩᱜ ᱟᱨ ᱡᱩᱱᱤᱭᱟᱨ ᱮ ᱦᱩᱭᱩᱜᱼᱟ, ᱩᱱᱤᱭᱟᱜ ᱡᱩᱫᱤ ᱚᱱᱟ ᱠᱟᱛᱷᱟ ᱟᱨ ᱠᱟᱹᱢᱤ ᱛᱮᱫ ᱥᱟᱹᱨᱤ ᱛᱮᱫ ᱮᱢ ᱥᱟᱹᱨᱤᱞᱚᱜᱼᱟ, ᱛᱟᱦᱚᱞᱮ ᱚᱱᱟ ᱨᱮᱱᱟᱜ ᱵᱤᱠᱚᱞᱯᱚ ᱫᱚ ᱵᱟᱹᱱᱩᱜᱼᱟ᱾ ᱦᱮᱸ, ᱟᱫᱚ ᱦᱮᱸ, ᱛᱮᱦᱮᱧ ᱤᱧᱟᱹᱜ ᱢᱟᱱᱮ ᱛᱮᱦᱮᱧ ᱯᱨᱟᱭ 40 ᱵᱚᱪᱷᱚᱨ ᱦᱟᱸᱜ ᱤᱧ ᱞᱮᱵᱮᱫ ᱠᱮᱫ ᱜᱮᱭᱟ᱾ ᱛᱮᱦᱮᱧ ᱡᱩᱫᱤ ᱟᱵᱚ ᱥᱟᱱᱛᱟᱞᱤ ᱵᱷᱟᱥᱟ ᱥᱚᱝᱵᱤᱫᱷᱟᱱ ᱨᱮ ᱚᱥᱴᱚᱢ ᱛᱚᱯᱚᱥᱤᱞ ᱞᱟᱹᱜᱤᱫ ᱛᱮ 34 ᱵᱚᱪᱷᱚᱨ ᱞᱟᱹᱲᱦᱟᱹᱭ ᱞᱟᱜᱟᱣ ᱵᱚᱱᱟ, ᱛᱚ ᱤᱧ ᱡᱟᱦᱟᱸ ᱚᱠᱛᱚ ᱠᱷᱚᱱ ᱪᱷᱟᱛᱨᱚ ᱡᱤᱵᱚᱱ ᱠᱷᱚᱱ ᱜᱮ ᱱᱚᱣᱟ ᱠᱟᱛᱷᱟᱧ ᱞᱟᱹᱭ ᱟᱹᱜᱩ ᱞᱮᱫᱟ, ᱵᱟᱝ, ᱵᱟᱠᱚ ᱟᱸᱡᱚᱢ ᱞᱮᱫ ᱛᱤᱧᱟᱹ᱾ ᱩᱱ ᱥᱚᱢᱚᱭ ᱤᱧᱤᱧ ᱥᱚᱯᱚᱛ ᱞᱮᱫᱟ ᱡᱮ ᱦᱮᱸ, ᱤᱧᱟᱹᱜ ᱫᱚ ᱚᱞᱚᱜ ᱯᱟᱲᱦᱟᱣ ᱟᱹᱠᱤᱞ ᱜᱮᱭᱟᱱ ᱵᱟᱹᱱᱩᱜᱼᱟ, 1 ᱴᱟᱠᱟ ᱨᱮᱱᱟᱜ ᱪᱟᱹᱠᱨᱤ ᱵᱟᱹᱱᱩᱜᱼᱟ, ᱟᱨ ᱱᱤᱡᱮᱨ ᱥᱴᱮᱵᱤᱞᱤᱴᱤ ᱵᱟᱹᱱᱩᱜᱼᱟ, ᱱᱤᱡᱮᱨ ᱤᱫᱤ ᱛᱮ ᱡᱮ ᱤᱧ ᱛᱟᱦᱚᱞᱮ ᱱᱚᱣᱟ ᱡᱟᱦᱟᱸ ᱛᱤᱱᱟᱹᱜ ᱱᱟᱯᱟᱭ ᱱᱟᱯᱟᱭ ᱠᱟᱛᱷᱟᱧ ᱢᱮᱱ ᱨᱮᱦᱚᱸ ᱱᱩᱠᱩ ᱥᱟᱱᱛᱟᱲ ᱫᱚ ᱵᱟᱠᱚ ᱟᱸᱡᱚᱢᱟ, ᱚᱦᱚᱝᱠᱟᱨ ᱛᱮᱠᱚ ᱯᱮᱨᱮᱡ ᱟᱠᱟᱱᱟ᱾ ᱦᱮᱸ, ᱦᱮᱸ, ᱟᱫᱚ ᱛᱟᱦᱚᱞᱮ ᱱᱤᱛᱚᱜ ᱤᱧ ᱵᱩᱡᱽ ᱠᱟᱫᱟ, ᱟᱫᱚ ᱚᱠᱚᱭᱮ ᱜᱚᱲᱚᱣᱟᱹᱧ ᱠᱟᱱ ᱵᱟᱭ ᱜᱚᱲᱚᱣᱟᱹᱧ ᱠᱟᱱ, ᱤᱧ ᱡᱟᱦᱟᱸᱧ ᱨᱚᱲ ᱠᱟᱱᱟ, ᱵᱟᱯ ᱮᱠ ᱟᱨ ᱵᱟᱛ ᱮᱠ, ᱥᱟᱹᱨᱤ ᱫᱷᱚᱨᱚᱢ, ᱥᱟᱱᱛᱟᱲ ᱡᱟᱹᱛᱤᱨ ᱮᱠᱴᱟᱭ ᱫᱷᱚᱨᱚᱢ, ᱥᱟᱹᱨᱤ ᱫᱷᱚᱨᱚᱢ, ᱮᱲᱮ ᱫᱷᱚᱨᱚᱢ ᱱᱚᱭ᱾ ᱦᱮᱸ, ᱟᱫᱚ ᱚᱠᱚᱭ ᱵᱟᱛᱟᱣᱟᱭ ᱟᱨ ᱵᱟᱭ ᱵᱟᱛᱟᱣᱟ, ᱦᱮᱸ, ᱟᱫᱚ ᱵᱟᱛᱟᱣ ᱵᱟᱭ ᱵᱟᱛᱟᱣ ᱚᱱᱟ ᱫᱚ ᱴᱷᱤᱠ ᱜᱮᱭᱟ, ᱠᱤᱱᱛᱩ ᱢᱤᱫ ᱫᱤᱱ ᱥᱚᱢᱚᱭ ᱦᱤᱡᱩᱜᱼᱟ, ᱚᱱᱟ ᱫᱚ ᱵᱟᱛᱟᱣ ᱜᱮ ᱦᱩᱭᱩᱜ ᱛᱟᱭᱟ ᱛᱚ᱾ ᱦᱮᱸ, ᱦᱮᱸ, ᱦᱮᱸ᱾ ᱟᱨ ᱵᱟᱢ ᱵᱟᱛᱟᱣ ᱠᱷᱟᱱ ᱵᱟᱧᱪᱟᱣ ᱜᱮ ᱵᱟᱢ ᱵᱟᱧᱪᱟᱣ ᱛᱟᱢᱟ᱾ ᱱᱚᱝᱠᱟ ᱥᱤᱪᱩᱭᱮᱥᱚᱱ ᱦᱤᱡᱩᱜᱼᱟ, ᱱᱤᱛᱚᱜ ᱵᱟᱝ ᱨᱮᱦᱚᱸ 20 ᱵᱚᱪᱷᱚᱨ ᱯᱚᱨᱮ, 30 ᱵᱚᱪᱷᱚᱨ ᱯᱚᱨᱮ ᱦᱤᱡᱩᱜᱼᱟ᱾ ᱦᱮᱸ, ᱦᱮᱸ, ᱦᱮᱸ᱾ ᱠᱟᱛᱷᱟ ᱨᱮᱱᱟᱜ ᱦᱩᱭᱩᱜ ᱠᱟᱱᱟ, ᱡᱚᱠᱷᱚᱱ ᱥᱤᱫᱩ ᱠᱟᱹᱱᱦᱩ ᱠᱤᱱ ᱞᱟᱹᱲᱦᱟᱹᱭ ᱞᱮᱫᱟ, 1850 ᱠᱤᱱ ᱞᱟᱹᱲᱦᱟᱹᱭ ᱞᱮᱫᱟ᱾ ᱱᱤᱛᱚᱜ ᱩᱱᱠᱤᱱ ᱠᱤᱱ ᱞᱟᱹᱲᱦᱟᱹᱭ ᱞᱮᱫᱟ, ᱟᱵᱚ ᱟᱹᱭᱫᱟᱹᱨᱤ ᱵᱚᱱ ᱧᱟᱢ ᱠᱮᱫᱟ, ᱟᱵᱚ ᱵᱷᱟᱥᱟ ᱵᱚᱱ ᱧᱟᱢ ᱠᱮᱫᱟ, ᱦᱮᱸ? ᱦᱮᱸ, ᱦᱮᱸ᱾ ᱟᱵᱚᱣᱟᱜ ᱪᱤᱠᱤ ᱯᱟᱹᱨᱥᱤ ᱥᱮᱞᱮᱫ ᱮᱱᱟ, ᱦᱩᱭᱱᱟ ᱥᱮ ᱵᱟᱝ? ᱟᱵᱚ ᱱᱤᱛᱚᱜ ᱪᱤᱱᱛᱟᱹ ᱢᱮ, ᱛᱤᱱ ᱫᱤᱱ ᱨᱮ ᱞᱟᱹᱲᱦᱟᱹᱭ ᱦᱩᱭ ᱠᱟᱱᱟ? ᱦᱮᱸ, ᱦᱮᱸ᱾ ᱛᱚ 100 ᱵᱚᱪᱷᱚᱨ ᱯᱚᱨ ᱛᱚ ᱦᱩᱭᱱᱟ᱾ ᱛᱚ ᱱᱚᱝᱠᱟ ᱜᱮ ᱱᱚᱣᱟ ᱠᱚᱫᱚ ᱦᱚᱭᱛᱚ ᱱᱤᱛᱚᱜ ᱟᱵᱚ ᱵᱚᱱ ᱞᱟᱹᱲᱦᱟᱹᱭ ᱠᱟᱱᱟ, ᱴᱷᱤᱠ ᱜᱮᱭᱟ᱾ ᱦᱮᱸ᱾ ᱟᱵᱚᱨᱮᱱ ᱜᱤᱫᱽᱨᱟᱹ ᱯᱤᱫᱽᱨᱟᱹ ᱛᱟᱭᱱᱚᱢ ᱫᱟᱨᱟᱢ ᱞᱟᱹᱜᱤᱫ ᱦᱚᱭᱛᱚ ᱱᱤᱛᱚᱜ ᱵᱟᱝ ᱦᱩᱭᱩᱜ ᱨᱮᱦᱚᱸ 100 ᱵᱚᱪᱷᱚᱨ, 150 ᱵᱚᱪᱷᱚᱨ ᱦᱩᱭᱩᱜ ᱜᱮᱭᱟ ᱟᱨᱠᱤ᱾ ᱦᱮᱸ, ᱦᱮᱸ᱾ ᱮᱵᱟᱨ ᱡᱷᱚᱛᱚ ᱵᱟᱝᱠᱚ ᱤᱭᱟᱹ ᱞᱮᱫᱟ, ᱱᱚᱣᱟ ᱞᱟᱹᱲᱦᱟᱹᱭ ᱫᱚ ᱡᱷᱚᱛᱚ ᱵᱟᱝᱠᱚ ᱞᱟᱹᱲᱦᱟᱹᱭᱟ᱾ ᱟᱢ ᱡᱮᱢᱚᱱ ᱱᱤᱛᱚᱜ ᱮᱢ ᱞᱟᱹᱲᱦᱟᱹᱭ ᱠᱟᱱᱟ, ᱢᱤᱫ ᱦᱚᱲ ᱥᱟᱹᱨᱤ ᱫᱷᱚᱨᱚᱢ ᱞᱟᱹᱲᱦᱟᱹᱭ ᱠᱟᱱᱟ, ᱟᱢᱟᱜ ᱤᱭᱟᱹ ᱟᱹᱰᱤ ᱦᱚᱲ ᱢᱮᱱᱟᱜ ᱠᱚᱣᱟ᱾ ᱦᱮᱸ, ᱚᱠᱚᱭ ᱠᱚ ᱯᱨᱚᱠᱟᱥᱚᱜ ᱠᱟᱱᱟ, ᱚᱠᱚᱭ ᱵᱟᱝ ᱯᱨᱚᱠᱟᱥᱚᱜ ᱠᱟᱱᱟ, ᱚᱱᱟ ᱫᱚ ᱴᱷᱤᱠ ᱜᱮᱭᱟ᱾ ᱦᱮᱸ, ᱦᱮᱸ᱾ ᱠᱤᱱᱛᱩ ᱱᱚᱝᱠᱟ ᱜᱮ ᱱᱚᱣᱟ ᱠᱚ ᱥᱚᱵ ᱡᱤᱱᱤᱥ ᱪᱟᱞᱟᱣ ᱤᱫᱤᱜᱼᱟ, ᱠᱤᱱᱛᱩ ᱛᱟᱭᱱᱚᱢ ᱫᱟᱨᱟᱢ ᱫᱚ ᱱᱚᱝᱠᱟ ᱫᱚ ᱦᱩᱭᱩᱜᱼᱟ᱾ ᱡᱟᱦᱟᱸ ᱛᱟᱲᱟᱢ ᱵᱟᱝ ᱡᱟᱦᱟᱸ ᱢᱟᱱᱮ ᱥᱟᱹᱦᱤ ᱡᱩᱦᱤ ᱢᱮᱱᱟᱜᱼᱟ, ᱚᱱᱟ ᱫᱚ ᱥᱟᱹᱦᱤ ᱡᱩᱦᱤ ᱛᱮᱜᱮ ᱪᱟᱞᱟᱜᱼᱟ, ᱮᱲᱮ ᱛᱮᱫᱚ ᱵᱟᱝ᱾ ᱦᱮᱸ, ᱦᱮᱸ᱾ ᱱᱮᱜᱼᱮ ᱱᱤᱝᱠᱟᱹ ᱵᱮᱯᱟᱨ᱾ ᱟᱫᱚ ᱴᱟᱭᱤᱢ ᱞᱟᱜᱟᱜᱼᱟ, ᱮᱭ ᱦᱩᱭᱩᱜ ᱠᱟᱱᱟ ᱠᱟᱛᱷᱟ᱾ ᱦᱮᱸ, ᱟᱫᱚ ᱱᱚᱣᱟ ᱫᱚ ᱦᱩᱭᱩᱜ ᱠᱟᱱᱟ, ᱞᱟᱹᱲᱦᱟᱹᱭ ᱠᱟᱫᱟ, ᱯᱟᱹᱦᱤᱞ ᱠᱷᱚᱱᱟᱜ ᱚᱱᱟ ᱟᱵᱚᱨᱮᱱ ᱵᱟᱵᱟ ᱛᱟᱠᱚ ᱚᱱᱠᱟ ᱵᱟᱝ ᱠᱚ ᱞᱟᱹᱲᱦᱟᱹᱭ ᱠᱟᱫᱟ᱾ ᱚᱞᱚᱜ ᱯᱟᱲᱦᱟᱜ ᱵᱟᱝᱠᱚ ᱵᱟᱲᱟᱭ ᱛᱟᱦᱮᱸᱫ, ᱫᱤᱠᱩᱣᱟᱜ ᱟᱹᱭᱩᱨ ᱛᱮᱠᱚ ᱟᱹᱭᱩᱨ ᱠᱟᱱᱟ, ᱫᱤᱠᱩᱣᱟᱜ ᱦᱤᱱᱫᱩ ᱫᱷᱚᱨᱚᱢ ᱠᱚ ᱯᱟᱥᱱᱟᱣ ᱮᱫᱟ, ᱯᱨᱚᱪᱟᱨ ᱮᱫᱟ ᱠᱚ, ᱩᱱᱠᱩᱣᱟᱜ ᱟᱹᱭᱩᱨ ᱛᱮᱠᱚ ᱟᱹᱭᱩᱨ ᱠᱟᱱᱟ᱾ ᱱᱤᱛᱚᱜ ᱫᱚ ᱟᱵᱚᱨᱮᱱ ᱠᱤᱪᱷᱩ ᱚᱞᱚᱜ ᱯᱟᱲᱦᱟᱜ ᱜᱟᱹᱠᱷᱩᱲᱤᱭᱟᱹ ᱦᱚᱸ ᱟᱠᱚᱣᱟᱜ ᱫᱤᱥ ᱦᱩᱫᱤᱥ ᱠᱚ ᱵᱟᱲᱟᱭ ᱧᱟᱢ ᱠᱮᱫᱟ, ᱟᱠᱚᱣᱟᱜ ᱢᱟᱱᱮ ᱨᱮᱦᱮᱫ ᱠᱚ ᱵᱟᱲᱟᱭ ᱧᱟᱢ ᱠᱮᱫᱟ, ᱟᱞᱮ ᱚᱠᱟ ᱠᱷᱚᱱ ᱪᱮᱫ ᱪᱤᱠᱟᱹ ᱦᱩᱭᱩᱜ ᱠᱟᱱᱟ, ᱚᱱᱠᱟ ᱦᱤᱥᱟᱹᱵ ᱛᱮᱠᱚ ᱞᱟᱦᱟᱜ ᱠᱟᱱᱟ᱾ ᱚᱱᱟ ᱟᱹᱭᱩᱨ ᱛᱮ ᱟᱵᱚ ᱦᱚᱸᱵᱚᱱ ᱟᱹᱭᱩᱨ ᱠᱟᱱᱟ, ᱦᱮᱸ ᱥᱮ ᱵᱟᱝ? ᱦᱮᱸ, ᱛᱟᱨᱯᱚᱨᱮ ᱪᱮᱫ ᱞᱮᱠᱟ ᱦᱩᱭᱩᱜ ᱠᱟᱱᱟ, 2011 ᱥᱟᱞ ᱨᱮ ᱱᱚᱝᱠᱟ ᱜᱮ ᱤᱧ ᱫᱚ ᱚᱱᱟ ᱢᱤᱫᱴᱤᱡ ᱥᱟᱹᱨᱤ ᱫᱷᱚᱨᱚᱢ ᱥᱟᱜᱟᱲ ᱜᱟᱹᱰᱤ ᱦᱟᱸᱜ ᱧᱮᱞ ᱢᱮ, ᱯᱷᱮᱥᱵᱩᱠ ᱠᱚᱨᱮ ᱥᱟᱹᱨᱤ ᱫᱷᱚᱨᱚᱢ, ᱫᱷᱚᱨᱚᱢ ᱥᱟᱹᱨᱤ ᱯᱷᱮᱥᱵᱩᱠ ᱠᱚᱨᱮ ᱦᱟᱸᱜ ᱜᱩᱨᱞᱟᱹᱜ ᱠᱟᱱ ᱜᱮᱭᱟ ᱥᱟᱹᱨᱤ ᱫᱷᱚᱨᱚᱢ ᱥᱟᱜᱟᱲ ᱜᱟᱹᱰᱤ᱾ ᱧᱮᱞ ᱠᱟᱹᱫᱟᱹᱧ, ᱧᱮᱞ ᱠᱟᱹᱫᱟᱹᱧ᱾ ᱦᱮᱸ, ᱚᱱᱟ 2011 ᱥᱟᱞ ᱨᱮ ᱱᱚᱰᱮ, ᱟᱨ ᱱᱚᱝᱠᱟ ᱤᱧ ᱫᱚ ᱚᱱᱟ ᱨᱟᱱ ᱠᱚᱧ ᱨᱤᱥᱟᱨᱪᱟ, ᱯᱤᱭᱳ ᱵᱩᱰᱤᱭᱟᱜ ᱥᱟᱱᱛᱟᱞ ᱢᱮᱰᱤᱥᱤᱱ ᱟᱨ ᱫᱷᱚᱨᱚᱢᱤᱧ ᱯᱨᱚᱪᱟᱨᱟ, ᱵᱟ ᱥᱮᱨᱮᱧ ᱛᱮ, ᱚᱲᱟᱜ ᱚᱲᱟᱜ ᱪᱩᱯᱩᱫ ᱪᱟᱣᱞᱮ ᱠᱚᱭ ᱛᱟᱞᱟᱛᱮ, ᱢᱟᱱᱮ ᱵᱤᱵᱷᱤᱱᱱᱚ ᱨᱚᱠᱚᱢ᱾ 2011 ᱥᱟᱞ ᱨᱮ ᱱᱩᱠᱩ ᱥᱟᱱᱛᱟᱲ ᱥᱟᱨᱱᱟ ᱠᱚ, ᱢᱟᱱᱮ ᱚᱱᱟ ᱵᱚᱞᱚᱨᱟᱢᱯᱩᱨ ᱦᱟᱴ ᱠᱷᱚᱱ ᱠᱚ ᱞᱟᱜᱟ ᱠᱮᱫ ᱞᱮᱭᱟ ᱜᱤᱫᱽᱨᱟᱹ ᱯᱤᱫᱽᱨᱟᱹ, ᱨᱟᱱ ᱵᱟᱠᱚ ᱟᱹᱠᱷᱨᱤᱧ ᱦᱚᱪᱚᱣᱟᱜ ᱞᱮᱭᱟ᱾ ᱦᱮᱸ᱾ ᱟᱫᱚ ᱢᱮᱱ ᱫᱤᱛᱤᱧ ᱠᱟᱱᱟ ᱠᱚ, ᱟᱢ ᱜᱮ ᱥᱟᱱᱛᱟᱲᱮᱢ ᱵᱟᱹᱲᱩᱣᱮᱫ ᱠᱚᱣᱟ, ᱥᱟᱱᱛᱟᱲᱟᱜ ᱥᱟᱹᱨᱤ ᱫᱷᱚᱨᱚᱢ ᱫᱚ ᱵᱟᱝ ᱠᱟᱱᱟ, ᱱᱚᱣᱟ ᱫᱚ ᱥᱟᱨᱱᱟ ᱫᱷᱚᱨᱚᱢ ᱠᱟᱱᱟ᱾ ᱟᱫᱚᱧ ᱢᱮᱱᱫᱟ, ᱤᱧ ᱫᱩᱧ ᱥᱟᱱᱛᱟᱲ ᱠᱟᱱᱟ, ᱤᱧ ᱫᱚ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ᱾ ᱟᱫᱚ ᱢᱮᱱᱫᱟ, ᱵᱟᱝ, ᱥᱟᱱᱛᱟᱲ ᱢᱚᱛᱚᱣᱟᱜ ᱫᱚ ᱱᱚᱣᱟ ᱥᱟᱨᱱᱟ ᱫᱷᱚᱨᱚᱢ ᱠᱟᱱ ᱜᱮᱭᱟ᱾ ᱟᱫᱚ ᱤᱧ ᱫᱚ ᱪᱮᱫ ᱫᱷᱚᱨᱚᱢ ᱠᱟᱱᱟ, ᱵᱟᱝ ᱫᱷᱚᱨᱚᱢ ᱠᱟᱱᱟ ᱵᱟᱹᱵᱩ, ᱤᱧ ᱫᱚ ᱥᱟᱹᱨᱤ ᱫᱷᱚᱨᱚᱢ ᱦᱚᱲ ᱠᱟᱱᱟ, ᱥᱟᱹᱨᱤᱧ ᱨᱚᱲᱟ, ᱥᱟᱹᱨᱤᱧ ᱠᱟᱹᱢᱤᱭᱟ᱾ ᱟᱫᱚ ᱱᱤᱛᱚᱜ ᱤᱧ ᱧᱮᱞᱮᱫ ᱠᱚᱣᱟ, ᱱᱤᱛᱚᱜ ᱫᱚᱠᱚ ᱞᱟᱹᱭᱫᱟ ᱩᱱᱠᱩ ᱥᱮᱸᱜᱮᱞ ᱠᱚ ᱡᱮ ᱥᱟᱱᱟᱢ ᱟᱹᱫᱤᱵᱟᱹᱥᱤ ᱠᱚᱣᱟᱜ ᱫᱷᱚᱨᱚᱢ ᱫᱚ ᱥᱟᱨᱱᱟ᱾ 2011 ᱥᱟᱞ ᱨᱮ 51 ᱞᱟᱠᱷ ᱠᱚ ᱚᱞ ᱟᱠᱟᱫᱟ᱾ ᱚᱱᱟᱛᱮ ᱢᱮᱡᱚᱨᱤᱴᱤ ᱢᱟᱥ ᱵᱮᱰ ᱜᱨᱟᱱᱴ ᱮ ᱮᱠᱚᱨᱰ ᱮᱫᱟ, ᱢᱟᱱᱮ tribal people religion name is ᱥᱟᱹᱨᱤ ᱫᱷᱚᱨᱚᱢ, ᱚᱱᱠᱟ ᱠᱚ ᱞᱟᱹᱭ ᱦᱚᱪᱚᱭᱮᱫᱟ᱾ ᱟᱨ ᱟᱯᱮ ᱥᱟᱱᱛᱟᱲ ᱫᱚ 5 ᱞᱟᱠᱷ ᱢᱟᱛᱨᱚ ᱯᱮ ᱚᱞ ᱟᱠᱟᱫᱟ 2011 ᱥᱟᱞ ᱨᱮ, ᱚᱱᱟᱛᱮ ᱟᱯᱮᱭᱟᱜ ᱫᱚ ᱵᱟᱭ ᱠᱳᱰᱚᱜᱼᱟ᱾ ᱟᱫᱚᱧ ᱢᱮᱱᱫᱟ, ᱛᱟᱦᱚᱞᱮ ᱟᱞᱮ ᱡᱩᱫᱤ ᱥᱟᱱᱛᱟᱲ ᱡᱮ 5 ᱞᱟᱠᱷ ᱜᱮ ᱡᱩᱫᱤ ᱥᱟᱹᱨᱤ ᱫᱷᱚᱨᱚᱢ ᱞᱮ ᱚᱞ ᱟᱠᱟᱫᱟ, ᱛᱚ 5 ᱞᱟᱠᱷ ᱞᱟᱹᱜᱤᱫ ᱥᱟᱱᱛᱟᱲ ᱞᱟᱹᱜᱤᱫ ᱜᱮᱛᱚ 2003 ᱥᱟᱞ 22 ᱰᱤᱥᱮᱢᱵᱚᱨ ᱨᱮ ᱥᱟᱱᱛᱟᱲ ᱵᱷᱟᱥᱟ ᱥᱮᱞᱮᱫ ᱟᱠᱟᱱ ᱛᱟᱞᱮᱭᱟ, ᱟᱹᱫᱤᱵᱟᱹᱥᱤ ᱵᱷᱟᱥᱟ ᱢᱮᱱᱛᱮ ᱫᱚ ᱵᱟᱝ᱾ ᱟᱨ ᱟᱞᱮ ᱡᱩᱫᱤ 5 ᱞᱟᱠᱷ ᱥᱟᱱᱛᱟᱲ ᱥᱟᱹᱨᱤ ᱫᱷᱚᱨᱚᱢ ᱞᱟᱹᱜᱤᱫ ᱞᱮ ᱴᱤᱭᱳ ᱴᱚᱭ ᱵᱟᱲᱟᱭ ᱠᱟᱱᱟ, ᱛᱟᱦᱚᱞᱮ ᱟᱯᱮ ᱫᱚ 51 ᱞᱟᱠᱷ ᱥᱟᱱᱟᱢ ᱟᱹᱫᱤᱵᱟᱹᱥᱤ ᱫᱚ ᱪᱮᱫ ᱪᱤᱠᱟᱹ ᱯᱮ ᱱᱩᱱᱟᱹᱜ ᱫᱤᱱ ᱯᱮ ᱴᱤᱭᱳ ᱴᱚᱭ ᱵᱟᱲᱟᱭ ᱠᱟᱱᱟ? ᱟᱨ ᱟᱯᱮ ᱦᱚᱸᱯᱮ ᱜᱩᱞᱮᱫ ᱜᱮᱭᱟ ᱡᱮ ᱟᱞᱮ ᱦᱚᱸ ᱫᱷᱚᱨᱚᱢ ᱠᱳᱰ ᱮᱢᱟ ᱞᱮᱯᱮ᱾ ᱛᱟᱦᱚᱞᱮ ᱟᱯᱮ ᱛᱚ ᱞᱟᱹᱭᱟᱯᱮ ᱡᱮ ᱵᱳᱫᱷᱚ ᱡᱚᱭᱱᱚ ᱫᱷᱚᱨᱢᱚ ᱠᱚᱫᱚ ᱩᱱᱠᱩ ᱫᱚ 44 ᱞᱟᱠᱷ ᱠᱟᱱᱟ ᱠᱚ, ᱛᱟᱦᱚᱞᱮ ᱚᱱᱟ ᱠᱷᱚᱡ ᱫᱚ ᱟᱯᱮ ᱫᱚ ᱟᱹᱰᱤ ᱯᱮ ᱰᱷᱮᱨᱟ᱾ ᱛᱚ ᱱᱤᱛᱚᱜ ᱛᱮᱫᱚ ᱟᱯᱮ ᱫᱚ ᱠᱳᱰ ᱧᱟᱢ ᱠᱟᱛᱮ ᱠᱚ ᱛᱚ ᱟᱨᱟᱢ ᱥᱮ ᱚᱲᱟᱜ ᱨᱮᱯᱮ, ᱢᱟᱱᱮ, ᱪᱮᱫ ᱤᱧ ᱢᱮᱱᱫᱟ, ᱱᱟᱠᱮ ᱠᱟᱞᱮ ᱛᱮᱞ ᱦᱟᱛᱟᱣ ᱠᱟᱛᱮ ᱯᱮ ᱡᱟᱹᱯᱤᱫ ᱠᱮᱭᱟ᱾ ᱩᱱᱠᱩ ᱵᱟᱝ ᱠᱚ ᱧᱟᱢᱟ, ᱵᱟᱝ ᱠᱚ ᱧᱟᱢᱟ᱾ ᱟᱹᱰᱤ ᱟᱭᱢᱟ ᱠᱟᱨᱚᱱ ᱢᱮᱱᱟᱜᱼᱟ᱾ ᱩᱱᱠᱩ ᱚᱱᱟ ᱡᱤᱱᱤᱥ ᱵᱟᱝ ᱠᱚ ᱧᱟᱢᱟ᱾ ᱟᱢᱟᱜ ᱦᱚᱨ ᱫᱤᱥᱟᱹ ᱢᱤᱫᱴᱟᱝ ᱨᱟᱥᱛᱟ ᱨᱮ ᱪᱟᱞᱟᱣ ᱦᱩᱭᱩᱜᱼᱟ᱾ ᱦᱮᱸ, ᱦᱮᱸ᱾ ᱩᱱᱠᱩᱣᱟᱜ ᱦᱚᱨ ᱫᱤᱥᱟᱹ ᱥᱟᱨᱱᱟ ᱡᱟᱦᱟᱸ ᱠᱚ ᱞᱟᱹᱭ ᱦᱚᱪᱚᱭᱮᱫᱟ, ᱩᱱᱠᱩᱣᱟᱜ ᱦᱚᱨ ᱫᱤᱥᱟᱹ ᱚᱱᱟ ᱵᱟᱹᱱᱩᱜ ᱛᱟᱠᱚᱣᱟ᱾ ᱦᱮᱸ, ᱟᱢ ᱦᱚᱸᱢ ᱞᱟᱹᱭᱫᱟ ᱥᱟᱨᱱᱟ, ᱥᱟᱱᱛᱟᱲ ᱦᱚᱸᱢ ᱞᱟᱹᱭᱫᱟ ᱥᱟᱨᱱᱟ, ᱥᱟᱞᱠᱷᱟᱱ ᱦᱚᱸ ᱞᱟᱹᱭᱫᱟ ᱥᱟᱨᱱᱟ᱾ ᱦᱮᱸ, ᱟᱨ ᱵᱮᱝᱜᱚᱞ, ᱵᱮᱝᱜᱚᱞ ᱫᱚ ᱵᱟᱝ, ᱩᱲᱤᱥᱥᱟ ᱦᱩᱭᱱᱟ, ᱵᱤᱦᱟᱨ ᱦᱩᱭᱱᱟ, ᱡᱷᱟᱲᱠᱷᱚᱸᱰ ᱠᱚ ᱥᱟᱨᱱᱟ ᱠᱚ ᱞᱟᱹᱭᱟ᱾ ᱟᱨᱮ ᱵᱷᱟᱭ, ᱟᱢ ᱥᱟᱨᱱᱟᱢ ᱦᱟᱛᱟᱣᱟ, ᱟᱢ ᱫᱚ ᱡᱩᱠᱛᱤ ᱩᱫᱩᱜ ᱦᱩᱭᱩᱜ ᱛᱟᱢᱟ ᱚᱠᱟ ᱞᱮᱠᱟᱛᱮ ᱥᱟᱨᱱᱟᱜ ᱠᱟᱱᱟ᱾ ᱟᱢ ᱫᱚ ᱢᱤᱫᱴᱟᱝ ᱨᱤᱞᱤᱡᱤᱭᱚᱱ ᱦᱩᱭᱩᱜ ᱛᱟᱢᱟ, ᱚᱸᱰᱮ ᱫᱩᱱᱤᱭᱟᱹ ᱵᱷᱚᱨ ᱨᱮ ᱢᱮᱱᱟᱜ ᱠᱚᱣᱟ 10ᱴᱤ 15ᱴᱤ ᱚᱱᱠᱟ ᱦᱩᱭᱩᱜ ᱛᱟᱢᱟ᱾ ᱛᱟᱨᱯᱚᱨᱮ ᱟᱵᱟᱨ ᱥᱟᱨᱱᱟ, ᱢᱟᱱᱮ ᱪᱷᱚᱛᱤᱥᱜᱚᱲ ᱨᱮᱱ ᱟᱨ ᱨᱟᱡᱚᱥᱛᱷᱟᱱ ᱨᱮᱱ ᱩᱱᱠᱩ ᱟᱵᱟᱨ ᱠᱚ ᱵᱤᱨᱳᱫᱷ ᱫᱟ, ᱥᱟᱨᱱᱟ ᱠᱚ ᱵᱤᱨᱳᱫᱷ ᱫᱟ᱾ ᱦᱮᱸ, ᱱᱩᱠᱩ ᱡᱮᱢᱚᱱ ᱜᱚᱸᱰ ᱠᱚᱫᱚ ᱜᱚᱸᱰᱤ ᱫᱷᱚᱨᱚᱢ ᱠᱚ ᱠᱷᱚᱡᱚᱜ ᱠᱟᱱᱟ, ᱵᱷᱤᱞ ᱠᱚᱫᱚ ᱵᱷᱤᱞ ᱫᱷᱚᱨᱚᱢ, ᱦᱮᱸ, ᱛᱟᱨᱯᱚᱨᱮ ᱱᱩᱠᱩ ᱪᱮᱫ ᱠᱚ ᱠᱚᱪᱚ ᱢᱩᱱᱰᱟᱹ ᱠᱚᱫᱚ ᱥᱟᱨᱱᱟ ᱫᱷᱚᱨᱚᱢ, ᱟᱨᱚ ᱥᱟᱱᱛᱟᱲ ᱦᱚᱸ ᱢᱮᱱᱫᱟ ᱥᱟᱨᱱᱟ ᱫᱷᱚᱨᱚᱢ, ᱠᱩᱲᱵᱤ ᱵᱚᱭᱦᱟ ᱠᱚ ᱢᱮᱱᱫᱟ ᱥᱟᱨᱱᱟ ᱫᱷᱚᱨᱚᱢ, ᱟᱨ ᱛᱟᱦᱞᱮ ᱡᱚᱛᱚ ᱟᱹᱫᱤᱵᱟᱹᱥᱤ 720 ᱜᱳᱥᱴᱤ ᱠᱟᱛᱮ ᱠᱤ ᱟᱨ ᱡᱚᱛᱚ ᱜᱮ ᱥᱟᱨᱱᱟ ᱠᱚ ᱠᱷᱚᱡᱚᱜ ᱠᱟᱱᱟ? ᱚᱠᱚᱭ ᱫᱚ ᱦᱤᱱᱫᱩ ᱫᱷᱚᱨᱚᱢ ᱢᱮᱱᱟᱜ ᱠᱚᱣᱟ, ᱵᱟᱝ, ᱵᱟᱝ᱾ ᱵᱟᱠᱚ ᱠᱷᱚᱡᱚᱜ ᱠᱟᱱᱟ᱾ ᱢᱮᱱᱠᱷᱟᱱ ᱥᱟᱱᱛᱟᱲ ᱫᱚ ᱥᱮᱯᱟᱨᱮᱴ ᱥᱟᱱᱛᱟᱲ, ᱡᱟᱦᱟᱸᱭ ᱥᱟᱱᱛᱟᱲᱟᱜ ᱵᱷᱟᱥᱟ ᱤᱱᱠᱞᱩᱰ ᱠᱟᱱᱟ ᱞᱟᱥᱴ 2003 ᱥᱟᱞ 22, ᱩᱱᱠᱩ ᱥᱟᱱᱛᱟᱲ ᱵᱷᱟᱥᱟᱵᱷᱟᱥᱤ ᱥᱟᱱᱛᱟᱲᱟᱜ ᱫᱷᱚᱨᱚᱢ ᱫᱚᱠᱚ ᱠᱷᱚᱡᱚᱜ ᱠᱟᱱᱟ ᱥᱟᱹᱨᱤ ᱫᱷᱚᱨᱚᱢ᱾ ᱱᱚᱣᱟ ᱫᱚ ᱮᱠᱫᱚᱢ ᱯᱟᱨᱴᱤᱠᱩᱞᱟᱨᱞᱤ, ᱟᱫᱚ ᱚᱠᱚᱭᱮ ᱵᱟᱛᱟᱣ ᱟᱨ ᱵᱟᱭ ᱵᱟᱛᱟᱣ, ᱱᱚᱣᱟ ᱫᱚ ᱥᱚᱨᱠᱟᱨ ᱦᱚᱸᱭ ᱵᱟᱫᱽᱫᱷᱚᱜ ᱜᱮᱭᱟ ᱢᱤᱫ ᱫᱤᱱ ᱦᱤᱞᱳᱜ ᱫᱚ ᱦᱟᱸᱜ᱾ ᱮᱠᱫᱚᱢ, ᱮᱠᱫᱚᱢ᱾ ᱱᱤᱛᱚᱜ ᱚᱱᱟᱜᱮ ᱮᱠᱫᱚᱢ ᱥᱟᱹᱨᱤ ᱠᱟᱛᱷᱟ ᱜᱚᱢᱠᱮ᱾ ᱱᱤᱛᱚᱜ ᱵᱟᱭ ᱵᱟᱫᱽᱫᱷᱚᱜᱼᱟ, ᱴᱷᱤᱠ ᱜᱮᱭᱟ᱾ ᱦᱮᱸ, ᱛᱟᱨᱯᱚᱨᱮ ᱛᱟᱭᱱᱚᱢ ᱫᱟᱨᱟᱢ ᱟᱸᱡᱚᱢ ᱱᱩᱠᱩ ᱥᱟᱨᱱᱟ ᱥᱟᱨᱱᱟ ᱠᱚᱫᱚ 50,000, 50 ᱞᱟᱠᱷ ᱠᱚ ᱥᱟᱨᱱᱟ ᱥᱟᱨᱱᱟ ᱠᱟᱱ, ᱱᱩᱠᱩ ᱫᱚ ᱠᱳᱱᱳ ᱫᱤᱱ ᱜᱮ ᱵᱟᱝ ᱠᱚ ᱧᱟᱢ ᱫᱟᱲᱮᱭᱟᱜᱼᱟ᱾ 1 ᱠᱳᱴᱤ ᱠᱚ ᱦᱩᱭᱩᱜ ᱨᱮᱦᱚᱸ ᱵᱟᱝ ᱠᱚᱱᱥᱮᱯᱴ ᱵᱟᱹᱱᱩᱜᱼᱟ ᱟᱢᱟᱜ᱾ 1 ᱠᱳᱴᱤ ᱵᱟᱝ ᱦᱩᱭᱩᱜᱼᱟ ᱛᱚ᱾ ᱟᱨᱮ ᱵᱟᱵᱟ, ᱟᱢᱟᱜ ᱢᱤᱫᱴᱟᱝ ᱦᱩᱭᱩᱜ ᱠᱟᱱᱟ, ᱥᱟᱨᱱᱟ ᱫᱷᱚᱨᱚᱢ ᱨᱮᱱᱟᱜ ᱟᱢᱟᱜ ᱯᱩᱡᱟ ᱯᱟᱨᱵᱚᱱ ᱡᱚᱛᱚ ᱦᱩᱭᱩᱜᱼᱟ᱾ ᱥᱟᱱᱛᱟᱲ ᱮᱴᱟᱜ ᱨᱮ ᱡᱟᱦᱟᱸ ᱢᱟᱨᱟᱝ ᱵᱩᱨᱩ, ᱡᱟᱦᱮᱨ ᱟᱭᱳ, ᱦᱮᱸ, ᱢᱚᱬᱮ ᱠᱚ ᱛᱩᱨᱩᱭ ᱠᱚ ᱱᱩᱭ ᱞᱟᱹᱭᱟᱭ, ᱟᱨ ᱩᱨᱟᱝ ᱮᱴᱟᱜ ᱮ ᱞᱟᱹᱭᱟ᱾ ᱦᱮᱸ, ᱟᱫᱚ ᱥᱟᱹᱨᱤ ᱫᱷᱚᱨᱚᱢ ᱞᱮᱠᱟ ᱠᱟᱛᱮ ᱟᱵᱚ ᱫᱚ ᱡᱟᱦᱮᱨ ᱛᱷᱟᱱ ᱵᱚᱱ ᱞᱟᱹᱭᱫᱟ, ᱟᱨ ᱩᱱᱠᱩ ᱥᱟᱨᱱᱟ ᱫᱷᱚᱨᱚᱢ ᱠᱚᱫᱚ ᱥᱟᱨᱱᱟ ᱥᱛᱷᱚᱞ, ᱥᱟᱨᱱᱟ ᱛᱷᱟᱱ ᱠᱚ ᱞᱟᱹᱭᱫᱟ, ᱥᱟᱨᱱᱟ ᱢᱚᱱᱫᱤᱨ᱾ ᱛᱟᱦᱞᱮ ᱥᱟᱹᱨᱤ ᱫᱷᱚᱨᱚᱢ ᱨᱮᱱ ᱵᱚᱸᱜᱟ ᱵᱩᱨᱩ ᱫᱚ ᱩᱱᱠᱩ ᱫᱚ ᱡᱚᱛᱚ ᱟᱞᱟᱫᱟ ᱟᱞᱟᱫᱟ, ᱢᱩᱸᱰᱟᱹ ᱟᱞᱟᱜ ᱮ ᱞᱟᱹᱭᱫᱟ᱾ ᱦᱮᱸ, ᱦᱮᱸ᱾ ᱩᱨᱟᱣ ᱟᱞᱟᱜ ᱮ ᱞᱟᱹᱭᱫᱟ᱾ ᱦᱮᱸ᱾ ᱥᱟᱹᱨᱤ ᱫᱷᱚᱨᱚᱢ ᱨᱮᱱ ᱵᱚᱸᱜᱟ ᱵᱩᱨᱩ ᱫᱚ ᱟᱵᱚᱨᱮᱱ ᱫᱚ ᱢᱟᱨᱟᱝ ᱵᱩᱨᱩ, ᱡᱟᱦᱮᱨ, ᱢᱚᱬᱮ ᱠᱚ ᱛᱩᱨᱩᱭ ᱵᱚᱱ ᱠᱟᱱᱟ᱾ ᱩᱱᱠᱩ ᱫᱚ ᱥᱟᱨᱱᱟ ᱫᱷᱚᱨᱚᱢ ᱫᱚ ᱫᱷᱚᱨᱢᱮ ᱥᱟᱨᱱᱟ ᱢᱮᱭᱟ, ᱪᱟᱞᱟ ᱢᱟᱭᱟ, ᱱᱚᱝᱠᱟ ᱠᱚ ᱞᱟᱹᱭᱫᱟ᱾ ᱦᱮᱸ, ᱛᱟᱦᱞᱮ ᱛᱚ ᱢᱟ᱾ ᱮᱨᱯᱚᱨ ᱥᱟᱹᱨᱤ ᱫᱷᱚᱨᱚᱢ ᱠᱷᱚᱱ ᱫᱚ ᱢᱟᱹᱡᱷᱤ ᱯᱟᱨᱟᱱᱤᱠ ᱟᱵᱚᱣᱟᱜ ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱹᱨᱤ ᱛᱮᱠᱚ ᱵᱟᱯᱞᱟ ᱵᱤᱦᱟᱹ ᱞᱚᱯᱛᱟ ᱪᱷᱟᱹᱴᱭᱟᱹᱨ ᱜᱩᱡᱩᱜ ᱵᱩᱨᱩ ᱵᱤᱪᱟᱹᱨ ᱟᱪᱟᱨ ᱠᱚ ᱪᱟᱞᱟᱣ ᱮᱫᱟ᱾ ᱟᱨ ᱩᱱᱠᱩ ᱫᱚ ᱥᱟᱨᱱᱟ ᱛᱮᱫᱚ ᱠᱤ ᱟᱨ ᱢᱟᱹᱡᱷᱤ ᱯᱟᱨᱟᱱᱤᱠ ᱢᱮᱱᱟᱜ ᱠᱚᱛᱟ ᱠᱚᱣᱟ? ᱦᱮᱸ, ᱦᱮᱸ, ᱦᱮᱸ᱾ ᱚᱱᱟ ᱜᱮᱛᱚ ᱵᱟᱨ ᱵᱟᱨ ᱠᱚᱱᱥᱮᱯᱴ ᱨᱮ ᱞᱟᱹᱭᱫᱟ ᱡᱮ ᱟᱯᱮ ᱫᱚ 50 ᱞᱟᱠᱷ ᱯᱮ ᱦᱩᱭ ᱠᱟᱱᱟ, ᱟᱨ ᱵᱟᱨ ᱵᱟᱨ ᱯᱮ ᱥᱟᱹᱨᱤ ᱫᱷᱚᱨᱚᱢ ᱯᱮ ᱢᱮᱛᱟᱜ ᱠᱟᱱᱟ, ᱟᱯᱮ ᱫᱚ 3 ᱞᱟᱠᱷ ᱠᱟᱱᱟ ᱯᱮ, 4 ᱞᱟᱠᱷ ᱠᱟᱱᱟ ᱯᱮ᱾ ᱟᱫᱚ ᱴᱷᱤᱠ ᱜᱮᱭᱟ, ᱟᱯᱮ ᱫᱚ ᱡᱚᱭᱱᱚ ᱫᱚ 44 ᱞᱟᱠᱷ, 45 ᱞᱟᱠᱷ, ᱴᱷᱤᱠ ᱜᱮᱭᱟ᱾ ᱛᱟᱦᱞᱮ ᱟᱯᱮ 50 ᱞᱟᱠᱷ, 50 ᱞᱟᱠᱷ ᱨᱮ ᱪᱮᱫᱟᱜ ᱵᱟᱝ ᱤᱭᱟᱹ ᱦᱟᱛᱟᱣ ᱫᱟᱲᱮᱭᱟᱜ ᱠᱟᱱᱟ? ᱦᱮᱸ ᱥᱮ ᱵᱟᱝ? ᱦᱮᱸ, ᱦᱮᱸ᱾ ᱟᱯᱮ ᱫᱚ ᱫᱩᱱᱤᱭᱟᱹ ᱯᱚᱨ ᱯᱚᱨᱮ ᱥᱟᱹᱨᱤ ᱫᱷᱚᱨᱚᱢ ᱠᱚᱫᱚ ᱤᱭᱟᱹ ᱠᱚᱫᱚ 5 ᱞᱟᱠᱷ ᱠᱟᱱᱟ ᱠᱚ, 4 ᱞᱟᱠᱷ ᱠᱟᱱᱟ ᱠᱚ, ᱴᱷᱤᱠ ᱜᱮᱭᱟ᱾ ᱦᱮᱸ, ᱦᱮᱸ᱾ ᱛᱚ ᱟᱯᱮ ᱫᱚ 50 ᱞᱟᱠᱷ ᱠᱟᱱᱟ ᱯᱮ, ᱛᱚ ᱟᱯᱮ ᱫᱚ ᱪᱮᱫᱟᱜ ᱵᱟᱝ ᱯᱮ ᱦᱟᱛᱟᱣ ᱫᱟᱲᱮᱭᱟᱜ ᱠᱟᱱᱟ? ᱛᱚ ᱩᱱᱠᱩᱣᱟᱜ ᱠᱚᱱᱥᱮᱯᱴ ᱴᱷᱤᱠ ᱵᱟᱹᱱᱩᱜᱼᱟ, ᱟᱯᱮᱭᱟᱜ ᱵᱚᱸᱜᱟ ᱵᱩᱨᱩ ᱴᱷᱤᱠ ᱵᱟᱹᱱᱩᱜᱼᱟ, ᱟᱯᱮᱭᱟᱜ ᱫᱷᱚᱨᱢᱚ ᱜᱨᱚᱱᱛᱷᱚ ᱴᱷᱤᱠ ᱵᱟᱹᱱᱩᱜᱼᱟ᱾ ᱮᱵᱚᱝ ᱚᱱᱟᱨᱮ ᱢᱟᱱᱮ ᱢᱩᱱᱰᱟᱹ ᱞᱟᱹᱭᱫᱟ ᱤᱧᱟᱹᱜ ᱫᱚ ᱱᱚᱣᱟ ᱫᱷᱚᱨᱢᱚ ᱜᱨᱚᱱᱛᱷᱚ ᱠᱟᱱᱟ, ᱤᱧᱟᱹᱜ ᱫᱚ ᱱᱚᱣᱟ ᱯᱩᱡᱟᱹ ᱯᱟᱴ ᱠᱟᱱᱟ, ᱳᱨᱟᱸᱣ ᱞᱟᱹᱭᱫᱟ ᱤᱧᱟᱹᱜ ᱫᱚ ᱱᱚᱣᱟ ᱮᱴᱟᱜ ᱫᱷᱚᱨᱢᱚ ᱜᱨᱚᱱᱛᱷᱚ ᱠᱟᱱᱟ, ᱤᱧᱟᱹᱜ ᱱᱚᱣᱟ ᱯᱩᱡᱟᱹ ᱯᱟᱴ, ᱠᱩᱲᱢᱤ ᱞᱟᱹᱭᱫᱟ ᱤᱧᱟᱹᱜ ᱫᱷᱚᱨᱢᱚ ᱜᱨᱚᱱᱛᱷᱚ ᱮᱴᱟᱜ ᱜᱮᱭᱟ᱾ ᱟᱫᱚ ᱦᱩᱭᱩᱜ ᱛᱟᱢᱟ ᱠᱟᱱᱟ, ᱟᱯᱮ ᱢᱚᱫᱽᱫᱷᱮ ᱨᱮ ᱚᱱᱟ ᱥᱟᱨᱱᱟ ᱨᱮᱜᱮ ᱛᱚ ᱫᱚᱢᱮ ᱠᱟᱹᱭᱡᱟᱹ ᱠᱷᱟᱹᱯᱟᱹᱨᱤᱜ ᱠᱟᱱᱟ᱾ ᱟᱫᱚ ᱟᱯᱮ ᱢᱚᱫᱽᱫᱷᱮ ᱫᱚ ᱦᱩᱭᱩᱜᱼᱟ ᱦᱚᱯᱴᱟᱜ ᱫᱚ᱾ ᱦᱮᱸ, ᱠᱤᱱᱛᱩ ᱥᱟᱹᱨᱤ ᱫᱷᱚᱨᱚᱢ ᱫᱚ ᱟᱞᱮ ᱫᱚ ᱥᱟᱱᱛᱟᱲ ᱠᱟᱱᱟᱞᱮ, ᱟᱞᱮ ᱫᱚ ᱟᱞᱮᱭᱟᱜ ᱨᱤᱛᱤ ᱨᱮᱣᱟᱡᱽ ᱟᱞᱟᱜᱽ ᱜᱮ ᱢᱮᱱᱟᱜᱼᱟ᱾ ᱡᱷᱚᱛᱚ ᱛᱮᱜᱮ ᱟᱞᱮᱭᱟᱜ ᱫᱚ ᱮᱠᱫᱚᱢ ᱵᱮᱱᱟᱣ ᱠᱚᱨᱟ ᱢᱮᱱᱟᱜᱼᱟ, ᱢᱟᱱᱮ ᱢᱟᱨᱟᱝ ᱵᱩᱨᱩ, ᱡᱟᱦᱮᱨ ᱟᱭᱳ, ᱢᱟᱱᱮ ᱦᱩᱭᱩᱜ ᱠᱟᱱᱟ, ᱱᱩᱠᱩ ᱠᱚ ᱵᱮᱱᱟᱣ ᱱᱮᱪᱟᱨ ᱨᱤᱞᱤᱡᱤᱭᱚᱱ ᱦᱩᱭᱩᱜ ᱠᱟᱱᱟ ᱥᱟᱱᱛᱟᱲ ᱨᱤᱞᱤᱡᱤᱭᱚᱱ ᱥᱟᱹᱨᱤ ᱫᱷᱚᱨᱚᱢ᱾ ᱪᱮᱫ ᱞᱮᱠᱟ? ᱮᱠᱫᱚᱢ᱾ ᱡᱮᱢᱚᱱ ᱦᱩᱭᱩᱜ ᱠᱟᱱᱟ, ᱟᱵᱚ ᱫᱚ ᱥᱟᱹᱨᱤ ᱫᱷᱚᱨᱚᱢ ᱥᱟᱨᱡᱚᱢ ᱫᱟᱨᱮ ᱵᱩᱴᱟᱹ ᱨᱮᱵᱚᱱ ᱵᱚᱸᱜᱟᱜ ᱠᱟᱱᱟ, ᱢᱟᱨᱟᱝ ᱵᱩᱨᱩ, ᱡᱟᱦᱮᱨ, ᱱᱩᱠᱩ ᱠᱚ ᱧᱩᱢ ᱛᱮ ᱫᱟᱨᱮ ᱵᱚᱱ ᱵᱚᱸᱜᱟ ᱵᱩᱨᱩᱜ ᱠᱟᱱᱟ, ᱥᱟᱹᱨᱤ ᱫᱷᱚᱨᱚᱢ ᱥᱟᱨᱡᱚᱢ ᱫᱟᱨᱮ᱾ ᱛᱟᱦᱞᱮ ᱡᱩᱫᱤ ᱟᱵᱚ ᱫᱷᱚᱨᱚᱢ ᱡᱩᱫᱤ ᱵᱚᱸᱜᱟ ᱵᱩᱨᱩ ᱜᱮᱵᱚᱱ ᱢᱮᱱᱟ ᱡᱮ ᱜᱟᱪᱷ, ᱢᱟᱱᱮ ᱜᱟᱪᱷ ᱞᱟᱜᱟᱱ ᱯᱨᱟᱱ ᱵᱟᱪᱟᱱᱮᱨ ᱫᱷᱚᱨᱢᱚ ᱦᱚᱪᱪᱷᱮ ᱥᱟᱱᱛᱟᱲ ᱡᱟᱹᱛᱤᱨ ᱥᱟᱹᱨᱤ ᱫᱷᱚᱨᱚᱢ᱾ ᱵᱤᱥᱩᱫᱽᱫᱷᱚ ᱚᱠᱥᱤᱡᱮᱱ ᱩৎᱯᱟᱫᱚᱱᱮᱨ ᱫᱷᱚᱨᱢᱚ ᱦᱚᱪᱪᱷᱮ ᱥᱟᱱᱛᱟᱲ ᱡᱟᱹᱛᱤᱨ ᱥᱟᱹᱨᱤ ᱫᱷᱚᱨᱚᱢ᱾ ᱵᱤᱥᱩᱫᱽᱫᱷᱚ ᱵᱤᱥᱥᱚ ᱩᱥᱱᱟᱭᱚᱱ ᱱᱤᱭᱚᱱᱛᱨᱚᱱ ᱠᱚᱨᱟᱨ ᱫᱷᱚᱨᱢᱚ ᱦᱚᱪᱪᱷᱮ ᱥᱟᱱᱛᱟᱲ ᱡᱟᱹᱛᱤᱨ ᱥᱟᱹᱨᱤ ᱫᱷᱚᱨᱚᱢ᱾ ᱦᱮᱸ, ᱛᱟᱦᱞᱮ ᱱᱚᱜᱼᱚᱭ ᱡᱮ ᱵᱤᱥᱩᱫᱽᱫᱷᱚ ᱫᱷᱩᱱᱟ ᱩৎᱯᱟᱫᱚᱱ ᱫᱷᱚᱨᱢᱚ ᱦᱚᱞᱚ ᱵᱤᱥᱩᱫᱽᱫᱷᱚ ᱥᱟᱱᱛᱟᱲ ᱡᱟᱹᱛᱤ ᱥᱟᱹᱨᱤ ᱫᱷᱚᱨᱚᱢ᱾ ᱱᱚᱜᱼᱚᱭ ᱧᱮᱞ ᱢᱮ, ᱛᱮᱦᱮᱧ ᱵᱚᱸᱜᱟ ᱨᱩᱯ ᱛᱮ ᱥᱟᱨᱡᱚᱢ ᱫᱟᱨᱮ ᱵᱚᱱ ᱵᱚᱸᱜᱟᱣᱟᱜ ᱠᱟᱱᱟ, ᱢᱟᱨᱟᱝ ᱵᱩᱨᱩ ᱡᱟᱦᱮᱨ ᱟᱭᱳ ᱨᱩᱯ ᱛᱮ, ᱠᱤᱱᱛᱩ ᱚᱸᱰᱮ ᱠᱷᱚᱱ ᱫᱷᱩᱲᱟᱹ ᱚᱰᱚᱠ ᱠᱟᱱᱟ, ᱯᱨᱤᱛᱷᱤᱵᱤ ᱨᱮ ᱡᱟᱹᱛᱤ ᱫᱷᱚᱨᱢᱚ ᱵᱚᱨᱱᱚ ᱱᱤᱨᱵᱤᱥᱮᱥ ᱫᱷᱩᱲᱟᱹ ᱠᱷᱚᱱᱟᱜ ᱫᱷᱩᱯ ᱠᱚ ᱛᱮᱭᱟᱨ ᱡᱚᱝᱚᱜ ᱠᱟᱱᱟ ᱟᱨ ᱦᱟᱱᱟ ᱫᱟᱞᱟᱱ ᱠᱚᱨᱮ ᱠᱚ ᱨᱟᱯᱟᱜ ᱮᱫᱟ ᱠᱚ, ᱦᱮᱸ ᱥᱮ? ᱮᱠᱫᱚᱢ᱾ ᱠᱤᱱᱛᱩ ᱮᱫᱟ, ᱦᱮᱸ, ᱛᱟᱦᱞᱮ ᱟᱵᱚ ᱫᱷᱩᱲᱟᱹ ᱫᱚ ᱡᱟᱦᱮᱨ ᱫᱟᱨᱮ ᱨᱮᱱᱟᱜ ᱡᱟᱦᱟᱸ ᱫᱷᱩᱲᱟᱹ ᱠᱟᱱᱟ, ᱚᱱᱟ ᱨᱮᱱᱟᱜ ᱡᱟᱦᱟᱸ ᱨᱚᱥ, ᱢᱟᱱᱮ ᱮᱱᱴᱤᱵᱟᱭᱳᱴᱤᱠ ᱠᱟᱱᱟ᱾ ᱦᱮᱸ᱾ ᱚᱱᱟ ᱫᱚ ᱡᱟᱦᱟᱸ ᱨᱮ ᱜᱩᱡᱩᱜ ᱨᱮ, ᱵᱚᱸᱜᱟ ᱵᱩᱨᱩ ᱨᱮ ᱡᱟᱦᱟᱸ, ᱢᱟᱱᱮ, ᱚᱱᱟ ᱫᱷᱩᱣᱟᱹ ᱡᱟᱦᱟᱸ ᱪᱷᱩᱲᱭᱟᱹᱣ ᱮᱱᱟ, ᱦᱮᱸ᱾ ᱟᱫᱚ ᱡᱟᱦᱟᱸ ᱨᱮ ᱚᱱᱟ ᱵᱷᱟᱭᱨᱟᱥ, ᱵᱤᱵᱷᱤᱱᱱᱚ ᱦᱚᱲᱟᱜ ᱵᱷᱟᱭᱨᱟᱥ ᱜᱚᱡ ᱠᱟᱱᱟ ᱡᱟᱦᱟᱸᱭ, ᱥᱮ ᱡᱟᱦᱟᱸ ᱵᱷᱟᱸᱰᱟᱱ ᱪᱷᱟᱹᱴᱭᱟᱹᱨ ᱠᱟᱱᱟ, ᱡᱟᱦᱟᱸ ᱠᱚ ᱵᱟᱹᱲᱤᱡ ᱚᱨᱥᱚᱝ ᱚᱱᱟ ᱠᱚᱨᱮ ᱵᱟᱝ ᱵᱚᱞᱚᱱᱟ᱾ ᱥᱮ ᱡᱟᱦᱟᱸ ᱞᱮᱠᱟ ᱵᱤᱵᱷᱤᱱᱱᱚ ᱨᱚᱠᱚᱢ ᱵᱮᱠᱴᱮᱨᱤᱭᱟ, ᱵᱷᱟᱭᱨᱟᱥ, ᱩᱱᱠᱩ ᱠᱚ ᱚᱱᱟ ᱫᱷᱩᱣᱟᱹ ᱨᱮᱱᱟᱜ ᱟᱨᱠᱤ ᱡᱟᱦᱟᱸ ᱫᱷᱩᱣᱟᱹ ᱪᱟᱞᱟᱜᱼᱟ, ᱚᱱᱟ ᱛᱮ ᱨᱳᱜᱽ ᱦᱤᱡᱩᱜᱼᱟ᱾ ᱱᱚᱣᱟ ᱫᱚ ᱟᱵᱚᱣᱟᱜ ᱢᱟᱱᱮ ᱥᱟᱹᱨᱤ ᱫᱷᱚᱨᱚᱢ ᱨᱮᱱᱟᱜ ᱚᱱᱟ ᱯᱨᱚᱥᱮᱥ ᱠᱟᱱᱟ᱾ ᱚᱱᱟ ᱡᱷᱚᱛᱚ ᱜᱮ ᱫᱷᱚᱨᱢᱚ ᱠᱚ ᱵᱮᱵᱚᱦᱟᱨ ᱮᱫᱟ, ᱩᱱᱠᱩ ᱚᱱᱟ ᱡᱤᱱᱤᱥ ᱠᱚ ᱵᱟᱲᱟᱭ ᱮᱫᱟ᱾ ᱚᱱᱟ ᱥᱟᱭᱮᱱᱴᱤᱯᱷᱤᱠ ᱵᱮᱠᱠᱷᱟ ᱠᱟᱛᱮ ᱚᱱᱟ ᱠᱚ ᱵᱟᱲᱟᱭ ᱮᱫᱟ ᱛᱚ᱾ ᱡᱷᱚᱛᱚ ᱨᱚᱠᱚᱢᱟᱜ, ᱦᱤᱱᱫᱩ, ᱠᱷᱨᱤᱥᱴᱟᱱ,